ᱢᱟᱱᱚᱛᱟᱱ ᱚᱨᱡᱩᱱ ᱦᱮᱢᱵᱨᱚᱢ ᱜᱚᱢᱠᱮ᱾ ᱟᱹᱰᱤ ᱠᱷᱟᱴᱚ ᱢᱟᱪᱷᱟᱛᱮ ᱟᱹᱰᱤ ᱢᱚᱡᱽ ᱮ ᱞᱟᱹᱭ ᱠᱟᱜᱼᱟ, ᱟᱭᱢᱟ ᱥᱚᱢᱚᱥᱥᱟ ᱠᱚᱭ ᱥᱟᱵ ᱨᱟᱠᱟᱵ ᱟᱠᱟᱫᱼᱟ, ᱢᱮᱱᱟ ᱡᱚᱛᱚ ᱨᱮᱭᱟᱜ ᱥᱚᱢᱟᱫᱷᱟᱱ ᱫᱚ ᱵᱟᱭ ᱞᱟᱹᱭ ᱫᱟᱲᱮ ᱠᱟᱣᱫᱟ᱾ ᱢᱮᱱᱠᱷᱟᱱ ᱢᱩᱪᱟᱹᱫ ᱨᱮ ᱡᱟᱦᱟᱸ ᱥᱚᱢᱟᱫᱷᱟᱱ ᱮ ᱞᱟᱹᱭ ᱦᱚᱴᱚ ᱟᱠᱟᱫᱼᱟ, ᱟᱹᱰᱤ ᱢᱚᱡᱽ ᱥᱚᱢᱟᱫᱷᱟᱱ ᱡᱮ ᱦᱩᱭᱩᱜ ᱠᱟᱱᱟ, ᱡᱚᱱᱚᱜᱚᱱ ᱜᱮᱠᱚ ᱥᱮᱥ ᱢᱩᱪᱟᱹᱫ ᱠᱟᱛᱷᱟ ᱠᱚ ᱞᱟᱹᱭᱟ᱾ ᱚᱱᱟ ᱯᱟᱹᱨᱥᱤ ᱨᱮᱱ ᱦᱚᱲ ᱜᱮ ᱢᱩᱪᱟᱹᱫ ᱠᱟᱛᱷᱟ ᱠᱚ ᱞᱟᱹᱭ ᱫᱟᱲᱮᱭᱟᱜᱼᱟ ᱡᱮ ᱟᱞᱮᱭᱟᱜ ᱮᱰᱩᱠᱮᱥᱚᱱ ᱫᱚ ᱪᱮᱫ ᱦᱩᱭᱩᱜᱼᱟ ᱥᱮ ᱤᱢᱤᱰᱤᱭᱮᱴ ᱫᱚᱨᱠᱟᱨ ᱠᱟᱱ ᱛᱟᱞᱮᱭᱟ, ᱵᱟᱠᱷᱟᱱ ᱮᱴᱟᱜ ᱦᱚᱲ ᱵᱟᱠᱚ ᱞᱟᱹᱭᱟ᱾ ᱱᱚᱣᱟ ᱜᱮ ᱱᱤᱛᱚᱜ ᱫᱷᱟᱹᱵᱤᱡᱟᱜ ᱵᱟᱥᱛᱚᱵ ᱚᱵᱷᱤᱜᱽᱜᱚᱛᱟ᱾ ᱡᱟᱭᱦᱳᱠ, ᱚᱱᱟ ᱵᱚᱱ ᱞᱟᱹᱭᱟ ᱥᱮ ᱵᱟᱝ, ᱟᱵᱚ ᱵᱚ ᱩᱭᱦᱟᱹᱨᱟ, ᱟᱵᱚᱨᱮᱱ ᱯᱚᱯᱚᱝᱲᱟ ᱠᱚ ᱩᱭᱦᱟᱹᱨᱟ, ᱟᱵᱚᱨᱮᱱ ᱯᱟᱹᱴᱷᱩᱣᱟᱹ ᱠᱚ ᱩᱭᱦᱟᱹᱨᱟ, ᱟᱵᱚᱨᱮᱱ ᱢᱟᱪᱮᱫ ᱠᱚ ᱩᱭᱦᱟᱹᱨᱟ, ᱱᱩᱠᱩ ᱴᱷᱮᱱ ᱱᱮᱦᱚᱨ ᱫᱚᱦᱚ ᱠᱟᱛᱮ ᱡᱟᱦᱟᱸ ᱚᱨᱡᱩᱱ ᱵᱟᱹᱵᱩ ᱢᱤᱫ ᱵᱟᱨ ᱡᱟᱦᱟᱸ ᱥᱚᱢᱚᱥᱥᱟᱭ ᱞᱟᱹᱭ ᱨᱟᱠᱟᱵ ᱠᱮᱜᱼᱟ, ᱱᱚᱣᱟ ᱥᱚᱢᱚᱥᱥᱟ ᱫᱚ ᱦᱟᱹᱴᱤᱧ ᱞᱮᱠᱷᱟᱱ ᱱᱚᱝᱠᱟ ᱦᱩᱭᱩᱜᱼᱟ᱾ ᱚᱱᱟ ᱫᱚ ᱦᱩᱭᱩᱜ ᱠᱟᱱᱟ ᱢᱤᱫᱴᱟᱝ ᱫᱚ ᱢᱤᱰᱤᱭᱟᱢ ᱟᱨ ᱞᱮᱝᱜᱩᱭᱮᱡᱽ ᱥᱚᱢᱚᱥᱥᱟ᱾ ᱢᱤᱫ ᱫᱚᱵᱚ ᱞᱟᱹᱭᱫᱟ ᱥᱟᱱᱛᱟᱞᱤ ᱢᱤᱰᱤᱭᱟᱢ ᱫᱚ ᱯᱟᱲᱦᱟᱣᱟ, ᱢᱤᱫ ᱫᱚᱵᱚ ᱞᱟᱹᱭᱟ ᱞᱮᱝᱜᱩᱭᱮᱡᱽ ᱢᱤᱫᱴᱟᱝ ᱦᱟᱛᱟᱣ ᱠᱟᱛᱮ ᱛᱟ ᱯᱨᱟᱭᱢᱟᱨᱤ ᱴᱩ ᱰᱤᱜᱽᱨᱤ ᱞᱮᱵᱮᱞ ᱵᱚ ᱯᱟᱲᱦᱟᱣᱟ᱾ ᱱᱚᱣᱟ ᱥᱮ ᱯᱨᱟᱭᱢᱟᱨᱤ ᱠᱷᱚᱱ ᱢᱤᱰᱤᱭᱟᱢ ᱟᱛᱮ, ᱥᱮᱠᱮᱱᱰᱟᱨᱤ ᱦᱚᱸ ᱢᱤᱰᱤᱭᱟᱢ, ᱛᱟᱨᱯᱚᱨ ᱠᱚᱞᱮᱡᱽ ᱥᱮᱫ ᱢᱟ ᱥᱟᱵᱡᱮᱠᱴ ᱵᱷᱟᱜᱚᱜ ᱠᱟᱱ, ᱚᱸᱰᱮ ᱢᱟ ᱢᱤᱰᱤᱭᱟᱢ ᱫᱚ ᱢᱤᱫ ᱫᱚ ᱵᱟᱝᱟ᱾ ᱡᱟᱭᱦᱳᱠ, ᱱᱚᱝᱠᱟ ᱵᱚ ᱪᱟᱞᱟᱜᱼᱟ᱾ ᱱᱚᱣᱟ ᱢᱤᱫ ᱥᱚᱢᱚᱥᱥᱟ ᱠᱟᱱᱟ᱾ ᱱᱚᱣᱟ ᱨᱮᱫᱚ ᱡᱟᱦᱟᱸ ᱱᱤᱛᱚᱜ ᱵᱚ ᱴᱷᱟᱲᱚ ᱜᱚᱴᱟ ᱟᱹᱜᱩ ᱜᱚᱫ ᱟᱠᱟᱫᱟ, ᱡᱚᱛᱚ ᱜᱮ ᱢᱤᱰᱤᱭᱟᱢ ᱵᱚ ᱠᱚᱭ ᱠᱟᱱᱟ᱾ ᱚᱱᱟ ᱛᱟᱭᱚᱢ ᱨᱮᱭᱟᱜ ᱪᱤᱠᱤ ᱥᱚᱢᱚᱥᱥᱟ ᱫᱚ ᱱᱚᱰᱮ ᱵᱟᱹᱧ ᱞᱟᱹᱭᱟ ᱪᱮᱫ ᱛᱮ ᱵᱚ ᱯᱟᱲᱦᱟᱜᱼᱟ᱾ ᱱᱤᱛ ᱢᱟ ᱱᱚᱝᱠᱟ ᱵᱚ ᱯᱟᱲᱦᱟᱜ ᱠᱟᱱᱟ, ᱢᱤᱫ ᱵᱟᱨ ᱴᱷᱮᱱ ᱩᱭᱦᱟᱹᱨ ᱫᱚᱦᱚ ᱠᱟᱛᱟ ᱵᱚᱱ ᱯᱮ, ᱚᱠᱚᱭ ᱫᱚ ᱵᱟᱝᱞᱟ ᱛᱮᱦᱚᱸ ᱠᱚ ᱯᱟᱲᱦᱟᱜ ᱠᱟᱱᱟ, ᱡᱟᱦᱟᱸ ᱱᱚᱱ ᱴᱚᱴ ᱥᱟᱵᱡᱮᱠᱴ ᱞᱮᱠᱟᱛᱮ 9, 10, 11, 12 ᱨᱮ ᱢᱮᱱᱟᱜᱼᱟ, ᱵᱤᱵᱷᱤᱱᱱᱚ ᱥᱠᱩᱞ ᱨᱮ ᱤᱧ ᱠᱷᱚᱵᱚᱨᱤᱧ ᱦᱟᱛᱟᱣ ᱠᱟᱜᱼᱟ, ᱤᱧ ᱴᱷᱮᱱ ᱛᱚᱛᱛᱷᱚ ᱢᱮᱱᱟᱜᱼᱟ, ᱵᱟᱝᱞᱟ ᱛᱮᱠᱚ ᱯᱟᱲᱦᱟᱣ ᱠᱟᱱᱟ ᱯᱩᱨᱩᱞᱤᱭᱟᱹ ᱨᱮ᱾ ᱛᱤᱱᱟᱹᱜ ᱜᱟᱱ ᱥᱠᱩᱞ ᱨᱮ 9, 10, 11, 12 ᱠᱚ ᱯᱟᱲᱦᱟᱣ ᱠᱚᱣᱟ, ᱡᱚᱛᱚ ᱵᱟᱝᱞᱟ ᱛᱮᱠᱚ ᱯᱟᱲᱦᱟᱣ ᱠᱚᱣᱟ᱾ ᱵᱟᱸᱠᱩᱲᱟ ᱨᱮ ᱠᱚᱭᱮᱠᱴᱤ ᱥᱠᱩᱞ ᱨᱮ ᱟᱵᱟᱨ ᱢᱤᱫᱴᱟᱝ ᱵᱟᱫ ᱠᱟᱛᱮ ᱚᱸᱰᱮ ᱚᱞᱪᱤᱠᱤ ᱛᱮ ᱯᱮᱭᱟ ᱥᱠᱩᱞ ᱨᱮᱠᱚ ᱯᱟᱲᱦᱟᱣ ᱠᱚᱣᱟ, ᱵᱟᱹᱠᱤ ᱢᱤᱫᱴᱟᱝ ᱥᱠᱩᱞ ᱵᱟᱝᱞᱟ ᱛᱮᱠᱚ ᱯᱟᱲᱦᱟᱣ ᱠᱚᱣᱟ᱾ ᱢᱟᱫᱽᱫᱷᱚᱢᱤᱠ ᱨᱮ ᱡᱟᱦᱟᱸ ᱩᱪᱪᱚ ᱢᱟᱫᱽᱫᱷᱚᱢᱤᱠ ᱨᱮ ᱯᱨᱚᱥᱱᱚ ᱦᱩᱭᱩᱜ ᱠᱟᱱ, ᱥᱟᱱᱛᱟᱲᱤ ᱛᱮ ᱦᱩᱭᱩᱜ ᱠᱟᱱᱟ, ᱢᱟᱱᱮ ᱵᱟᱝᱞᱟ ᱚᱠᱠᱷᱚᱨ ᱛᱮᱦᱚᱸ ᱯᱨᱚᱥᱱᱚ ᱦᱩᱭᱩᱜ ᱠᱟᱱᱟ, ᱚᱞᱪᱤᱠᱤ ᱚᱠᱠᱷᱚᱨ ᱛᱮᱦᱚᱸ ᱯᱨᱚᱥᱱᱚ ᱦᱩᱭᱩᱜ ᱠᱟᱱᱟ᱾ ᱯᱨᱚᱥᱱᱚ ᱫᱚ ᱪᱮᱫ ᱞᱮᱠᱟ? ᱢᱮᱱ ᱫᱟᱠᱚ ᱵᱷᱟᱨᱥᱮᱱ ᱮᱫᱼᱟ ᱞᱮ᱾ ᱵᱷᱟᱨᱥᱮᱱ ᱡᱮ ᱪᱮᱫ ᱠᱟᱱᱟ, ᱤᱝᱨᱮᱡᱤ ᱨᱮᱱᱟᱜ ᱵᱷᱟᱨᱥᱮᱱ ᱨᱮᱭᱟᱜ ᱢᱟᱱᱮ ᱛᱮᱫ ᱜᱮ ᱤᱧ ᱵᱟᱹᱧ ᱵᱩᱡᱽ ᱫᱟᱲᱮᱭᱟᱜ ᱠᱟᱱᱟ᱾ ᱟᱨ ᱚᱠᱚᱭᱴᱟᱜ ᱵᱷᱟᱨᱥᱮᱱ ᱮᱫᱼᱟ, ᱩᱱᱤᱴᱟᱜ ᱦᱚᱸ ᱵᱟᱹᱧ ᱵᱩᱡᱽ ᱫᱟᱲᱮᱭᱟᱭ ᱠᱟᱱᱟ ᱡᱮ ᱥᱟᱱᱛᱟᱲᱤ ᱯᱟᱹᱨᱥᱤ ᱨᱮᱭᱟᱜ ᱵᱷᱟᱨᱥᱮᱱ ᱮᱫᱼᱟᱭ ᱪᱮᱫ ᱞᱮᱠᱟ᱾ ᱡᱟᱦᱟᱸ ᱫᱚ PRMS college ᱨᱮ ᱤᱠᱳᱱᱚᱢᱤᱠᱥ ᱨᱤᱱᱤᱡ ᱯᱨᱚᱯᱷᱮᱥᱚᱨ ᱵᱩᱡᱷᱟᱹᱣ ᱛᱮ ᱚᱱᱛᱚᱛᱚ 15 ᱢᱤᱱᱤᱴ ᱥᱚᱢᱚᱭ ᱞᱟᱜᱟᱣ ᱞᱮᱱᱟ᱾ ᱢᱮᱛᱟᱭ ᱠᱟᱹᱱᱟᱹᱧ ᱪᱮᱫ ᱞᱮᱠᱟᱱ ᱵᱷᱟᱨᱥᱮᱱ, ᱪᱮᱫ ᱞᱮᱠᱟ ᱱᱚᱣᱟ ᱫᱚ ᱦᱩᱭᱩᱜ ᱠᱟᱱᱟ ᱡᱮ ᱤᱧ ᱫᱟᱠᱟᱧ ᱡᱚᱢᱟ, ᱱᱚᱣᱟ ᱫᱚ ᱥᱟᱱᱛᱟᱲᱤ ᱛᱮ ᱚᱞ ᱢᱮᱱᱟᱜᱼᱟ᱾ ᱟᱫᱚ ᱚᱞ ᱪᱤᱠᱤ ᱛᱮ ᱤᱧ ᱫᱟᱠᱟᱧ ᱡᱚᱢᱟ ᱚᱞ ᱢᱮᱱᱟᱜᱼᱟ, ᱵᱟᱝᱞᱟ ᱛᱮᱦᱚᱸ ᱚᱞᱚᱜ ᱠᱟᱱᱟ ᱪᱮᱫ? ᱚᱱᱟ ᱨᱚᱥᱥᱚᱭ ᱟᱨ ᱤᱧ ᱫᱟᱠᱟᱧ ᱡᱚᱢᱟ, ᱢᱮᱱᱫᱟᱹᱧ ᱱᱚᱣᱟ ᱫᱚ ᱵᱷᱟᱨᱥᱮᱱ ᱦᱩᱭᱱᱟ᱾ ᱱᱚᱣᱟ ᱫᱚ ᱪᱤᱠᱤ ᱴᱨᱟᱱᱥᱞᱮᱴ ᱦᱩᱭᱱᱟ? ᱵᱷᱟᱨᱥᱮᱱ ᱫᱚ ᱵᱟᱝ ᱦᱩᱭᱱᱟ᱾ ᱵᱷᱟᱨᱥᱮᱱ ᱦᱩᱭ ᱞᱮᱱᱠᱷᱟᱱ ᱮᱴᱟᱜ ᱞᱮᱝᱜᱩᱭᱮᱡᱽ ᱛᱮ ᱦᱩᱭᱩᱜᱼᱟ᱾ ᱛᱟᱦᱞᱮ ᱵᱟᱝᱞᱟ ᱛᱮ ᱦᱩᱭᱩᱜᱼᱟ, ᱟᱢᱤ ᱵᱷᱟᱛ ᱠᱷᱟᱵᱚ᱾ ᱱᱚᱣᱟ ᱜᱮᱛᱚ ᱵᱷᱟᱨᱥᱮᱱ᱾ ᱛᱚ ᱪᱮᱫ ᱞᱮᱠᱟᱛᱮ ᱵᱷᱟᱨᱥᱮᱱ ᱟᱞᱮ ᱠᱟᱱᱟ? ᱛᱚ ᱱᱚᱣᱟ ᱫᱚ ᱵᱷᱟᱨᱥᱮᱱ ᱫᱚᱠᱚ ᱢᱮᱱᱟ, ᱛᱟᱨ ᱢᱟᱱᱮ ᱟᱢ ᱫᱚ ᱵᱟᱱᱟᱨ ᱛᱮᱜᱮᱢ ᱮᱢ ᱫᱟᱲᱮᱭᱟᱜᱼᱟ, ᱵᱟᱱᱟᱨ ᱪᱤᱠᱤ ᱛᱮᱜᱮᱢ ᱚᱞ ᱫᱟᱲᱮᱭᱟᱜᱼᱟ, ᱱᱚᱣᱟ ᱨᱮᱭᱟᱜ ᱫᱟᱣ ᱢᱮᱱᱟᱜᱼᱟ᱾ ᱛᱚ ᱚᱱᱠᱟᱱ ᱡᱚᱛᱚ ᱞᱮᱠᱟᱱ ᱦᱚᱲ ᱜᱮᱛᱚ ᱢᱮᱱᱟᱜ ᱵᱚᱱᱟ, ᱚᱠᱚᱭ ᱫᱚ ᱡᱚᱵᱮ ᱞᱟᱹᱰᱩ ᱦᱚᱸᱵᱚ ᱡᱚᱢᱟ, ᱚᱠᱚᱭ ᱫᱚ ᱪᱚᱯ ᱠᱷᱟᱹᱡᱟᱹᱲᱤ ᱦᱚᱸᱵᱚ ᱡᱚᱢᱟ, ᱚᱱᱠᱟ ᱡᱚᱢ ᱠᱟᱛᱮ ᱵᱚ ᱦᱟᱨᱟ ᱵᱩᱨᱩᱜ ᱠᱟᱱᱟ, ᱚᱱᱠᱟ ᱡᱚᱢ ᱠᱟᱛᱮ ᱵᱚ ᱮᱰᱩᱠᱮᱥᱚᱱᱚᱜ ᱠᱟᱱᱟ᱾ ᱱᱚᱣᱟ ᱢᱤᱫ ᱥᱚᱢᱚᱥᱥᱟ ᱠᱟᱱᱟ, ᱦᱮᱸ ᱥᱮ? ᱩᱭᱦᱟᱹᱨ ᱞᱮᱠ ᱠᱟᱱᱟ᱾ ᱤᱱᱟᱹ ᱯᱚᱨᱮ ᱥᱮ ᱦᱩᱭᱩᱜ ᱠᱟᱱᱟ ᱥᱠᱩᱞ ᱥᱚᱢᱚᱥᱥᱟ, ᱢᱟᱱᱮ ᱵᱤᱞᱰᱤᱝ ᱥᱚᱢᱚᱥᱥᱟ ᱥᱮ ᱥᱠᱩᱞ ᱥᱚᱢᱚᱥᱥᱟ, ᱱᱚᱣᱟ ᱥᱚᱢᱚᱥᱥᱟ ᱠᱟᱱ ᱛᱟᱵᱚᱱᱟ ᱡᱮ ᱚᱠᱟ ᱞᱮᱠᱟᱱ ᱡᱟᱭᱜᱟ ᱨᱮ ᱥᱠᱩᱞ ᱦᱩᱭᱩᱜᱼᱟ, ᱚᱠᱚᱭ ᱞᱟᱹᱜᱤᱫ ᱵᱚ ᱥᱠᱩᱞᱟ, ᱟᱛᱳ ᱚᱲᱟᱜ ᱨᱮᱱ ᱦᱚᱲ ᱞᱟᱹᱜᱤᱫ ᱥᱮ ᱱᱚᱣᱟ ᱥᱚᱦᱚᱨ ᱵᱟᱡᱟᱨ ᱨᱮᱱ ᱦᱚᱲ ᱞᱟᱹᱜᱤᱫ ᱥᱮ ᱡᱟᱦᱟᱸᱭ, ᱥᱠᱩᱞ ᱫᱚ ᱡᱚᱛᱚ ᱦᱚᱲ ᱞᱟᱹᱜᱤᱫ ᱜᱮ ᱵᱮᱵᱚᱥᱛᱷᱟ ᱛᱟᱦᱮᱱᱟ, ᱥᱟᱱᱛᱟᱲᱤ ᱛᱮ ᱯᱟᱲᱦᱟᱣ ᱨᱮᱭᱟᱜ ᱵᱮᱵᱚᱥᱛᱷᱟ ᱛᱟᱦᱮᱱᱟ, ᱛᱟᱦᱞᱮ ᱟᱛᱳ ᱨᱮ ᱦᱩᱭᱩᱜᱼᱟ, ᱵᱟᱡᱟᱨ ᱨᱮ ᱦᱩᱭᱩᱜᱼᱟ, ᱚᱱᱟ ᱵᱮᱵᱚᱥᱛᱷᱟ ᱨᱮ ᱟᱵᱚᱨᱮᱱ ᱜᱤᱫᱽᱨᱟᱹ ᱠᱚ ᱯᱟᱲᱦᱟᱣ ᱵᱮᱵᱚᱥᱛᱷᱟ ᱜᱮ ᱡᱩᱫᱤ ᱵᱟᱝ ᱛᱟᱦᱮᱱᱟ, ᱛᱟᱦᱞᱮ ᱵᱟᱵᱚ ᱫᱟᱲᱮᱭᱟᱜᱼᱟ᱾ ᱱᱚᱣᱟ ᱢᱤᱫᱴᱟᱝ ᱩᱭᱦᱟᱹᱨ᱾ ᱫᱚᱥᱟᱨ ᱩᱭᱦᱟᱹᱨ ᱦᱩᱭᱩᱜ ᱠᱟᱱᱟ ᱴᱤᱪᱟᱨ ᱥᱚᱢᱚᱥᱥᱟ᱾ ᱚᱠᱚᱭᱮ ᱯᱟᱲᱦᱟᱣ ᱠᱚᱣᱟ? ᱩᱱᱠᱩ ᱴᱤᱪᱟᱨᱟᱜ ᱠᱳᱣᱟᱞᱤᱴᱤ ᱪᱮᱫ ᱦᱩᱭᱩᱜᱼᱟ? ᱱᱩᱠᱩᱣᱟᱜ ᱮᱰᱩᱠᱮᱥᱚᱱ ᱠᱳᱣᱟᱞᱤᱯᱷᱤᱠᱮᱥᱚᱱ ᱪᱮᱫ ᱦᱩᱭᱩᱜᱼᱟ? ᱱᱚᱣᱟ ᱢᱤᱫᱴᱟᱝ ᱥᱚᱢᱚᱥᱥᱟ᱾ ᱱᱚᱜᱼᱚᱭ ᱚᱨᱡᱩᱱ ᱵᱟᱵᱩᱭ ᱞᱟᱹᱭ ᱠᱮᱫ ᱡᱮ ᱱᱚᱜᱼᱚᱭ ᱱᱩᱠᱩ ᱫᱚ ᱥᱟᱵᱡᱮᱠᱴ ᱴᱤᱪᱟᱨ ᱵᱟᱝ ᱠᱟᱱᱟ ᱠᱚ, ᱥᱮᱠᱮᱱᱰᱟᱨᱤ ᱨᱮᱫᱚ ᱥᱟᱵᱡᱮᱠᱴ ᱴᱤᱪᱟᱨ ᱞᱟᱹᱠᱛᱤᱜᱼᱟ, HS ᱨᱮ ᱥᱟᱵᱡᱮᱠᱴ ᱴᱤᱪᱟᱨ ᱞᱟᱹᱠᱛᱤᱜᱼᱟ᱾ ᱱᱤᱛ ᱢᱟ ᱠᱚᱞᱮᱡᱽ ᱨᱮ ᱮᱠᱮᱱ ᱞᱮᱝᱜᱩᱭᱮᱡᱽ ᱨᱮᱱ, ᱢᱟᱱᱮ ᱞᱤᱴᱟᱨᱮᱪᱟᱨ ᱴᱤᱪᱟᱨ ᱜᱮ ᱢᱮᱱᱟᱜ ᱠᱚ ᱛᱟᱵᱚᱱᱟ, ᱦᱮᱸ ᱥᱮ? ᱱᱩᱠᱩ ᱢᱟ ᱮᱴᱟᱜ ᱥᱟᱵᱡᱮᱠᱴ ᱨᱮᱫᱚ ᱵᱟᱝ ᱠᱚ ᱦᱩᱭ ᱠᱟᱱᱟ᱾ ᱚᱱᱟ ᱢᱟ ᱵᱟᱵᱚ ᱩᱭᱦᱟᱹᱨ ᱫᱟᱲᱮᱭᱟᱜ ᱠᱟᱱ᱾ ᱱᱤᱛᱚᱜ ᱢᱟ ᱢᱤᱰᱤᱭᱟᱢ ᱜᱮ ᱟᱹᱣᱨᱤ ᱞᱟᱦᱟᱜ ᱛᱟᱵᱚᱱᱟ᱾ ᱛᱟᱦᱞᱮ ᱚᱱᱟ ᱢᱤᱰᱤᱭᱟᱢ ᱛᱮ ᱪᱮᱫ ᱞᱮᱠᱟ ᱛᱮᱵᱚ ᱞᱟᱦᱟᱜᱼᱟ? ᱥᱟᱱᱛᱟᱲᱤ ᱛᱮᱜᱮ ᱯᱷᱤᱡᱤᱠᱥ, ᱠᱮᱢᱮᱥᱴᱨᱤ, ᱢᱮᱱᱢᱟ ᱦᱤᱥᱴᱨᱤ, ᱡᱤᱭᱳᱜᱨᱟᱯᱷᱤ ᱵᱚ ᱯᱟᱲᱦᱟᱣ ᱫᱟᱲᱮᱭᱟᱜᱼᱟ ᱥᱮ ᱵᱟᱝ? ᱢᱟᱱᱮ ᱤᱧᱟᱹᱜ ᱛᱤᱧ ᱢᱮᱱᱟ, ᱱᱚᱣᱟ ᱢᱟᱛᱨᱤᱵᱷᱟᱥᱟ ᱛᱮᱜᱮ ᱟᱹᱰᱤ ᱞᱚᱜᱚᱱ ᱯᱟᱲᱦᱟᱜᱼᱟ, ᱟᱹᱰᱤ ᱞᱚᱜᱚᱱᱮᱢ ᱪᱮᱫ ᱫᱟᱲᱮᱭᱟᱜᱼᱟ᱾ ᱱᱚᱣᱟ ᱨᱮᱭᱟᱜ ᱵᱷᱩᱨᱤ ᱵᱷᱩᱨᱤ ᱩᱫᱟᱦᱚᱨᱚᱱ ᱢᱮᱱᱟᱜᱼᱟ, ᱠᱟᱨᱚᱱ ᱠᱟᱹᱴᱤᱡ ᱜᱤᱫᱽᱨᱟᱹ ᱠᱷᱚᱱ ᱜᱮ ᱟᱹᱰᱤ ᱵᱮᱥᱤ ᱧᱟᱢᱚᱜᱼᱟ᱾ ᱟᱵᱚᱨᱮᱱ ᱜᱤᱫᱽᱨᱟᱹ ᱠᱚ ᱡᱟᱦᱟᱸᱭ ᱵᱟᱝᱞᱟ ᱢᱤᱰᱤᱭᱟᱢ ᱛᱮᱠᱚ ᱯᱟᱲᱦᱟᱜ ᱠᱟᱱᱟ, ᱩᱱᱠᱩ ᱥᱟᱶ ᱥᱟᱱᱛᱟᱲᱤ ᱢᱤᱰᱤᱭᱟᱢ ᱨᱮᱱ ᱜᱤᱫᱽᱨᱟᱹ, ᱢᱟᱱᱮ ᱥᱟᱱᱛᱟᱲᱤ ᱛᱮᱜᱮ ᱩᱱᱠᱩ ᱫᱚᱠᱚ ᱯᱟᱲᱦᱟᱜ ᱠᱟᱱᱟ, ᱪᱮᱫ ᱠᱚ ᱧᱟᱢ ᱮᱫᱟ? ᱯᱨᱟᱭᱢᱟᱨᱤ ᱨᱮᱫᱚ ᱵᱟᱭ ᱞᱮᱝᱜᱩᱭᱮᱡᱽ ᱯᱷᱚᱨᱢᱩᱞᱟ, ᱥᱮᱠᱮᱱᱰᱟᱨᱤ ᱨᱮᱫᱚ ᱴᱨᱟᱭ ᱞᱮᱝᱜᱩᱭᱮᱡᱽ ᱯᱷᱚᱨᱢᱩᱞᱟ᱾ ᱢᱟᱱᱮ ᱵᱟᱝ, ᱯᱨᱟᱭᱢᱟᱨᱤ ᱨᱮᱫᱚ ᱵᱟᱨᱭᱟ ᱞᱮᱝᱜᱩᱭᱮᱡᱽ ᱛᱮᱠᱚ ᱯᱟᱲᱦᱟᱜᱼᱟ᱾ ᱢᱤᱫ ᱫᱚ ᱢᱮᱱ ᱞᱟᱹᱭ ᱠᱟᱜ ᱠᱚ ᱢᱟᱫᱟᱨ ᱞᱮᱝᱜᱩᱭᱮᱡᱽ ᱟᱨ ᱢᱤᱫᱴᱟᱝ ᱫᱚ ᱟᱫᱟᱨ ᱞᱮᱝᱜᱩᱭᱮᱡᱽ᱾ ᱟᱫᱟᱨ ᱞᱮᱝᱜᱩᱭᱮᱡᱽ ᱫᱚ ᱯᱚᱥᱪᱤᱢ ᱵᱟᱝᱞᱟ ᱨᱮᱫᱚ ᱤᱝᱞᱤᱥ ᱢᱮᱱᱟᱜᱼᱟ, ᱤᱝᱨᱮᱡᱤ ᱢᱮᱱᱟᱜᱼᱟ᱾ ᱟᱨ ᱢᱟᱫᱟᱨ ᱞᱮᱝᱜᱩᱭᱮᱡᱽ ᱡᱩᱫᱤ ᱵᱟᱝᱟᱞᱤ ᱠᱷᱟᱱ ᱵᱟᱝᱞᱟ ᱵᱷᱟᱥᱟ ᱛᱮ ᱯᱟᱲᱦᱟᱜᱼᱟᱭ, ᱥᱟᱱᱛᱟᱲᱤ ᱠᱷᱟᱱ ᱥᱟᱱᱛᱟᱲᱤ ᱵᱷᱟᱥᱟ ᱛᱮ ᱯᱟᱲᱦᱟᱜᱼᱟᱭ, ᱦᱮᱸ ᱥᱮ? ᱱᱮᱯᱟᱞᱤ ᱠᱷᱟᱱ ᱱᱮᱯᱟᱞᱤ ᱵᱷᱟᱥᱟ ᱛᱮ ᱯᱟᱲᱦᱟᱜᱼᱟᱭ᱾ ᱚᱱᱟ ᱦᱚᱛᱮᱡ ᱛᱮᱜᱮ ᱯᱨᱟᱛᱷᱚᱢᱤᱠ ᱥᱤᱠᱠᱷᱟ ᱯᱚᱨᱥᱚᱫ ᱱᱤᱛᱚᱜ ᱥᱟᱱᱛᱟᱲᱤ, ᱵᱟᱝᱟᱞᱤ, ᱱᱮᱯᱟᱞᱤ, ᱩᱲᱤᱭᱟᱹ ᱠᱟᱛᱮ ᱯᱚᱥᱪᱤᱢ ᱵᱟᱝᱞᱟ ᱨᱮ ᱮᱭᱟᱭ ᱜᱚᱴᱮᱱ ᱯᱟᱹᱨᱥᱤ ᱨᱮ ᱨᱚᱨᱚᱲ ᱦᱚᱲ ᱞᱟᱜᱟᱫ ᱯᱨᱟᱭᱢᱟᱨᱤ ᱯᱚᱨᱥᱚᱫ ᱥᱤᱠᱠᱷᱟ ᱵᱮᱵᱚᱥᱛᱷᱟᱭ ᱮᱦᱚᱵ ᱟᱠᱟᱫᱟ᱾ ᱚᱱᱟ ᱫᱚ ᱥᱚᱨᱠᱟᱨᱤ ᱯᱚᱨᱤᱠᱟᱴᱷᱟᱢᱳ ᱠᱟᱱᱟ᱾ ᱛᱟᱦᱞᱮ ᱱᱚᱛᱮ ᱢᱤᱫᱴᱟᱝ ᱚᱱᱟ ᱦᱩᱭᱱᱟ᱾ ᱛᱟᱦᱞᱮ ᱱᱚᱜᱼᱚᱭ ᱡᱮ ᱢᱟᱱᱮ ᱴᱤᱪᱟᱨ ᱠᱚᱣᱟᱜ ᱡᱟᱦᱟᱸ ᱥᱚᱢᱚᱥᱥᱟ ᱥᱮ ᱟᱵᱚᱣᱟᱜ ᱚᱱᱟ ᱯᱟᱲᱦᱟᱣ ᱨᱮᱭᱟᱜ ᱡᱟᱦᱟᱸ ᱥᱚᱢᱚᱥᱥᱟ, ᱱᱚᱣᱟ ᱢᱤᱫᱴᱟᱝ ᱥᱚᱢᱚᱥᱥᱟ᱾ ᱛᱟᱨᱯᱚᱨᱮ ᱟᱨ ᱢᱤᱫᱴᱟᱝ ᱦᱩᱭᱩᱜ ᱠᱟᱱᱟ ᱯᱚᱛᱚᱵ ᱥᱚᱢᱚᱥᱥᱟ᱾ ᱯᱚᱛᱚᱵ ᱥᱚᱢᱚᱥᱥᱟ ᱪᱮᱫ? ᱱᱚᱜᱼᱚᱭ ᱵᱚᱱ ᱧᱮᱞᱮᱜᱼᱟ ᱡᱮ ᱱᱤᱛᱚᱜ ᱮᱱᱟ ᱱᱚᱜᱼᱚᱭ 6 ᱪᱟᱸᱫᱳ ᱦᱩᱭᱱᱟ, 7 ᱪᱟᱸᱫᱳ ᱦᱩᱭᱱᱟ, ᱱᱤᱛ ᱮᱱᱟ ᱠᱞᱟᱥ 6 ᱨᱮᱭᱟᱜ ᱵᱳᱭ ᱵᱚᱱ ᱧᱟᱢ ᱮᱫᱟ᱾ ᱚᱠᱟ ᱴᱷᱮᱱ ᱚᱱᱟ ᱤᱭᱟᱹ ᱢᱮᱱᱟᱜᱼᱟ? ᱥᱤᱞᱮᱵᱟᱥ ᱠᱚᱢᱤᱴᱤ ᱢᱮᱱᱟᱜᱼᱟ ᱥᱮ ᱵᱟᱝ? ᱯᱨᱟᱭᱢᱟᱨᱤ ᱢᱮᱱᱟᱜᱼᱟ ᱥᱮ ᱵᱟᱝ? ᱥᱮᱠᱮᱱᱰᱟᱨᱤ ᱢᱮᱱᱟᱜᱼᱟ ᱥᱮ ᱵᱟᱝ? ᱴᱮᱠᱥᱴ ᱵᱩᱠ ᱠᱚᱢᱤᱴᱤ ᱢᱮᱱᱟᱜᱼᱟ ᱥᱮ ᱵᱟᱝ? ᱤᱧᱟᱹᱜ ᱵᱟᱲᱟᱭ ᱢᱮᱱᱟᱜᱼᱟ, ᱯᱨᱟᱛᱷᱚᱢᱤᱠ ᱥᱤᱠᱠᱷᱟ ᱯᱚᱨᱤᱥᱚᱫ ᱞᱟᱦᱟ ᱥᱚᱨᱠᱟᱨᱟᱜ ᱥᱤᱞᱮᱵᱟᱥ ᱠᱚᱢᱤᱴᱤ ᱛᱟᱦᱮᱸ ᱠᱟᱱᱟ, ᱴᱮᱠᱥᱴ ᱵᱩᱠ ᱠᱚᱢᱤᱴᱤ ᱛᱟᱦᱮᱸ ᱠᱟᱱᱟ᱾ ᱱᱩᱭ ᱱᱟᱣᱟ ᱥᱚᱨᱠᱟᱨ ᱦᱮᱡ ᱠᱟᱛᱮ ᱯᱨᱟᱭᱢᱟᱨᱤ ᱨᱮᱦᱚᱸ ᱠᱳᱱᱳ ᱥᱤᱞᱮᱵᱟᱥ ᱠᱚᱢᱤᱴᱤ ᱵᱟᱹᱱᱩᱜᱼᱟ, ᱴᱮᱠᱥᱴ ᱵᱩᱠ ᱠᱚᱢᱤᱴᱤ ᱵᱟᱹᱱᱩᱜᱼᱟ, ᱟᱵᱟᱨ ᱡᱟᱦᱟᱸ ᱫᱚᱠᱚ ᱢᱮᱛᱟᱜ ᱠᱟᱱᱟ ᱯᱮᱰᱟᱜᱚᱡᱤ ᱠᱚᱢᱤᱴᱤ ᱢᱤᱫᱴᱟᱝ ᱛᱟᱦᱮᱱᱟ, ᱛᱟᱨ ᱢᱟᱱᱮ ᱴᱨᱮᱱᱤᱝ, ᱠᱷᱟᱹᱞᱤ ᱢᱟᱪᱮᱫ ᱮᱢ ᱦᱟᱛᱟᱣ ᱞᱮᱠᱷᱟᱱ ᱜᱮ ᱯᱟᱲᱦᱟᱣ ᱫᱟᱲᱮᱭᱟᱠᱚᱣᱟ ᱱᱚᱝᱠᱟ ᱫᱚ ᱵᱟᱝ᱾ ᱩᱱᱤᱭᱟᱜ ᱫᱚ ᱥᱯᱮᱥᱟᱞ ᱴᱨᱮᱱᱤᱝ ᱛᱟᱦᱮᱱ ᱛᱟᱭᱟ, ᱡᱟᱦᱟᱸ ᱫᱚ ᱰᱤᱮᱰ ᱠᱚ ᱢᱮᱛᱟᱜ ᱠᱟᱱᱟ, ᱡᱟᱦᱟᱸ ᱫᱚ ᱵᱤᱮᱰ ᱠᱚ ᱢᱮᱛᱟᱜ ᱠᱟᱱᱟ᱾ ᱱᱤᱛ ᱢᱟ ᱨᱟᱭᱤᱴ ᱴᱩ ᱮᱰᱩᱠᱮᱥᱚᱱ ᱮᱠᱴ ᱮ ᱢᱮᱱ ᱟᱠᱟᱫᱼᱟ ᱡᱮ ᱯᱨᱟᱭᱢᱟᱨᱤ ᱨᱮᱦᱚᱸ HS 50%, ᱟᱵᱚ ᱵᱟᱠᱷᱨᱟ ᱫᱚ ᱟᱵᱚ 45% ᱯᱞᱟᱥ ᱰᱤᱮᱰ ᱯᱨᱟᱭᱢᱟᱨᱤ ᱨᱮ, ᱛᱚᱵᱮ ᱮᱱᱟ ᱱᱮᱛᱟᱨ ᱫᱚ ᱢᱟᱪᱮᱫ ᱮᱢ ᱵᱟᱦᱟᱞ ᱫᱟᱲᱮᱭᱟᱜᱼᱟ᱾ ᱚᱱᱠᱟᱜᱮ ᱥᱮᱠᱮᱱᱰᱟᱨᱤ ᱨᱮᱦᱚᱸ ᱰᱤᱜᱽᱨᱤ ᱞᱮᱵᱮᱞ ᱚᱱᱟᱨᱥ, ᱚᱱᱟ ᱫᱚ ᱰᱤᱜᱽᱨᱤ ᱨᱮ 50% ᱛᱟᱦᱮᱱ ᱢᱟ, ᱵᱤᱮᱰ ᱛᱟᱦᱮᱱ ᱢᱟ, ᱛᱚᱵᱮ ᱮᱱᱟ ᱟᱢ ᱮᱥᱮᱥᱥᱤ ᱨᱮᱢ ᱫᱩᱲᱩᱵ ᱫᱟᱲᱮᱭᱟᱜᱼᱟ᱾ ᱨᱟᱭᱤᱴ ᱴᱩ ᱮᱰᱩᱠᱮᱥᱚᱱ ᱮᱠᱴ ᱚᱱᱩᱥᱟᱨ ᱛᱮ ᱫᱟᱨᱟᱠᱟᱱ ᱱᱚᱜᱼᱚᱭ ᱡᱮ 2015 ᱫᱷᱟᱹᱵᱤᱡ ᱟᱨ ᱤᱭᱟᱹ ᱠᱚ ᱦᱟᱛᱟᱣ ᱠᱟᱜᱼᱟ, ᱥᱚᱢᱚᱭ ᱠᱚ ᱦᱟᱛᱟᱣ ᱠᱟᱜᱼᱟ ᱡᱮ ᱤᱱᱟᱹ ᱯᱚᱨᱮ ᱫᱚ ᱟᱞᱮ ᱴᱤᱪᱟᱨ ᱠᱚᱣᱟᱜ, ᱢᱟᱨᱮ ᱴᱤᱪᱟᱨ ᱠᱚᱣᱟᱜ ᱠᱳᱣᱟᱞᱤᱴᱤ ᱦᱚᱸ ᱚᱱᱟ ᱡᱟᱭᱜᱟ ᱨᱮᱞᱮ ᱤᱫᱤᱭᱟ, ᱟᱨ ᱱᱤᱭᱩ ᱴᱤᱪᱟᱨ ᱮᱠᱵᱟᱨᱮ ᱚᱱᱮ ᱚᱱᱟ ᱠᱨᱟᱭᱴᱮᱨᱤᱭᱟ ᱵᱷᱤᱛᱛᱤ ᱛᱮᱞᱮ ᱦᱟᱛᱟᱣᱟ᱾ ᱟᱹᱰᱤ ᱢᱩᱦᱤᱢ ᱫᱤᱱ ᱫᱟᱨᱟᱭ ᱠᱟᱱᱟ᱾ ᱚᱱᱟ ᱥᱟᱶᱛᱮ ᱟᱨ ᱢᱤᱫᱴᱟᱝ ᱪᱮᱫ, ᱯᱚᱛᱚᱵ ᱨᱮᱭᱟᱜ ᱱᱚᱜᱼᱚᱭ ᱡᱮ ᱠᱚᱢᱤᱴᱤ, ᱡᱟᱦᱟᱸ ᱚᱱᱟ ᱠᱚᱢᱤᱴᱤ ᱱᱤᱛ ᱦᱚᱸ ᱱᱟᱣᱟ ᱥᱚᱨᱠᱟᱨ ᱟᱹᱣᱨᱤ ᱵᱮᱱᱟᱣᱟᱭ᱾ ᱡᱟᱦᱟᱸ ᱛᱤᱱᱟᱹᱜ ᱱᱚᱰᱮ ᱱᱩᱠᱩ ᱜᱚᱢᱠᱮ ᱠᱚ ᱱᱤᱛᱚᱜ ᱫᱚ ᱟᱵᱚ ᱫᱤᱥᱚᱢ ᱪᱟᱞᱟᱣ ᱨᱮᱱ ᱞᱟᱹᱣᱲᱤᱭᱟᱹ ᱠᱚ ᱡᱟᱦᱟᱸ ᱛᱤᱱᱟᱹᱜ ᱠᱚ ᱞᱟᱹᱭ ᱢᱟ ᱟᱞᱮ ᱫᱚᱢᱮ ᱞᱮ ᱠᱚᱨᱟᱣᱮᱫᱼᱟ, ᱱᱩᱠᱩ ᱴᱷᱮᱱ ᱢᱤᱫ ᱥᱮᱨᱢᱟ 2 ᱥᱮᱨᱢᱟ ᱞᱟᱦᱟ ᱨᱮ ᱱᱩᱠᱩ ᱴᱷᱮᱱ ᱮᱢ ᱢᱮᱱᱟᱜᱼᱟ᱾ ᱫᱟᱹᱭ ᱡᱮᱦᱮᱛᱩ ᱟᱵᱚ ᱯᱚᱥᱪᱤᱢ ᱵᱟᱝᱞᱟ ᱨᱮ ᱦᱮᱡ ᱥᱟᱶ ᱥᱟᱶᱛᱮ ᱮᱢ ᱢᱮᱱᱟᱜᱼᱟ ᱮᱵᱚᱝ ᱟᱹᱰᱤ ᱵᱟᱨ ᱮᱢ ᱤᱫᱤ ᱦᱩᱭᱩᱜ ᱠᱟᱱᱟ, ᱢᱮᱱᱠᱷᱟᱱ ᱱᱤᱛ ᱫᱷᱟᱹᱵᱤᱡ ᱚᱱᱟ ᱨᱮᱭᱟᱜ ᱴᱷᱤᱠ ᱯᱚᱨᱤᱠᱟᱴᱷᱟᱢᱳ ᱟᱹᱣᱨᱤ ᱠᱚ ᱵᱮᱱᱟᱣᱟ᱾ ᱚᱠᱟ ᱞᱮᱠᱟᱛᱮ ᱦᱩᱭᱩᱜ ᱠᱟᱱᱟ ᱚᱱᱟ ᱨᱮᱭᱟᱜ ᱟᱨᱦᱚᱸ ᱮᱴᱟᱜ ᱠᱟᱛᱷᱟ, ᱚᱱᱛᱮ ᱫᱚ ᱵᱟᱵᱚ ᱜᱟᱞᱢᱟᱨᱟᱣᱟ᱾ ᱮᱱᱛᱮ ᱨᱮᱦᱚᱸ ᱵᱳᱭ ᱫᱚ ᱧᱟᱢᱚᱜ ᱠᱟᱱᱟ, ᱢᱮᱱᱠᱷᱟᱱ ᱱᱤᱛ ᱫᱚ ᱫᱟᱹᱵᱤ, ᱵᱟᱸᱠᱩᱲᱟ ᱨᱮᱞᱮ ᱫᱟᱹᱵᱤᱭᱮᱫᱟ ᱪᱮᱫ ᱠᱚ ᱯᱟᱲᱦᱟᱜᱼᱟ, ᱯᱟᱛᱲᱟ ᱨᱮᱠᱚ ᱯᱟᱲᱦᱟᱜᱼᱟ ᱛᱟᱦᱞᱮ ᱯᱟᱛᱲᱟ ᱜᱮ ᱮᱢᱟ ᱠᱚᱯᱮ᱾ ᱚᱱᱮ ᱚᱱᱠᱟ ᱞᱟᱹᱭᱟ, ᱰᱟᱦᱟᱨ ᱞᱮ ᱮᱥᱮᱫ ᱠᱮᱜᱼᱟ, ᱰᱤᱮᱢ ᱢᱮᱛᱟ ᱞᱮᱭᱟ ᱡᱮ ᱤᱧ ᱯᱨᱟᱭᱢᱟᱨᱤ ᱠᱷᱚᱱ ᱱᱩᱠᱩ ᱜᱤᱫᱽᱨᱟᱹ ᱠᱞᱟᱥ 4 ᱦᱟᱹᱵᱤᱡ 4 ᱥᱮᱨᱢᱟᱧ ᱯᱟᱲᱦᱟᱣ ᱟᱠᱟᱫ ᱠᱚᱣᱟ᱾ 4 ᱥᱮᱨᱢᱟ ᱯᱟᱲᱦᱟᱣ ᱠᱟᱛᱮ ᱡᱩᱫᱤ 5 ᱨᱮ ᱵᱷᱚᱨᱛᱤ ᱵᱟᱠᱚ ᱧᱟᱢᱟ ᱥᱩᱡᱳᱜᱽ, ᱛᱟᱦᱞᱮ ᱤᱧ ᱫᱚ ᱪᱮᱫᱟᱜ ᱤᱧ ᱯᱟᱲᱦᱟᱣ ᱠᱚᱣᱟ? ᱱᱩᱠᱩ ᱤᱧ ᱟᱹᱭᱩᱨ ᱛᱮ ᱤᱧ ᱦᱩᱭᱱᱟ ᱠᱤ ᱤᱧᱟᱹᱜ ᱡᱟᱦᱟᱸ ᱴᱤᱪᱟᱨ ᱨᱮᱭᱟᱜ ᱠᱣᱟᱞᱤᱴᱤ, ᱡᱟᱦᱟᱸ ᱫᱚ ᱜᱟᱭᱤᱰ ᱨᱮᱭᱟᱜ ᱠᱟᱛᱷᱟ ᱛᱤᱧ, ᱦᱚᱨ ᱩᱫᱩᱜ ᱨᱮᱭᱟᱜ ᱠᱟᱛᱷᱟ ᱛᱤᱧ, ᱱᱩᱠᱩ ᱦᱚᱨᱤᱧ ᱩᱫᱩᱜ ᱫᱟᱲᱮᱭᱟᱠᱚᱣᱟ ᱥᱮ ᱛᱟᱨᱟ ᱢᱟᱨᱟ ᱯᱟᱲᱦᱟᱣ ᱛᱟᱠᱚᱣᱟ? ᱨᱟᱭᱤᱴ ᱴᱩ ᱮᱰᱩᱠᱮᱥᱚᱱ ᱪᱮᱫ ᱮ ᱞᱟᱹᱭᱟ? ᱛᱟᱦᱞᱮ ᱟᱢᱟᱜ ᱡᱩᱫᱤ ᱠᱷᱚᱢᱚᱛᱟ ᱢᱮᱱᱟᱜᱼᱟ, ᱱᱩᱠᱩ ᱜᱤᱫᱽᱨᱟᱹ ᱵᱷᱚᱨᱛᱤ ᱠᱚᱢ ᱢᱟ, ᱟᱢ ᱞᱮ ᱮᱢ ᱦᱚᱴᱚ ᱟᱢ ᱠᱟᱱᱟ ᱟᱨ ᱟᱞᱮ ᱰᱟᱦᱟᱨ ᱠᱷᱚᱱ ᱞᱮ ᱥᱟᱦᱟᱜ ᱠᱟᱱᱟ᱾ ᱟᱨ ᱵᱟᱠᱷᱟᱱ ᱟᱢ ᱯᱟᱵᱽᱞᱤᱠ ᱟᱢ ᱩᱭᱦᱟᱹᱨ ᱫᱟ, ᱢᱮᱱᱫᱟ ᱫᱚᱢᱮ ᱯᱟᱵᱽᱞᱤᱠ ᱠᱚ ᱮᱥᱮᱫ ᱟᱠᱟᱱᱟ, ᱦᱚᱨ ᱰᱟᱦᱟᱨ ᱠᱚ ᱮᱥᱮᱫ ᱟᱠᱟᱫᱟ ᱯᱮ, ᱵᱟᱠᱚ ᱥᱮᱱ ᱫᱟᱲᱮᱭᱟᱜ ᱠᱟᱱᱟ᱾ ᱢᱮᱱᱫᱟᱹᱧ ᱯᱟᱵᱽᱞᱤᱠ ᱥᱮᱫ ᱮᱢ ᱩᱭᱦᱟᱹᱨ ᱠᱷᱟᱱ ᱴᱷᱤᱠ ᱜᱮᱭᱟ, ᱟᱞᱮ ᱱᱚᱰᱮ ᱞᱮ ᱜᱤᱛᱤᱡ ᱠᱟᱱᱟ ᱱᱩᱠᱩ ᱜᱤᱫᱽᱨᱟᱹ ᱟᱛᱮ, ᱮᱵᱚᱝ ᱤᱧ ᱦᱚᱸᱧ ᱜᱤᱛᱤᱡ ᱠᱟᱱᱟ, ᱚᱱᱠᱟ ᱢᱮᱱ ᱦᱩᱭᱩᱜ ᱠᱟᱱᱟ, ᱢᱟ ᱚᱱᱟ ᱪᱮᱛᱟᱱ ᱛᱮ ᱜᱟᱹᱰᱤ ᱞᱟᱜᱟ ᱨᱮᱭᱟᱜ ᱚᱱᱩᱢᱚᱛᱤ ᱵᱟᱠᱚ, ᱵᱟᱨᱭᱟ ᱨᱮᱭᱟᱜ ᱢᱤᱫᱴᱟᱝ᱾ ᱛᱚᱵᱮ ᱮᱱᱟᱝ ᱩᱱᱤ ᱵᱟᱫᱽᱫᱷᱚ ᱠᱟᱱᱟᱭ ᱡᱮ ᱫᱮᱠᱷᱤ ᱱᱚᱣᱟᱧ ᱧᱮᱞᱟ᱾ ᱛᱟᱨᱯᱚᱨᱮ ᱵᱷᱚᱨᱛᱤ ᱥᱚᱢᱚᱥᱥᱟ ᱡᱟ ᱦᱩᱭᱩᱜ ᱠᱟᱱᱟ, ᱵᱷᱚᱨᱛᱤ ᱢᱤᱫᱴᱟᱝ ᱥᱚᱢᱚᱥᱥᱟ ᱠᱟᱱᱟ, ᱮᱰᱢᱤᱥᱚᱱ ᱥᱚᱢᱚᱥᱥᱟ᱾ ᱢᱟᱱᱮ ᱥᱴᱩᱰᱮᱱᱴ, ᱟᱵᱟᱨ ᱥᱴᱩᱰᱮᱱᱴ ᱥᱚᱢᱚᱥᱥᱟ ᱢᱟᱱᱮ ᱩᱱᱠᱩ ᱟᱞᱟᱫᱟ ᱟᱭᱢᱟ ᱩᱛᱟᱹᱨ᱾ ᱱᱤᱛᱚᱜ ᱦᱚᱲ ᱜᱤᱫᱽᱨᱟᱹ ᱵᱟᱠᱚ ᱧᱟᱢᱚᱜ ᱠᱟᱱᱟ ᱥᱟᱱᱛᱟᱲᱤ ᱛᱮ ᱯᱟᱲᱦᱟᱜ ᱞᱟᱹᱜᱤᱫ, ᱟᱭᱳ ᱵᱟᱵᱟ ᱵᱟᱠᱚ ᱨᱮᱵᱮᱱ ᱠᱟᱱᱟ, ᱚᱱᱟ ᱨᱮᱭᱟᱜ ᱟᱭᱢᱟ ᱚᱡᱮ ᱢᱮᱱᱟᱜᱼᱟ᱾ ᱛᱟᱦᱞᱮ ᱩᱱᱠᱩ ᱪᱤᱠᱟᱹ ᱛᱮᱠᱚ ᱨᱮᱵᱮᱱᱟ? ᱟᱵᱟᱨ ᱡᱟᱦᱟᱸᱭ ᱠᱚ ᱨᱮᱵᱮᱱ ᱠᱟᱱᱟ ᱩᱱᱠᱩ ᱟᱵᱟᱨ ᱦᱳᱥᱴᱮᱞ ᱵᱟᱠᱚ ᱧᱟᱢ ᱮᱫᱟ᱾ ᱡᱟᱦᱟᱸ ᱚᱨᱡᱩᱱ ᱵᱟᱵᱩᱭ ᱞᱟᱹᱭ ᱠᱮᱫ, ᱮᱢᱚᱱ ᱥᱠᱩᱞ ᱠᱚ ᱜᱚᱴᱟ ᱟᱠᱟᱫ, ᱚᱸᱰᱮ ᱫᱚ ᱴᱨᱟᱭᱵᱮᱞ ᱦᱳᱥᱴᱮᱞ ᱵᱟᱹᱱᱩᱜᱼᱟ᱾ ᱟᱞᱮ ᱚᱱᱟ ᱦᱳᱥᱴᱮᱞ ᱵᱟᱠᱷᱨᱟ ᱛᱮ ᱟᱵᱟᱨ ᱚᱸᱰᱮ ᱞᱮ ᱫᱷᱚᱨᱱᱟ ᱠᱮᱜᱼᱟ ᱡᱮ ᱦᱳᱥᱴᱮᱞ ᱵᱟᱠᱚ ᱧᱟᱢ ᱞᱮᱠᱷᱟᱱ ᱪᱤᱠᱟᱹ ᱛᱮᱠᱚ ᱯᱟᱲᱦᱟᱜᱼᱟ? ᱱᱚᱰᱮ ᱪᱮᱫ ᱞᱮᱠᱟᱜ ᱠᱟᱱᱟ, ᱢᱮᱫᱽᱱᱤᱯᱩᱨ ᱟᱨ ᱵᱟᱸᱠᱩᱲᱟ ᱨᱮᱭᱟᱜ ᱯᱟᱥᱟᱯᱟᱥᱤ ᱢᱤᱫᱴᱟᱝ ᱚᱰᱟᱨ ᱛᱮ ᱵᱟᱨᱭᱟ ᱠᱟᱹᱢᱤ ᱠᱟᱱᱟ, ᱢᱮᱱᱫᱚ ᱡᱟᱦᱟᱸ ᱴᱷᱮᱱ ᱫᱚ ᱜᱤᱫᱽᱨᱟᱹ ᱠᱚ ᱠᱞᱟᱥ 4 ᱯᱚᱨᱮ 5 ᱠᱚ ᱯᱟᱲᱦᱟᱜᱼᱟ, ᱡᱟᱦᱟᱸ ᱠᱚᱨᱮ ᱫᱚ ᱯᱟᱲᱦᱟᱣ ᱨᱮᱭᱟᱜ ᱯᱚᱨᱤᱠᱟᱴᱷᱟᱢᱳ ᱦᱟᱭ ᱥᱠᱩᱞ ᱢᱮᱱᱟᱜᱼᱟ, ᱚᱸᱰᱮ ᱫᱚ 5 ᱦᱟᱭ ᱥᱠᱩᱞ ᱨᱮᱠᱚ ᱯᱟᱲᱦᱟᱜᱼᱟ, ᱡᱟᱦᱟᱸ ᱠᱚᱨᱮ ᱯᱚᱨᱤᱠᱟᱴᱷᱟᱢᱳ ᱵᱟᱹᱱᱩᱜᱼᱟ, ᱚᱸᱰᱮ ᱫᱚ ᱯᱨᱟᱭᱢᱟᱨᱤ ᱨᱮᱜᱮ ᱠᱞᱟᱥ 5 ᱠᱚ ᱯᱟᱲᱦᱟᱜᱼᱟ᱾ ᱢᱮᱫᱽᱱᱤᱯᱩᱨ ᱫᱚ ᱪᱤᱠᱟᱹᱭᱮᱱᱟ? ᱢᱮᱱᱫᱟ ᱯᱨᱟᱭᱢᱟᱨᱤ ᱨᱮᱜᱮ 5 ᱠᱚ ᱯᱟᱲᱦᱟᱣ ᱦᱚᱪᱚ ᱠᱚᱣᱟ, ᱱᱚᱣᱟ ᱜᱮᱵᱚ ᱵᱟᱛᱟᱣ ᱠᱟᱜ᱾ ᱟᱞᱮ ᱵᱟᱸᱠᱩᱲᱟ ᱞᱮ ᱢᱮᱱ ᱠᱮᱜᱼᱟ, ᱵᱟᱝ, ᱚᱱᱟ ᱵᱟᱛᱟᱣ ᱵᱟᱭ ᱜᱟᱱᱚᱜᱼᱟ, ᱠᱟᱨᱚᱱ ᱢᱤᱫᱴᱟᱝ ᱥᱮᱱᱴᱤᱢᱮᱱᱴᱟᱞ ᱱᱚᱰᱮ ᱢᱮᱱᱟᱜᱼᱟ, ᱜᱨᱳ ᱢᱮᱱᱟᱜᱼᱟ, ᱥᱮᱱᱴᱤᱢᱮᱱᱴᱟᱞ ᱮ ᱜᱨᱳᱭᱮᱫᱟ ᱵᱷᱤᱥᱚᱱ ᱵᱷᱟᱵᱽᱛᱮ᱾ ᱡᱟᱦᱟᱸ ᱥᱮᱱᱴᱤᱢᱮᱱᱴᱟᱞ ᱠᱷᱟᱹᱛᱤᱨ ᱜᱮ ᱱᱤᱛᱚᱜ ᱯᱚᱥᱪᱤᱢ ᱢᱮᱫᱽᱱᱤᱯᱩᱨ ᱨᱮᱭᱟᱜ ᱦᱟᱭ ᱥᱠᱩᱞ ᱠᱚᱨᱮ 5, 6 ᱠᱚᱨᱮ ᱜᱤᱫᱽᱨᱟᱹ ᱠᱚ ᱠᱚᱢ ᱟᱠᱟᱱᱟ, ᱵᱟᱠᱚ ᱯᱟᱲᱦᱟᱣ ᱠᱟᱱᱟ, ᱢᱤᱰᱤᱭᱟᱢ ᱠᱚ ᱪᱮᱧᱡᱽ ᱠᱮᱜᱼᱟ᱾ ᱥᱚᱢᱚᱥᱥᱟ ᱦᱩᱭᱩᱜ ᱠᱟᱱᱟ ᱱᱚᱣᱟ, ᱪᱮᱫ ᱢᱮᱱᱫᱟ ᱢᱤᱫᱴᱟᱝ ᱥᱠᱩᱞ ᱠᱷᱚᱱ ᱠᱤᱱ ᱩᱰᱩᱝ ᱮᱱᱟ ᱯᱨᱟᱭᱢᱟᱨᱤ ᱠᱷᱚᱱ, ᱢᱤᱫᱴᱟᱝ ᱵᱟᱝᱞᱟ ᱢᱟᱫᱽᱫᱷᱚᱢ ᱨᱤᱱᱤᱡ ᱜᱤᱫᱽᱨᱟᱹ, ᱢᱤᱫᱴᱟᱝ ᱥᱟᱱᱛᱟᱲᱤ ᱢᱟᱫᱽᱫᱷᱚᱢ ᱨᱤᱱᱤᱡ ᱜᱤᱫᱽᱨᱟᱹ᱾ ᱵᱟᱝᱞᱟ ᱨᱤᱱᱤᱡ ᱜᱤᱫᱽᱨᱟᱹ ᱫᱚ ᱠᱞᱟᱥ 5 ᱨᱮ ᱵᱷᱚᱨᱛᱤ ᱮᱱᱟᱭ ᱦᱟᱭ ᱥᱠᱩᱞ ᱨᱮ, ᱦᱳᱥᱴᱮᱞ ᱮ ᱧᱟᱢ ᱠᱮᱫᱟ, ᱩᱭᱤᱛᱷ ᱦᱳᱥᱴᱮᱞ᱾ ᱟᱨ ᱥᱟᱱᱛᱟᱲᱤ ᱜᱤᱫᱽᱨᱟᱹ ᱫᱚ, ᱩᱱᱤ ᱫᱚ ᱯᱚᱥᱪᱤᱢ ᱢᱮᱫᱽᱱᱤᱯᱩᱨ ᱫᱚ ᱪᱤᱠᱟᱹᱭᱮᱱᱟ? ᱢᱮᱱᱫᱟ ᱚᱱᱟ ᱯᱨᱟᱭᱢᱟᱨᱤ ᱨᱮᱜᱮ 5 ᱯᱟᱲᱦᱟᱜ ᱦᱩᱭᱩᱜ ᱛᱟᱢᱟ᱾ ᱩᱱᱤ ᱜᱟᱨᱡᱮᱱ ᱪᱮᱫ ᱞᱮᱠᱟ ᱠᱤᱱ ᱢᱮᱱ ᱠᱟᱱᱟ, ᱢᱟ ᱮᱱᱟᱝ ᱨᱮᱞᱟᱝ ᱢᱮᱛᱟᱫ ᱢᱮ ᱛᱟᱦᱮᱸᱫ, ᱟᱢᱤᱡ ᱜᱤᱫᱽᱨᱟᱹ ᱱᱚᱣᱟ ᱵᱟᱝᱞᱟ ᱛᱮ, ᱤᱧᱤᱡ ᱜᱤᱫᱽᱨᱟᱹ ᱫᱚ ᱵᱟᱝᱞᱟ ᱛᱮᱧ ᱯᱟᱲᱦᱟᱣ ᱠᱮᱫ ᱛᱮ ᱦᱟᱱᱟ ᱵᱮᱞᱯᱟᱦᱟᱲᱤ ᱜᱟᱨᱞᱥ ᱦᱟᱭ ᱥᱠᱩᱞ ᱨᱮ ᱵᱷᱚᱨᱛᱤ ᱦᱚᱴᱚ ᱠᱟᱫᱮᱭᱟ, ᱦᱳᱥᱴᱮᱞ ᱨᱮ᱾ ᱟᱨ ᱟᱢᱤᱡ ᱫᱚ ᱚᱸᱰᱮ ᱥᱟᱱᱛᱟᱲᱤ ᱚᱞ ᱪᱤᱠᱤ ᱛᱮᱢ ᱯᱟᱲᱦᱟᱣ ᱟᱠᱟᱱ ᱛᱟᱢ ᱫᱚ, ᱢᱟ ᱚᱱᱟ ᱯᱨᱟᱭᱢᱟᱨᱤ ᱨᱮᱜᱮ ᱮᱦᱮᱨ ᱪᱤᱠᱤᱜ ᱠᱟᱱ ᱛᱟᱢᱟ, ᱦᱳᱥᱴᱮᱞ ᱢᱟ ᱵᱟᱭ ᱧᱟᱢ ᱞᱮᱫᱟ᱾ ᱟᱵᱟᱨ ᱦᱟᱯᱮᱱ ᱠᱚ ᱞᱟᱹᱭ ᱠᱟᱫᱟ ᱠᱟᱞᱚᱢ, ᱠᱟᱞᱚᱢ ᱫᱚ ᱪᱮᱫ ᱦᱩᱭᱩᱜᱼᱟ ᱚᱱᱟ ᱦᱚᱸ ᱩᱭᱦᱟᱹᱨ ᱠᱟᱜ ᱢᱮ᱾ ᱱᱚᱜᱼᱚᱭ ᱡᱮ ᱢᱤᱫᱴᱟᱝ ᱵᱟᱨ ᱨᱚᱠᱚᱢ ᱥᱮᱱᱴᱤᱢᱮᱱᱴ ᱮ ᱜᱨᱳᱭᱮᱫ, ᱱᱚᱣᱟ ᱦᱚᱛᱮᱡ ᱛᱮ ᱢᱟᱱᱮ ᱜᱟᱨᱡᱮᱱ ᱠᱚᱠᱚ ᱟᱸᱫᱟᱜ ᱫᱚᱦᱚᱭᱟ᱾ ᱮᱵᱚᱝ ᱩᱱᱠᱩ ᱠᱚ ᱢᱮᱱ ᱮᱫᱟ, "ᱪᱮᱫ ᱞᱮ ᱪᱤᱠᱟᱹᱭᱟ ᱜᱚᱢᱠᱮ?" ᱱᱚᱜᱼᱚᱭ ᱡᱮ ᱱᱚᱣᱟ ᱥᱚᱢᱚᱥᱥᱟ ᱠᱟᱱᱟ, ᱚᱱᱟ ᱦᱚᱛᱮᱡ ᱛᱮ ᱱᱚᱝᱠᱟ ᱵᱟᱹᱧ ᱧᱮᱞ ᱠᱟᱣᱱᱟ ᱱᱚᱣᱟ ᱡᱮ ᱥᱟᱱᱛᱟᱲᱤ ᱥᱠᱩᱞ ᱠᱷᱚᱱ ᱜᱟᱨᱡᱮᱱ ᱠᱚ ᱜᱤᱫᱽᱨᱟᱹ ᱠᱚ ᱟᱹᱛᱠᱤᱨᱮᱫ ᱠᱚᱣᱟ᱾ ᱜᱤᱫᱽᱨᱟᱹ ᱟᱹᱛᱠᱤᱨ ᱠᱟᱛᱷᱟ ᱡᱟᱦᱟᱸ ᱯᱮ ᱟᱸᱡᱚᱢ ᱟᱠᱟᱫᱟ, ᱢᱟᱱᱮ ᱦᱚᱲ ᱨᱮᱱ ᱜᱤᱫᱽᱨᱟᱹ ᱟᱹᱛᱤᱱ ᱦᱚᱲᱮ ᱟᱹᱛᱠᱤᱨᱮᱭᱟ, ᱱᱚᱣᱟ ᱠᱟᱛᱷᱟ ᱟᱸᱡᱚᱢ ᱟᱠᱟᱱᱟ, ᱦᱮᱸ ᱥᱮ? ᱢᱮᱱᱠᱷᱟᱱ ᱟᱭᱤᱡ ᱜᱤᱫᱽᱨᱟᱹ ᱟᱡ ᱮ ᱟᱹᱛᱠᱤᱨᱮᱭᱟ, ᱟᱭᱳ ᱵᱟᱵᱟᱭ ᱟᱹᱛᱠᱤᱨᱮᱭᱟ, ᱱᱚᱝᱠᱟᱱ ᱠᱟᱛᱷᱟ ᱯᱮ ᱟᱸᱡᱚᱢ ᱟᱠᱟᱫᱟ? ᱵᱟᱯᱮ ᱟᱸᱡᱚᱢ ᱟᱠᱟᱫᱟ ᱥᱮ? ᱪᱮᱫᱟᱜ ᱠᱚ ᱟᱹᱛᱠᱤᱨᱮᱫ ᱠᱚᱣᱟ? ᱢᱮᱱᱫᱟ, ᱱᱚᱣᱟᱴᱟᱜ ᱫᱚ ᱥᱟᱱᱛᱟᱲᱤ ᱥᱠᱩᱞ ᱠᱚ ᱜᱚᱴᱟ ᱠᱮᱜᱼᱟ, ᱱᱚᱣᱟᱴᱟᱜ ᱯᱨᱟᱭᱢᱟᱨᱤ ᱫᱚ᱾ ᱤᱧ ᱫᱚ ᱥᱟᱱᱛᱟᱲᱤ ᱛᱮᱫᱚ ᱜᱤᱫᱽᱨᱟᱹ ᱵᱟᱹᱧ ᱯᱟᱲᱦᱟᱣ ᱟᱹᱫᱤᱧᱟ, ᱛᱟᱦᱚᱞᱮ ᱪᱮᱫ ᱦᱩᱭᱩᱜᱼᱟ? ᱚᱸᱰᱮ ᱮᱢ ᱜᱮ ᱢᱮᱱᱟᱜᱼᱟ ᱡᱮ ᱚᱯᱥᱮᱱ ᱢᱮᱱᱟᱜᱼᱟ, ᱜᱟᱨᱡᱮᱱ ᱟᱡ ᱜᱤᱫᱽᱨᱟᱹ ᱚᱠᱟᱴᱟᱜ ᱛᱮ ᱯᱟᱲᱦᱟᱣᱮᱭᱟ ᱚᱱᱟ ᱫᱚ ᱟᱡ ᱜᱮ ᱵᱟᱲᱟᱭᱟ᱾ ᱛᱟᱦᱚᱞᱮ ᱥᱟᱱᱛᱟᱲᱤ ᱵᱟᱭ ᱠᱩᱥᱤᱭᱟᱜ ᱠᱟᱱᱟ, ᱮᱸᱰᱮᱠᱷᱟᱱ ᱱᱚᱣᱟ ᱥᱠᱩᱞ ᱨᱮ ᱫᱚᱦᱚ ᱞᱮᱠᱷᱟᱱ ᱚᱞ ᱪᱤᱠᱤ ᱠᱚ ᱯᱟᱲᱦᱟᱣᱮᱭᱟ, ᱢᱟᱱᱮ ᱚᱞ ᱪᱤᱠᱤ ᱠᱚ ᱯᱟᱲᱦᱟᱣᱮᱭᱟ᱾ ᱚᱛᱚᱮᱵ ᱚᱱᱟ ᱥᱠᱩᱞ ᱠᱷᱚᱱ ᱩᱱᱤ ᱟᱹᱛᱠᱤᱨ ᱠᱮᱫᱮ, ᱮᱴᱟᱜ ᱥᱠᱩᱞ ᱨᱮ ᱵᱷᱚᱨᱛᱤ ᱠᱮᱫᱮᱭᱟ᱾ ᱢᱟᱱᱮ ᱜᱤᱫᱽᱨᱟᱹ ᱟᱹᱛᱠᱤᱨ, ᱚᱵᱚᱥᱥᱳᱭ ᱵᱟঙᱟᱞᱤ ᱠᱚᱦᱚᱸ ᱠᱚ ᱟᱹᱛᱠᱤᱨᱮᱫ ᱠᱚᱣᱟ᱾ ᱟᱵᱚᱣᱟᱜ ᱚᱱᱟ ᱯᱨᱟᱭᱢᱟᱨᱤ ᱨᱮ ᱵᱟᱝ ᱫᱚᱦᱚ ᱠᱟᱛᱮ ᱱᱤᱛᱚᱜ ᱫᱚ ᱵᱮᱥᱚᱨᱠᱟᱨᱤ ᱱᱟᱨᱥᱟᱨᱤ ᱥᱠᱩᱞ ᱠᱚ ᱦᱩᱭ ᱠᱟᱱᱟ, ᱦᱮᱸ ᱥᱮ ᱵᱟᱝ? ᱚᱱᱟ ᱠᱚᱨᱮᱢ ᱧᱮᱞᱟ, ᱟᱛᱳ ᱚᱲᱟᱜ ᱨᱮᱱ ᱜᱤᱫᱽᱨᱟᱹ ᱦᱚᱸ, ᱢᱤᱱᱤ ᱴᱟᱣᱩᱱ ᱠᱚᱨᱮᱱ ᱜᱤᱫᱽᱨᱟᱹ ᱦᱚᱸ, ᱥᱮᱢᱤ ᱴᱟᱣᱩᱱ ᱠᱚᱨᱮᱱ ᱜᱤᱫᱽᱨᱟᱹ ᱦᱚᱸ ᱯᱳᱞᱴᱨᱤ ᱥᱤᱢ ᱞᱮᱠᱟ ᱠᱚ ᱜᱚᱦᱚᱲ ᱤᱫᱤᱭᱮᱫ ᱠᱚᱣᱟ ᱛᱚ ᱱᱟᱨᱥᱟᱨᱤ ᱥᱠᱩᱞ ᱛᱮ᱾ ᱩᱱᱠᱩ ᱦᱚᱸ ᱜᱤᱫᱽᱨᱟᱹ ᱟᱹᱛᱠᱤᱨ ᱠᱚᱵᱚ ᱢᱮᱱ ᱫᱟᱲᱮᱭᱟᱜᱼᱟ᱾ ᱢᱟᱱᱮ ᱯᱨᱟᱭᱢᱟᱨᱤ, ᱥᱚᱨᱠᱟᱨᱟᱜ ᱯᱚᱨᱤᱠᱟᱴᱷᱟᱢᱳ ᱯᱨᱟᱭᱢᱟᱨᱤ ᱠᱷᱚᱱ ᱜᱤᱫᱽᱨᱟᱹ ᱟᱹᱛᱠᱤᱨ ᱠᱟᱛᱮ ᱵᱮᱥᱚᱨᱠᱟᱨᱤ ᱛᱮ ᱩᱱᱠᱩ ᱠᱚ ᱤᱫᱤᱭᱮᱫ ᱠᱚᱣᱟ᱾ ᱟᱨ ᱟᱵᱚ ᱥᱟᱱᱛᱟᱲ ᱠᱚᱫᱚ ᱥᱟᱱᱛᱟᱲᱤ ᱢᱤᱰᱤᱭᱟᱢ ᱥᱠᱩᱞ ᱠᱷᱚᱱ ᱜᱤᱫᱽᱨᱟᱹ ᱵᱟᱝᱞᱟ ᱢᱤᱰᱤᱭᱟᱢ ᱛᱮᱠᱚ ᱟᱹᱛᱠᱤᱨ ᱤᱫᱤᱭᱮᱫ ᱠᱚᱣᱟ᱾ ᱱᱚᱣᱟ ᱢᱤᱫᱴᱟᱝ ᱥᱚᱢᱚᱥᱥᱟ᱾ ᱪᱤᱠᱟᱹᱛᱮᱢ ᱨᱩᱣᱟᱹᱲ ᱟᱹᱜᱩᱭᱮᱭᱟ ᱡᱮ ᱥᱟᱱᱛᱟᱲᱤ ᱛᱮ ᱟᱢ ᱦᱚᱸ ᱦᱚᱲ ᱞᱮᱠᱟᱱ ᱦᱚᱲᱮ ᱵᱮᱱᱟᱜ ᱛᱟᱢᱟ ᱢᱤᱫᱴᱟᱝ ᱜᱤᱫᱽᱨᱟᱹ? ᱪᱤᱠᱟᱹᱛᱮᱢ ᱟᱹᱜᱩ ᱫᱟᱲᱮᱭᱟᱭᱟ? ᱪᱤᱠᱟᱹᱛᱮᱢ ᱢᱳᱴᱤᱵᱷᱮᱴᱮᱭᱟ? ᱱᱚᱣᱟ ᱢᱤᱫᱴᱟᱝ ᱥᱚᱢᱚᱥᱥᱟ᱾ ᱟᱨ ᱢᱤᱫᱴᱟᱝ ᱥᱚᱢᱚᱥᱥᱟ ᱦᱩᱭᱩᱜ ᱠᱟᱱᱟ, ᱢᱤᱫ ᱠᱟᱛᱮ ᱵᱟᱵᱚ ᱞᱟᱹᱭ ᱫᱟᱲᱮᱭᱟᱜ ᱠᱟᱱᱟ, ᱱᱚᱣᱟ ᱢᱤᱫᱴᱟᱝ ᱥᱚᱢᱚᱥᱥᱟ᱾ ᱱᱚᱜᱼᱚᱭ ᱡᱮ ᱱᱩᱱᱟᱹᱜ ᱥᱚᱢᱚᱥᱥᱟ ᱛᱟᱵᱚ, ᱯᱚᱥᱪᱤᱢ ᱵᱟᱝᱞᱟ ᱨᱮᱭᱟᱜ ᱠᱟᱛᱷᱟ ᱜᱮ ᱞᱟᱹᱭᱫᱟ, ᱵᱟᱸᱠᱩᱲᱟ, ᱯᱩᱨᱩᱞᱤᱭᱟ, ᱯᱚᱥᱪᱤᱢ ᱢᱮᱫᱤᱱᱯᱩᱨ, ᱵᱤᱨᱵᱷᱩᱢ, ᱢᱟᱱᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱱᱚᱣᱟ ᱠᱚᱨᱮ ᱱᱩᱠᱩ ᱱᱩᱱᱟᱹᱜ ᱜᱟᱱ ᱴᱤᱪᱟᱨ ᱢᱮᱱᱟᱜ ᱵᱚᱱᱟ, ᱚᱠᱚᱭ ᱦᱚᱸᱛᱚ ᱢᱤᱫ ᱞᱮᱠᱟ ᱠᱟᱛᱮ ᱢᱤᱫᱴᱟᱝ ᱩᱭᱦᱟᱹᱨ ᱨᱮ ᱯᱞᱟᱴᱯᱷᱚᱨᱢ ᱨᱮ ᱵᱟᱵᱚ ᱦᱮᱡ ᱫᱟᱲᱮᱭᱟᱜ ᱠᱟᱱᱟ᱾ ᱪᱮᱫ ᱠᱚ ᱪᱤᱠᱟᱹᱭᱟ? ᱟᱵᱚᱣᱟᱜ ᱪᱮᱫ ᱩᱭᱦᱟᱹᱨ ᱛᱟᱵᱚ? ᱛᱚ ᱵᱟᱵᱚ ᱞᱟᱹᱭ ᱫᱟᱲᱮᱭᱟᱜ ᱠᱟᱱᱟ᱾ ᱢᱤᱫᱴᱮᱱ ᱡᱟᱦᱟᱸ ᱵᱤᱪᱷᱤᱱᱱᱚ ᱵᱷᱟᱵ ᱠᱚ ᱤᱭᱟᱹᱭᱮᱫᱼᱟ, ᱢᱟᱱᱮ ᱟᱱᱫᱳᱞᱚᱱᱮᱫᱼᱟ ᱵᱚ᱾ ᱪᱮᱫ ᱞᱮᱠᱟ? ᱱᱚᱰᱮ ᱱᱤᱛᱚᱜ ᱥᱤᱨᱡᱟᱹᱣ ᱠᱟᱱᱟ ᱱᱚᱣᱟ ᱟᱱᱟᱴ, ᱱᱚᱣᱟ ᱴᱟᱭᱤᱯ ᱨᱮ ᱟᱱᱫᱳᱞᱚᱱ ᱢᱮ᱾ ᱢᱮᱱᱠᱷᱟᱱ ᱟᱹᱠᱷᱤᱨ ᱪᱮᱫ ᱦᱩᱭᱩᱜᱼᱟ, ᱚᱱᱟ ᱫᱚ ᱵᱟᱵᱚ ᱩᱭᱦᱟᱹᱨ ᱛᱤᱭᱳᱜ ᱫᱟᱲᱮᱭᱟᱜ ᱠᱟᱱᱟ᱾ ᱢᱮᱱᱠᱷᱟᱱ ᱟᱹᱠᱷᱤᱨ ᱦᱚᱸ ᱩᱭᱦᱟᱹᱨ ᱛᱤᱭᱳᱜ ᱦᱩᱭᱩᱜᱼᱟ ᱡᱮ ᱱᱚᱣᱟ ᱯᱚᱨᱮ ᱪᱮᱫ ᱦᱩᱭᱩᱜᱼᱟ, ᱱᱚᱣᱟ ᱯᱚᱨᱮ ᱪᱮᱫ ᱦᱩᱭᱩᱜᱼᱟ᱾ ᱱᱤᱛᱚᱜ ᱦᱟᱯᱮ ᱦᱟᱯᱮ ᱠᱟᱛᱮ ᱠᱚ ᱫᱚᱦᱚ ᱟᱠᱟᱫ ᱪᱮᱫ ᱞᱮᱠᱟ? ᱱᱚᱜᱼᱚᱭ ᱦᱟᱯᱮ ᱠᱟᱛᱮ ᱠᱚ ᱫᱚᱦᱚ ᱞᱟᱜᱼᱟ, ᱯᱚᱥᱪᱤᱢ ᱢᱮᱫᱽᱱᱤᱯᱩᱨ ᱨᱮ ᱥᱮᱠᱮᱱᱰᱟᱨᱤ ᱥᱠᱩᱞ ᱞᱮ ᱡᱷᱤᱡ ᱟᱯᱮᱭᱟ, ᱱᱮᱥ ᱠᱚ ᱡᱷᱤᱡ ᱠᱮᱜᱼᱟ᱾ ᱡᱷᱤᱡ ᱠᱟᱛᱮ ᱢᱟᱱᱮ ᱱᱤᱛᱚᱜ ᱱᱟ ᱯᱮᱨᱟ ᱴᱤᱪᱟᱨ ᱫᱚ ᱵᱟᱝ, ᱯᱮᱨᱟ ᱴᱤᱪᱟᱨ ᱟᱛᱮ ᱥᱚᱢᱚᱥᱥᱟ ᱠᱚ ᱥᱚᱢᱟᱫᱷᱟᱱ ᱟᱠᱟᱫᱼᱟ ᱡᱮ ᱴᱤᱪᱟᱨ ᱫᱚ SSC ᱵᱮᱜᱚᱨ ᱪᱤᱞᱤ ᱴᱤᱪᱟᱨ ᱦᱚᱸ ᱵᱟᱠᱚ ᱱᱤᱭᱳᱜ᱾ ᱛᱟᱦᱞᱮ ᱯᱮᱨᱟ ᱴᱤᱪᱟᱨ, ᱚᱠᱚᱭ ᱯᱮᱨᱟ ᱴᱤᱪᱟᱨ? ᱚᱱᱮ ᱢᱮᱱᱮᱫ ᱠᱟᱱ ᱥᱟᱵᱡᱮᱠᱴ ᱴᱤᱪᱟᱨ ᱢᱟ ᱵᱟᱹᱱᱩᱜ ᱠᱚᱣᱟ᱾ ᱱᱤᱛᱚᱜ ᱟᱢᱟᱜ ᱥᱟᱵᱡᱮᱠᱴ ᱜᱮ ᱩᱱᱟᱹᱜ ᱫᱷᱟᱹᱵᱤᱡ ᱵᱟᱹᱱᱩᱜ ᱛᱟᱢᱟ᱾ ᱜᱚᱵᱷᱢᱮᱱᱴ ᱟᱜ ᱚᱱᱠᱟᱱ ᱯᱚᱨᱤᱠᱟᱴᱷᱟᱢᱳ ᱜᱮ ᱵᱟᱹᱱᱩᱜᱼᱟ ᱡᱮ ᱥᱟᱱᱛᱟᱲᱤ ᱛᱮᱜᱮ ᱢᱤᱫᱴᱟᱝ, ᱥᱟᱱᱛᱟᱲᱤ ᱦᱩᱭᱩᱜ ᱟᱨ ᱫᱤᱠᱩᱭ ᱦᱩᱭᱩᱜ ᱡᱟᱦᱟᱸᱭ ᱜᱮ, ᱢᱟᱱᱮ ᱩᱱᱤ ᱥᱟᱱᱛᱟᱲᱤ ᱢᱤᱰᱤᱭᱟᱢ ᱛᱮ ᱰᱤᱜᱽᱨᱤ ᱯᱟᱨᱚᱢ ᱟᱠᱟᱫᱟᱭ, ᱢᱟᱱᱮ ᱥᱟᱱᱛᱟᱲᱤ ᱛᱮ ᱯᱷᱤᱡᱤᱠᱥ, ᱠᱮᱢᱮᱥᱴᱨᱤ, ᱤᱛᱤᱦᱟᱥ, ᱵᱷᱩᱜᱳᱞ, ᱵᱤᱜᱽᱜᱟᱱ ᱮ ᱯᱟᱲᱦᱟᱣ ᱟᱠᱟᱫᱟ, ᱱᱚᱝᱠᱟᱱ ᱯᱚᱨᱤᱠᱟᱴᱷᱟᱢᱳ ᱜᱮ ᱵᱟᱹᱱᱩᱜᱼᱟ᱾ ᱛᱟᱦᱞᱮ ᱚᱱᱠᱟᱱᱤᱡ ᱚᱠᱟᱨᱮᱢ ᱧᱟᱢᱮᱭᱟ? ᱵᱟᱢ ᱧᱟᱢᱮᱭᱟ᱾ ᱥᱟᱱᱛᱟᱲᱤ ᱛᱮ ᱯᱟᱨᱚᱢ ᱟᱠᱟᱫᱟ ᱱᱚᱝᱠᱟ ᱫᱚ ᱵᱟᱢ ᱧᱟᱢᱮᱭᱟ᱾ ᱛᱟᱦᱞᱮ ᱱᱚᱰᱮ ᱫᱚ ᱠᱟᱹᱴᱤᱡ ᱫᱚ ᱤᱭᱟᱹ ᱧᱚᱜ ᱨᱮ ᱦᱤᱡᱩᱜ ᱦᱩᱭᱩᱜᱼᱟ ᱡᱮ ᱥᱟᱱᱛᱟᱲᱤ ᱢᱮᱱᱟᱜ ᱛᱟᱭᱟ, ᱟᱫᱟᱨᱥ ᱞᱮᱝᱜᱩᱭᱮᱡᱽ ᱨᱮᱦᱚᱸ ᱩᱱᱤ ᱫᱚ ᱠᱳᱣᱟᱞᱤᱯᱷᱟᱭ ᱢᱟᱨᱠ ᱢᱮᱱᱟᱜ ᱛᱟᱭᱟ, ᱱᱚᱝᱠᱟ ᱢᱤᱫᱴᱟᱝ ᱧᱮᱞ ᱦᱩᱭᱩᱜᱼᱟ ᱡᱮ ᱥᱟᱱᱛᱟᱲᱤ ᱠᱚᱢᱵᱤᱱᱮᱥᱚᱱ ᱮᱴᱟᱜ ᱡᱩᱫᱤ ᱢᱮᱱᱟᱜ ᱛᱟᱭ ᱠᱷᱟᱱ, ᱦᱤᱥᱴᱨᱤ, ᱡᱤᱭᱳᱜᱨᱟᱯᱷᱤ, ᱯᱷᱤᱡᱤᱠᱥ, ᱠᱮᱢᱮᱥᱴᱨᱤ, ᱢᱮᱛᱷ, ᱱᱚᱣᱟ ᱡᱩᱫᱤ ᱠᱚᱢᱵᱤᱱᱮᱥᱚᱱ ᱛᱟᱦᱮᱱ ᱛᱟᱭᱟ ᱩᱭᱤᱛᱷ ᱥᱟᱱᱛᱟᱲᱤ, ᱢᱟᱱᱮ ᱥᱟᱱᱛᱟᱲᱤ ᱢᱤᱫᱴᱟᱝ ᱞᱮᱝᱜᱩᱭᱮᱡᱽ ᱟᱨ ᱟᱫᱟᱨ ᱠᱚᱫᱚ ᱵᱟᱝᱞᱟ ᱛᱮ ᱯᱟᱲᱦᱟᱣ ᱦᱚᱪᱚ ᱢᱮ, ᱤᱝᱞᱤᱥ ᱛᱮ ᱯᱟᱲᱦᱟᱣ ᱦᱚᱪᱚ ᱢᱮ, ᱡᱟᱦᱟᱱᱟᱜ ᱜᱮ᱾ ᱛᱚ ᱱᱤᱛᱚᱜ ᱱᱚᱝᱠᱟᱱ ᱡᱟᱭᱜᱟ ᱨᱮ ᱦᱤᱡᱩᱜ ᱦᱩᱭᱩᱜ ᱛᱟᱵᱚᱱᱟ, ᱠᱚᱢᱯᱨᱳᱢᱟᱭᱤᱡᱽ ᱦᱩᱭᱩᱜ ᱛᱟᱵᱚᱱᱟ᱾ ᱛᱚ ᱱᱚᱣᱟ ᱠᱚᱫᱚ ᱢᱮᱱᱟᱜᱼᱟ ᱛᱚ, ᱡᱩᱫᱤ ᱮᱰᱩᱠᱮᱥᱚᱱ ᱨᱮᱭᱟᱜ ᱤᱛᱤᱦᱟᱥ ᱵᱚ ᱯᱟᱸᱡᱟᱭᱟ, ᱠᱳᱞᱠᱟᱛᱟ ᱵᱤᱥᱥᱚᱵᱤᱫᱽᱫᱟᱞᱚᱭ ᱡᱚᱠᱷᱚᱱ ᱯᱳᱭᱞᱳ ᱠᱚ ᱮᱦᱚᱵ ᱠᱮᱫᱟ, ᱡᱟᱦᱟᱸ ᱰᱤᱜᱽᱨᱤ ᱵᱟ ᱯᱳᱥᱴ ᱜᱨᱮᱡᱩᱭᱮᱴ ᱵᱟ ᱯᱳᱥᱴ ᱜᱨᱮᱡᱩᱭᱮᱴ ᱞᱮᱵᱮᱞ ᱨᱮᱠᱚ ᱯᱟᱲᱦᱟᱣᱮᱫ ᱠᱚᱣᱟ, ᱚᱛᱷᱚᱪᱚ ᱟᱡ ᱫᱚ ᱢᱟᱫᱽᱫᱷᱚᱢᱤᱠ ᱠᱟᱱᱟᱭ, ᱢᱟᱱᱮ ᱥᱠᱩᱞ ᱯᱷᱟᱭᱱᱮᱞ ᱠᱟᱱᱟᱭ, ᱟᱫᱟᱨᱣᱟᱭᱤᱡ ᱜᱨᱮᱡᱩᱭᱮᱴ ᱠᱟᱱᱟᱭ, ᱩᱱᱤ ᱯᱳᱥᱴ ᱜᱨᱮᱡᱩᱭᱮᱴ ᱮ ᱯᱟᱲᱦᱟᱣ ᱟᱠᱟᱱᱟ᱾ ᱩᱱ ᱫᱚ ᱴᱤᱪᱟᱨ ᱥᱚᱢᱚᱥᱥᱟ ᱛᱟᱦᱮᱸ ᱠᱟᱱᱟ, ᱡᱟᱦᱟᱸᱭ ᱠᱳᱣᱟᱞᱤᱴᱤ ᱢᱮᱱᱟᱜ ᱛᱟᱭᱟ ᱩᱱᱤ ᱠᱳᱣᱟᱞᱤᱴᱤ ᱜᱮ ᱚᱱᱠᱟᱱᱤᱡ ᱤᱫᱤᱭᱮ ᱦᱩᱭᱩᱜᱼᱟ᱾ ᱱᱚᱝᱠᱟ ᱠᱟᱛᱮ ᱥᱚᱢᱚᱥᱥᱟ ᱠᱚ ᱥᱚᱢᱟᱫᱷᱟᱱ ᱟᱠᱟᱫᱟ, ᱱᱤᱛᱚᱜ ᱫᱚ ᱠᱳᱱᱳ ᱥᱚᱢᱚᱥᱥᱟ ᱵᱟᱹᱱᱩᱜᱼᱟ᱾ ᱡᱟᱭᱦᱳᱠ, ᱱᱮᱜᱼᱮ ᱱᱤᱭᱟᱹ ᱠᱚ ᱟᱵᱚᱣᱟᱜ ᱢᱤᱫ ᱠᱟᱛᱮ ᱵᱟᱵᱚ ᱞᱟᱹᱭ ᱫᱟᱲᱮᱭᱟᱜ ᱠᱟᱱᱟ ᱚᱠᱟ ᱦᱚᱨ ᱛᱮᱵᱚ ᱛᱟᱲᱟᱢᱟ, ᱱᱚᱣᱟ ᱦᱚᱸ ᱢᱤᱫᱴᱟᱝ ᱢᱟᱨᱟᱝ ᱥᱚᱢᱚᱥᱥᱟ᱾ ᱡᱟᱭᱦᱳᱠ, ᱱᱚᱣᱟ ᱫᱚ ᱱᱤᱛᱚᱜ ᱫᱚ ᱯᱷᱟᱭᱞᱟ ᱫᱟᱲᱮᱭᱟᱜᱼᱟ᱾ ᱱᱤᱛᱚᱜ ᱡᱟᱦᱟᱸ ᱱᱚᱝᱠᱟᱱ ᱜᱟᱞᱢᱟᱨᱟᱣ ᱦᱮᱡ ᱟᱠᱟᱱᱟ, ᱴᱷᱤᱠ ᱜᱮᱭᱟ, ᱢᱮᱱᱠᱷᱟᱱ ᱟᱫᱚ ᱱᱤᱛᱚᱜ ᱡᱟᱦᱟᱸ ᱠᱚᱯᱮ, ᱟᱫᱚ ᱠᱷᱩᱵ ᱠᱚᱢ ᱥᱚᱢᱚᱭ ᱛᱮ ᱪᱟᱵᱟ ᱨᱮᱭᱟᱜ ᱤᱧ ᱪᱮᱥᱴᱟᱭᱮᱫᱟ᱾ ᱡᱟᱦᱟᱸᱭ ᱠᱚ ᱱᱚᱰᱮ ᱧᱩᱛᱩᱢ ᱯᱮ ᱮᱢ ᱟᱠᱟᱫ, ᱩᱱᱠᱩ ᱠᱚᱧ ᱦᱚᱦᱚ ᱟᱵᱚᱱ ᱠᱟᱱᱟ᱾ ᱟᱯᱮ ᱚᱱᱮ ᱡᱮ ᱡᱟᱦᱟᱸ ᱥᱚᱢᱚᱥᱥᱟ ᱠᱚᱧ ᱢᱮᱱ ᱠᱮᱫ, ᱱᱚᱣᱟ ᱥᱚᱢᱚᱥᱥᱟ ᱪᱮᱛᱟᱱ ᱠᱚᱨᱮ ᱥᱚᱢᱚᱥᱥᱟ ᱯᱮ ᱞᱟᱹᱭᱟ, ᱟᱨᱦᱚᱸ ᱮᱴᱟᱜ ᱥᱚᱢᱚᱥᱥᱟ ᱠᱚ ᱡᱩᱫᱤ ᱦᱤᱡᱩᱜᱼᱟ, ᱚᱱᱟ ᱪᱮᱛᱟᱱ ᱨᱮ ᱠᱟᱛᱷᱟ ᱯᱮ ᱞᱟᱹᱭ ᱛᱟᱵᱚᱱᱟ, ᱴᱩ ᱫᱤ ᱯᱚᱭᱮᱱᱴ᱾ ᱮᱵᱚᱝ ᱱᱚᱣᱟ ᱥᱚᱢᱚᱥᱥᱟ ᱵᱟᱠᱷᱨᱟ ᱪᱮᱫ ᱥᱚᱞᱦᱮ ᱯᱮ ᱯᱟᱸᱡᱟ ᱟᱠᱟᱫᱟ, ᱱᱚᱣᱟ ᱠᱚ ᱞᱟᱹᱭ ᱛᱟᱵᱚᱱ ᱯᱮ᱾ ᱚᱱᱟ ᱢᱟᱲᱟᱝ ᱨᱮ ᱱᱤᱛᱚᱜ ᱚᱱᱛᱮ ᱠᱷᱚᱱ ᱜᱮ ᱟᱯᱮ ᱡᱟᱦᱟᱸ ᱞᱟᱛᱟᱨ ᱨᱮᱯᱮ ᱫᱩᱲᱩᱵ ᱟᱠᱟᱱ ᱫᱚ, ᱱᱩᱠᱩ ᱠᱚᱣᱟᱜ ᱜᱮ ᱱᱤᱛᱚᱜ ᱫᱚ ᱫᱟᱣ᱾ ᱢᱟᱲᱟᱝ ᱨᱮ, ᱢᱟᱱᱮ, ᱱᱚᱰᱮ ᱫᱚ ᱮᱠᱮᱱ ᱮᱱᱟᱝ ᱠᱷᱚᱱ ᱫᱚᱢᱮ ᱨᱚᱦᱚᱲ ᱨᱚᱦᱚᱲ ᱵᱚ ᱜᱟᱞᱢᱟᱨᱟᱣ ᱠᱮᱜᱼᱟ, ᱦᱮᱸ ᱥᱮ? ᱨᱟᱥᱮ ᱠᱚᱫᱚ ᱟᱫᱚ ᱚᱠᱚᱭ ᱦᱚᱸ ᱵᱟᱯᱮ ᱟᱬᱛᱤᱭᱟᱵᱚᱱ ᱠᱟᱱᱟ᱾ ᱟᱫᱚ ᱚᱱᱟᱛᱮᱧ ᱢᱮᱱᱮᱫᱼᱟ ᱡᱮ ᱨᱟᱥᱮ ᱦᱚᱸ ᱟᱬᱛᱤ ᱨᱮᱭᱟᱜ ᱫᱚᱨᱠᱟᱨ ᱞᱟᱹᱠᱛᱤ ᱢᱮᱱᱟᱜᱼᱟ᱾ ᱮᱠᱮᱱ ᱠᱷᱟᱹᱞᱤ ᱜᱮᱵᱚᱱ ᱜᱟᱞᱢᱟᱨᱟᱣᱟ, ᱵᱟᱵᱚ ᱥᱮᱨᱮᱧᱟᱜ ᱠᱷᱟᱱ, ᱟᱵᱚ ᱢᱟ ᱚᱱᱠᱟ ᱜᱮ ᱢᱮᱱᱟᱜ ᱛᱟᱵᱚᱱᱟ, ᱢᱟᱱᱮ, ᱥᱮᱨᱮᱧ ᱠᱷᱚᱱ ᱜᱮ ᱜᱟᱞᱢᱟᱨᱟᱣ ᱵᱚ ᱮᱦᱚᱵᱟ, ᱦᱮᱸ ᱥᱮ ᱵᱟᱝ? ᱚᱱᱟ ᱫᱩᱲᱩᱵ ᱞᱮᱱᱠᱷᱟᱱ ᱵᱚ ᱡᱮᱢᱚᱱ ᱡᱟᱦᱟᱱᱟᱜ ᱡᱚᱢ ᱧᱩ ᱠᱚᱨᱮ ᱴᱟᱴᱠᱟ ᱴᱟᱴᱠᱟ ᱫᱚ ᱵᱟᱵᱚ ᱜᱟᱞᱢᱟᱨᱟᱣᱟ, ᱥᱮᱨᱮᱧ ᱛᱮᱵᱚ ᱠᱩᱠᱞᱤᱜᱼᱟ ᱛᱟᱨᱯᱚᱨᱮ ᱛᱚ᱾ ᱡᱟᱭᱦᱳᱠ, ᱚᱱᱟ ᱫᱚ ᱟᱵᱚᱣᱟᱜ ᱠᱟᱞᱪᱟᱨ ᱨᱮᱭᱟᱜ ᱢᱤᱫᱴᱟᱝ ᱫᱤᱠ ᱠᱟᱱᱟ᱾ ᱱᱤᱛ ᱫᱚ ᱱᱚᱰᱮ ᱥᱮᱪᱮᱫ ᱵᱟᱠᱷᱨᱟ ᱛᱮ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱫᱷᱚᱨᱚᱢ ᱫᱟᱥ ᱢᱟᱱᱰᱤ᱾ ᱫᱷᱚᱨᱚᱢ ᱫᱟᱥ ᱢᱟᱱᱰᱤ, ᱱᱩᱭ ᱫᱚᱭ ᱦᱩᱭᱩᱜ ᱠᱟᱱᱟ ᱟᱵᱚ ᱠᱚᱣᱟᱜ ᱫᱚ, ᱢᱟᱱᱮ, ᱟᱛᱳ ᱚᱲᱟᱜ ᱦᱚᱲ, ᱢᱟᱹᱡᱷᱤ, ᱱᱩᱠᱩ ᱯᱟᱨᱜᱟᱱᱟ, ᱱᱩᱠᱩ ᱠᱚᱣᱟᱜ ᱦᱚᱸ ᱞᱟᱹᱠᱛᱤ ᱢᱮᱱᱟᱜᱼᱟ᱾ ᱱᱩᱠᱩ ᱦᱚᱸ ᱱᱤᱛᱚᱜ ᱥᱟᱶᱛᱟ ᱨᱮᱱ ᱦᱚᱲ ᱠᱟᱱ ᱜᱮᱭᱟ ᱠᱚ᱾ ᱱᱩᱭ ᱫᱚᱭ ᱦᱩᱭᱩᱜ ᱠᱟᱱᱟ ᱯᱟᱨᱜᱟᱱᱟ ᱥᱤᱠᱟᱹᱨ ᱥᱤᱨᱟᱹᱭ ᱯᱤᱲ, ᱨᱟᱭᱯᱩᱨ᱾ ᱛᱟ ᱱᱩᱠᱤᱱ ᱥᱮᱪᱮᱫ ᱵᱟᱠᱷᱨᱟ ᱢᱤᱫᱴᱟᱝ ᱥᱮᱨᱮᱧ ᱟᱬᱛᱤ ᱞᱟᱹᱜᱤᱫ ᱤᱧ ᱱᱮᱦᱚᱨ ᱟᱹᱠᱤᱱ ᱠᱟᱱᱟ᱾ ᱢᱟᱱᱚᱛᱟᱱ ᱫᱷᱚᱨᱚᱢ ᱫᱟᱥ ᱢᱟᱱᱰᱤ᱾ ᱢᱟᱱᱚᱛᱟᱱ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱥᱮᱪᱮᱫ ᱥᱮᱢᱤᱱᱟᱨ ᱨᱮᱱ ᱯᱟᱨᱥᱮᱛ ᱜᱚᱢᱠᱮ, ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱜᱚᱢᱠᱮ ᱠᱚ, ᱦᱮᱡ ᱥᱮᱴᱮᱨ ᱟᱠᱟᱱ ᱡᱟᱸᱜᱟ ᱪᱟᱯᱲᱟ ᱛᱮ ᱥᱟᱶᱛᱟ ᱫᱚᱨᱚᱫᱤᱭᱟᱹ, ᱯᱟᱹᱨᱥᱤ ᱫᱩᱞᱟᱹᱲᱤᱭᱟᱹ ᱵᱚᱭᱦᱟ ᱢᱤᱥᱤ ᱠᱚ, ᱢᱟᱨᱟᱝ ᱠᱚᱫᱚ ᱤᱧᱟᱹᱜ ᱡᱚᱦᱟᱨ, ᱦᱩᱰᱤᱧ ᱠᱚᱫᱚ ᱥᱚᱱᱚᱛ ᱫᱩᱞᱟᱹᱲ ᱮᱢ ᱠᱟᱛᱮ ᱤᱧ ᱡᱟᱦᱟᱸ ᱥᱮᱨᱮᱧ ᱤᱧ ᱟᱸᱡᱚᱢ ᱟᱵᱚᱱᱟ, ᱚᱱᱟ ᱥᱮᱨᱮᱧ ᱫᱚᱭ ᱚᱞ ᱟᱠᱟᱫᱟ ᱵᱚᱸᱜᱟ ᱛᱟᱞᱟ ᱠᱤᱥᱠᱩ᱾ ᱢᱮᱱᱠᱷᱟᱱ ᱫᱩᱠ ᱨᱮᱱᱟᱜ ᱠᱟᱛᱷᱟ, ᱤᱧ ᱨᱮᱱ ᱜᱟᱛᱮ ᱵᱟᱹᱧ ᱟᱹᱜᱩ ᱟᱠᱟᱫᱮᱭᱟ᱾ ᱚᱱᱟ ᱠᱷᱟᱹᱛᱤᱨᱟᱜ ᱛᱮ ᱱᱚᱣᱟ ᱥᱮᱨᱮᱧ ᱛᱟᱞᱟᱛᱮ ᱨᱟᱦᱟ ᱨᱮᱱᱟᱜ ᱮᱛᱚᱢ ᱠᱚᱸᱭᱮ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱯᱮ ᱠᱚᱴᱷᱮᱱ ᱞᱟᱦᱟ ᱨᱮᱜᱮ ᱤᱠᱟᱹᱧ ᱠᱷᱚᱡᱚᱜ ᱠᱟᱱᱟ᱾ ᱢᱟ ᱮᱱᱠᱷᱟᱱ ᱱᱚᱣᱟ ᱥᱮᱨᱮᱧ ᱫᱚ ᱦᱩᱭᱩᱜ ᱠᱟᱱᱟ, ᱡᱟᱱᱟᱢ ᱨᱚᱲ ᱛᱚᱨᱟ ᱨᱮ ᱫᱟᱲᱮ ᱫᱷᱤᱢᱟᱱ ᱫᱮᱵᱟᱱᱟ ᱡᱚᱨᱟ, ᱚᱠᱛᱚ ᱢᱟᱱᱚᱭᱟ, ᱫᱮᱞᱟ ᱵᱚᱭᱦᱟ ᱫᱮᱦᱚ ᱩᱥᱟᱹᱨᱟ᱾ ᱚᱠᱛᱚ ᱢᱟᱱᱚᱭᱟ, ᱫᱮᱞᱟ ᱵᱚᱭᱦᱟ ᱫᱮᱦᱚ ᱩᱥᱟᱹᱨᱟ᱾ ᱢᱚᱱ ᱫᱮᱵᱚᱱ ᱟᱞᱟᱭᱟ, ᱯᱟᱹᱨᱥᱤ ᱜᱮᱵᱚᱱ ᱪᱟᱞᱟᱭᱟ, ᱡᱟᱱᱟᱢ ᱯᱟᱹᱨᱥᱤ ᱜᱮ ᱟᱞᱚᱢ ᱫᱩᱲᱩᱵ ᱨᱮ ᱫᱚ, ᱱᱟ ᱫᱚ ᱟᱞᱚᱢ ᱜᱮᱫᱚᱜ, ᱵᱩᱡᱷᱟᱹᱣ ᱠᱟᱛᱮ ᱵᱟᱪᱚᱢ ᱨᱤᱡᱷᱟᱹᱜ ᱠᱟᱱ᱾ ᱱᱟ ᱫᱚ ᱟᱞᱚᱢ ᱜᱮᱫᱚᱜ, ᱵᱩᱡᱷᱟᱹᱣ ᱠᱟᱛᱮ ᱵᱟᱪᱚᱢ ᱵᱩᱡᱷᱟᱹᱜ ᱠᱟᱱ᱾ ᱱᱟᱱᱟ ᱦᱩᱱᱟᱹᱨ ᱞᱮᱠᱟ ᱢᱮ, ᱱᱟᱹᱰᱤ ᱰᱟᱠᱟ ᱰᱟᱠᱟ ᱢᱮ, ᱱᱟ ᱫᱚ ᱢᱟᱥᱮ ᱪᱤᱠᱟ ᱢᱮ, ᱱᱮᱦᱚ ᱵᱚᱭᱦᱟ ᱵᱟᱪᱚᱢ ᱮᱵᱷᱮᱱᱚᱜ᱾ ᱱᱟ ᱫᱚ ᱢᱟᱥᱮ ᱪᱤᱠᱟ ᱢᱮ, ᱱᱮᱦᱚ ᱵᱚᱭᱦᱟ ᱵᱟᱪᱚᱢ ᱮᱵᱷᱮᱱᱚᱜ᱾ ᱜᱤᱛᱤᱡ ᱠᱟᱛᱮᱢ ᱜᱮᱨᱟᱱᱟ, ᱦᱤᱱᱟᱹ ᱱᱤᱭᱟᱹ ᱯᱷᱮᱨᱟᱢᱟ, ᱪᱮᱛᱮᱢ ᱠᱚᱭᱚᱜ ᱛᱟᱲᱟᱢᱟ, ᱵᱩᱡᱷᱟᱹᱣ ᱠᱟᱛᱮ ᱵᱟᱪᱚᱢ ᱞᱚᱜᱚᱱᱚᱜ᱾ ᱪᱮᱛᱮᱢ ᱠᱚᱭᱚᱜ ᱛᱟᱲᱟᱢᱟ, ᱵᱩᱡᱷᱟᱹᱣ ᱠᱟᱛᱮ ᱵᱟᱪᱚᱢ ᱞᱚᱜᱚᱱᱚᱜ᱾ ᱵᱮᱨᱮᱫ ᱢᱮᱥᱮ ᱱᱟᱸᱜᱟᱭᱮᱱ, ᱱᱮᱛᱟᱨ ᱫᱚ ᱯᱟᱥᱮ ᱪᱟᱸᱜᱟᱭᱮᱱ, ᱱᱤᱡᱮ ᱦᱟᱭᱨᱮ ᱞᱟᱸᱜᱟᱭᱮᱱ, ᱵᱩᱡᱷᱟᱹᱣ ᱠᱟᱛᱮ ᱵᱟᱪᱚᱢ ᱵᱩᱡᱷᱟᱹᱜ ᱠᱟᱱ᱾ ᱱᱤᱡᱮ ᱦᱟᱭᱨᱮ ᱞᱟᱸᱜᱟᱭᱮᱱ, ᱵᱩᱡᱷᱟᱹᱣ ᱠᱟᱛᱮ ᱵᱟᱪᱚᱢ ᱵᱩᱡᱷᱟᱹᱜ ᱠᱟᱱ᱾ ᱚᱠᱛᱚ ᱱᱚᱜᱼᱚᱭ ᱵᱮᱨᱮᱫᱚᱜ, ᱟᱞᱚᱢ ᱫᱩᱲᱩᱵ ᱨᱮᱫᱚᱜ, ᱱᱟ ᱫᱚ ᱟᱞᱚᱢ ᱜᱮᱫᱚᱜ, ᱵᱩᱡᱷᱟᱹᱣ ᱠᱟᱛᱮ ᱵᱟᱪᱚᱢ ᱨᱤᱡᱷᱟᱹᱜ ᱠᱟᱱ᱾ ᱟᱫᱚ ᱟᱞᱚᱢ ᱜᱮᱫᱚᱜ, ᱵᱩᱡᱷᱟᱹᱣ ᱠᱟᱛᱮ ᱵᱟᱪᱚᱢ ᱨᱤᱡᱷᱟᱹᱜ ᱠᱟᱱ᱾ ᱡᱚᱦᱟᱨ᱾ ᱢᱟᱱᱚᱛᱟᱱ ᱫᱷᱚᱨᱚᱢ ᱫᱟᱥ ᱢᱟᱱᱰᱤ ᱜᱚᱢᱠᱮ, ᱟᱡ ᱱᱚᱣᱟ ᱥᱮᱨᱮᱧ ᱠᱷᱟᱹᱛᱤᱨ ᱟᱹᱰᱤ ᱟᱹᱰᱤ ᱢᱟᱱᱮ ᱥᱟᱨᱦᱟᱣ ᱥᱟᱶᱛᱮ ᱡᱚᱦᱟᱨ ᱵᱚ ᱪᱟᱞᱟᱭ ᱠᱟᱱᱟ᱾ ᱢᱮᱱᱠᱷᱟᱱ ᱨᱮᱸᱜᱮᱡ ᱛᱮᱫᱚ ᱵᱳᱫᱷᱚᱭ ᱚᱠᱟ ᱦᱚᱸ ᱥᱚᱲᱚᱢ ᱫᱚ ᱵᱟᱝ ᱟᱸᱡᱚᱢᱚᱜ ᱠᱟᱱᱟ᱾ ᱚᱱᱛᱮ ᱦᱚᱸ ᱠᱟᱹᱴᱤᱡ ᱫᱤᱥᱟᱹ ᱦᱩᱭᱩᱜ ᱛᱟᱵᱚᱱᱟ ᱡᱮ ᱨᱮᱸᱜᱮᱡ ᱦᱚᱸ ᱥᱟᱹᱨᱤᱜᱮ ᱨᱮᱸᱜᱮᱡ ᱠᱟᱱ ᱜᱮᱭᱟ, ᱢᱮᱱᱠᱷᱟᱱ ᱡᱚᱢ ᱨᱮᱭᱟᱜ ᱡᱟᱦᱟᱸ ᱚᱠᱛᱚ ᱛᱟᱦᱮᱸ ᱠᱟᱱ ᱢᱟ, ᱚᱱᱟ ᱢᱟ ᱵᱟᱹᱥᱭᱟᱹᱢ ᱫᱚᱵᱚ ᱢᱟᱸᱡᱟᱱ ᱦᱚᱪᱚ ᱟᱠᱟᱱ᱾ ᱟᱫᱚ ᱚᱠᱟ ᱥᱮᱫ ᱵᱚ ᱪᱟᱞᱟᱜᱼᱟ? ᱢᱟᱱᱮ ᱵᱤᱱ ᱡᱚᱢ ᱛᱮᱵᱚ ᱜᱟᱞᱢᱟᱨᱟᱣᱟ ᱟᱨ ᱱᱚᱛᱮ ᱜᱟᱞᱢᱟᱨᱟᱣ ᱵᱟᱝ ᱪᱟᱞᱟᱜ ᱠᱟᱱᱟ᱾ ᱚᱱᱟ ᱞᱮᱠᱟᱛᱮ ᱟᱯᱮ ᱠᱚᱴᱷᱮᱱ ᱱᱮᱦᱚᱨ ᱡᱮ ᱡᱚᱛᱚ ᱦᱚᱲ ᱫᱚ ᱚᱱᱟ ᱥᱩᱡᱳᱜᱽ ᱫᱚ ᱦᱚᱭᱛᱳ ᱵᱟᱵᱚ ᱧᱟᱢ ᱫᱟᱲᱮᱭᱟᱜᱼᱟ᱾ ᱵᱟᱹᱧ ᱮᱢᱟ ᱯᱮᱭᱟ ᱱᱚᱣᱟ ᱠᱟᱛᱷᱟ ᱫᱚ ᱵᱟᱝ, ᱵᱟᱵᱚ ᱧᱟᱢ ᱫᱟᱲᱮᱭᱟᱜᱼᱟ ᱚᱠᱛᱚ ᱨᱮᱭᱟᱜ ᱠᱷᱟᱹᱛᱤᱨ᱾ ᱱᱚᱣᱟ ᱯᱚᱨᱮ ᱪᱮᱫᱟᱜ ᱥᱮ ᱱᱚᱣᱟ ᱦᱟᱭᱟᱨ ᱮᱰᱩᱠᱮᱥᱚᱱ ᱤᱫᱤ ᱠᱟᱛᱮ ᱦᱚᱸ ᱟᱵᱚᱣᱟᱜ ᱜᱟᱞᱢᱟᱨᱟᱣ ᱨᱮᱭᱟᱜ ᱥᱟᱛᱟᱢ ᱢᱮᱱᱟᱜᱼᱟ, ᱚᱱᱟ ᱦᱚᱸᱛᱚ ᱜᱟᱞᱢᱟᱨᱟᱣ ᱦᱩᱭᱩᱜ ᱛᱟᱵᱚᱱᱟ᱾ ᱚᱱᱟ ᱞᱮᱠᱟᱛᱮ ᱤᱧᱟᱹᱜ ᱢᱚᱱᱮ ᱛᱮᱜᱮ ᱵᱟᱪᱷᱟᱣ ᱵᱟᱪᱷᱟᱣ ᱠᱟᱛᱮᱧ ᱦᱚᱦᱚ ᱟᱯᱮᱭᱟ᱾ ᱟᱫᱚ ᱡᱟᱦᱟᱸ ᱠᱚ ᱵᱟᱹᱧ ᱞᱟᱹᱭ ᱦᱚᱪᱚ ᱫᱟᱲᱮᱭᱟᱜ ᱯᱮᱭᱟ ᱟᱯᱮᱭᱟᱜ ᱢᱚᱱᱮ ᱨᱮᱭᱟᱜ ᱠᱟᱛᱷᱟ, ᱩᱱᱠᱩ ᱠᱚᱫᱚ ᱟᱞᱚᱯᱮ ᱨᱟᱹᱜᱤ ᱥᱟᱺᱜᱤᱧᱚᱜ ᱛᱟᱵᱚᱱᱟ, ᱢᱮᱱᱠᱷᱟᱱ ᱩᱭᱦᱟᱹᱨ ᱫᱚᱦᱚ ᱠᱟᱜ ᱯᱮ, ᱟᱨᱚ ᱡᱟᱦᱟᱸ ᱞᱮᱠᱟᱛᱮ ᱞᱟᱹᱭ ᱨᱮᱭᱟᱜ ᱫᱟᱣ ᱯᱮ ᱧᱟᱢᱟ᱾ ᱤᱱᱟᱹ ᱢᱟᱲᱟᱝ ᱨᱮ ᱢᱤᱫᱴᱟᱝ ᱩᱪᱷᱟᱹᱱ, ᱩᱪᱷᱟᱹᱱ ᱫᱚ ᱱᱚᱣᱟ ᱠᱟᱱᱟ ᱡᱮ ᱟᱭᱢᱟ ᱦᱚᱲ ᱜᱮ ᱱᱚᱰᱮ ᱠᱷᱚᱱ ᱵᱚᱱ ᱥᱮᱱᱚᱜ ᱠᱟᱱᱟ ᱛᱚ, ᱛᱟᱦᱞᱮ ᱵᱟᱵᱚ ᱟᱸᱡᱚᱢ ᱫᱟᱲᱮᱭᱟᱜ ᱠᱟᱱᱟ᱾ ᱱᱮᱥᱟᱜ ᱢᱮᱱᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟᱣᱟᱜ 26 ᱟᱱᱟᱜ ᱢᱟᱱᱮ ᱥᱮᱨᱢᱟ ᱯᱩᱨᱟᱹᱣ ᱱᱚᱣᱟ ᱤᱭᱟᱹ ᱦᱩᱭᱩᱜᱼᱟ, ᱦᱮᱞᱢᱮᱞ ᱦᱩᱭᱩᱜᱼᱟ ᱥᱮ ᱢᱤᱫᱩᱱ ᱦᱩᱭᱩᱜᱼᱟ, ᱮᱱᱩᱭᱮᱞ ᱠᱚᱱᱯᱷᱟᱨᱮᱱᱥ ᱦᱩᱭᱩᱜᱼᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ᱾ ᱚᱱᱟ ᱫᱚ ᱫᱟᱨᱟᱭᱠᱟᱱ 23 ᱟᱨ 24 ᱱᱚᱵᱷᱮᱢᱵᱚᱨ ᱦᱩᱭᱩᱜᱼᱟ ᱡᱟᱢᱥᱮᱫᱽᱯᱩᱨ ᱴᱟᱴᱟᱱᱚᱜᱚᱨ ᱨᱮ, ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱴᱟᱴᱟᱱᱚᱜᱚᱨ ᱨᱮ ᱢᱟᱭᱠᱮᱞ ᱡᱚᱱ ᱚᱰᱤᱴᱳᱨᱤᱭᱟᱢ ᱦᱚᱞ ᱨᱮ ᱫᱟᱨᱟᱭᱠᱟᱱ 23 ᱟᱨ 24 ᱱᱚᱵᱷᱮᱢᱵᱚᱨ᱾ ᱱᱤᱭᱟᱹ ᱯᱮ ᱩᱭᱦᱟᱹᱨ ᱫᱚᱦᱚ ᱠᱟᱛᱟ ᱵᱚᱱᱟ᱾ ᱱᱤᱛ ᱫᱚ ᱱᱚᱰᱮ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ᱾ ᱟᱵᱚ ᱱᱚᱰᱮ ᱴᱤᱪᱟᱨ ᱤᱫᱤ ᱠᱟᱛᱮ ᱡᱚᱠᱷᱚᱱ ᱵᱚ ᱜᱟᱞᱢᱟᱨᱟᱣ ᱛᱟᱦᱮᱸᱫ ᱡᱮ ᱪᱮᱫ ᱞᱮᱠᱟ ᱦᱩᱭ ᱫᱟᱲᱮᱭᱟᱜᱼᱟ, ᱴᱤᱪᱟᱨ ᱫᱚ ᱱᱤᱛᱚᱜ ᱜᱚᱵᱷᱢᱮᱱᱴ ᱡᱟᱦᱟᱸ ᱞᱮᱠᱟᱭ ᱵᱮᱵᱚᱥᱛᱷᱟ ᱟᱠᱟᱫ, ᱢᱮᱱᱢᱟ ᱯᱷᱩᱞ ᱴᱤᱪᱟᱨ ᱠᱚ ᱠᱤᱱᱛᱩ ᱥᱟᱱᱛᱟᱲᱤ ᱢᱤᱰᱤᱭᱟᱢ ᱛᱮ ᱮᱦᱚᱵ ᱟᱠᱟᱱ ᱠᱷᱟᱹᱛᱤᱨ, ᱚᱞᱚᱜ ᱯᱟᱲᱦᱟᱣ ᱮᱦᱚᱵ ᱟᱠᱟᱱ ᱠᱷᱟᱹᱛᱤᱨ ᱯᱨᱟᱭᱢᱟᱨᱤ ᱨᱮ ᱯᱷᱩᱞ ᱴᱤᱪᱟᱨ ᱮ ᱱᱤᱭᱳᱜ ᱟᱠᱟᱫ ᱠᱚᱣᱟ, ᱢᱮᱱᱢᱟ ᱯᱟᱨᱢᱟᱱᱮᱱᱴ ᱴᱤᱪᱟᱨ ᱮ ᱱᱤᱭᱳᱜ ᱟᱠᱟᱫ ᱠᱚᱣᱟ, ᱟᱨ ᱢᱤᱫᱴᱟᱝ ᱯᱮᱨᱟ ᱴᱤᱪᱟᱨ ᱮ ᱱᱤᱭᱳᱜ ᱟᱠᱟᱫ ᱠᱚᱣᱟ᱾ ᱯᱷᱩᱞ ᱴᱤᱪᱟᱨ ᱠᱚ ᱱᱤᱭᱳᱜ ᱮᱱᱟ 2010 ᱨᱮ, ᱢᱟᱱᱮ 2008-9 ᱠᱷᱚᱱ ᱯᱟᱲᱦᱟᱣ ᱮᱛᱚᱦᱚᱵ ᱞᱮᱱ ᱦᱚᱛᱮᱡ ᱛᱮ, ᱟᱫᱚ ᱚᱠᱟ ᱠᱚᱨᱮ ᱮᱛᱚᱦᱚᱵ ᱟᱠᱟᱱᱟ ᱩᱱᱟᱹᱜ ᱠᱟᱛᱷᱟ ᱵᱟᱹᱧ ᱞᱟᱹᱭᱟ, ᱢᱟᱱᱮ ᱚᱠᱟ ᱚᱠᱟ ᱡᱮᱞᱟ ᱠᱚᱨᱮ ᱠᱚ ᱮᱦᱚᱵ ᱟᱠᱟᱫᱟ ᱩᱱᱟᱹᱜ ᱫᱚ ᱵᱟᱹᱧ ᱪᱟᱞᱟᱜᱼᱟ ᱚᱱᱛᱮ ᱫᱚ, ᱚᱱᱟ ᱛᱚᱛᱛᱷᱚ ᱦᱚᱸ ᱢᱮᱱᱟᱜᱼᱟ᱾ ᱢᱮᱱᱠᱷᱟᱱ ᱚᱸᱰᱮ ᱵᱚ ᱮᱦᱚᱵ ᱞᱮᱫ ᱛᱮ 2010 ᱨᱮ ᱯᱨᱟᱭᱢᱟᱨᱤ ᱴᱤᱪᱟᱨ ᱠᱚ ᱦᱟᱛᱟᱣ ᱮᱱᱟ, ᱮᱠᱵᱟᱨᱮ ᱦᱟᱱᱛᱮ ᱩᱛᱛᱚᱨ ᱫᱤᱱᱟᱡᱽᱯᱩᱨ, ᱢᱟᱞᱫᱟ, ᱢᱩᱨᱥᱤᱫᱟᱵᱟᱫᱽ ᱠᱷᱚᱱ ᱮᱦᱚᱵ ᱠᱟᱛᱮ ᱟᱵᱚ ᱱᱚᱛᱮ ᱯᱩᱨᱩᱞᱤᱭᱟᱹ ᱫᱷᱟᱹᱵᱤᱡ ᱵᱤᱵᱷᱤᱱᱱᱚ ᱡᱮᱞᱟ ᱨᱮ ᱢᱤᱫᱴᱟᱝ ᱯᱟᱨᱥᱮᱱᱴᱮᱡᱽ ᱠᱚ ᱦᱟᱛᱟᱣ ᱮᱱᱟ ᱢᱮᱱ ᱠᱟᱛᱮ᱾ ᱛᱟᱨᱯᱚᱨᱮ ᱯᱮᱨᱟ ᱴᱤᱪᱟᱨ ᱠᱚ ᱦᱟᱛᱟᱣ ᱮᱱᱟ ᱯᱚᱥᱪᱤᱢ ᱢᱮᱫᱤᱱᱤᱯᱩᱨ, ᱯᱩᱨᱩᱞᱤᱭᱟᱹ ᱟᱨ ᱵᱟᱸᱠᱩᱲᱟ ᱨᱮᱭᱟᱜ ᱯᱩᱱᱭᱟ ᱵᱞᱚᱠ ᱨᱮ, ᱯᱩᱨᱩᱞᱤᱭᱟᱹ ᱨᱮᱭᱟᱜ ᱠᱤᱪᱷᱩ ᱵᱞᱚᱠ ᱨᱮ, ᱯᱚᱥᱪᱤᱢ ᱢᱮᱫᱤᱱᱤᱯᱩᱨ ᱨᱮᱭᱟᱜ ᱠᱤᱪᱷᱩ ᱵᱞᱚᱠ ᱨᱮ ᱯᱮᱨᱟ ᱴᱤᱪᱟᱨ ᱪᱮᱞᱮ ᱞᱟᱹᱜᱤᱫ ᱠᱚ ᱦᱟᱛᱟᱣ ᱮᱱᱟ᱾ ᱢᱟ ᱩᱱᱠᱩ ᱫᱚ LWE block, 2010 ᱨᱮᱢᱟ ᱯᱮᱨᱟ ᱴᱤᱪᱟᱨ ᱱᱤᱭᱳᱜ ᱵᱚᱱᱫᱚ ᱩᱛᱟᱹᱨ ᱮᱱᱟ, ᱢᱟᱱᱮ ᱥᱚᱨᱵᱚ ᱥᱤᱠᱠᱷᱟ ᱢᱤᱥᱚᱱ ᱵᱟᱭ ᱮᱞᱟᱣ ᱮᱫᱟ᱾ ᱟᱵᱚ ᱡᱟᱦᱟᱸ ᱯᱮᱨᱟ ᱴᱤᱪᱟᱨ ᱞᱟᱹᱭ ᱨᱮᱭᱟᱜ ᱠᱟᱛᱷᱟ ᱛᱟᱦᱮᱸ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ 2000 ᱥᱟᱞ ᱨᱮ ᱡᱚᱠᱷᱚᱱ ᱵᱟᱝᱞᱟ ᱛᱮᱦᱚᱸ ᱯᱮᱨᱟ ᱴᱤᱪᱟᱨ ᱠᱚ ᱱᱤᱭᱳᱜ ᱮᱱᱟ, ᱩᱱ ᱡᱚᱠᱷᱚᱱ ᱯᱮᱨᱟ ᱴᱤᱪᱟᱨ ᱠᱚ ᱞᱟᱹᱭ ᱞᱮᱠᱷᱟᱱ ᱡᱮ ᱥᱟᱱᱛᱟᱲᱤ ᱛᱮᱦᱚᱸ ᱞᱮ ᱯᱟᱲᱦᱟᱣᱮᱫ ᱠᱚᱣᱟ, ᱥᱟᱱᱛᱟᱲᱤ ᱯᱟᱲᱦᱟᱣ ᱨᱮᱱ ᱯᱮᱨᱟ ᱴᱤᱪᱟᱨ ᱮᱢᱟ ᱞᱮᱯᱮ ᱫᱮᱱ, ᱮᱸᱰᱮᱠᱷᱟᱱ ᱡᱚᱜᱟᱣ ᱠᱚᱜ ᱛᱟᱵᱚᱱᱟ᱾ ᱢᱮᱱᱠᱷᱟᱱ ᱩᱱ ᱫᱚ ᱚᱱᱟ ᱜᱮ ᱵᱟᱵᱚ ᱩᱭᱦᱟᱹᱨ ᱛᱤᱭᱳᱜ ᱫᱟᱲᱮᱭᱟᱜᱼᱟ ᱡᱮ ᱥᱟᱱᱛᱟᱲᱤ ᱛᱮᱦᱚᱸ ᱯᱮᱨᱟ ᱴᱤᱪᱟᱨ ᱠᱚ ᱞᱟᱹᱠᱛᱤᱜᱼᱟ᱾ 2010 ᱨᱮ ᱵᱚᱱᱫᱚᱭᱮᱱᱟ, ᱢᱮᱱᱠᱷᱟᱱ LWE block, affected block ᱧᱩᱛᱩᱢ ᱛᱮ ᱥᱯᱮᱥᱟᱞ ᱯᱟᱨᱢᱤᱥᱚᱱ ᱠᱟᱛᱮ ᱱᱩᱠᱩ ᱯᱮᱨᱟ ᱴᱤᱪᱟᱨ ᱠᱚ ᱱᱤᱭᱳᱜ ᱠᱟᱱᱟ᱾ ᱱᱩᱠᱩᱣᱟᱜ ᱦᱟᱞᱚᱛ ᱦᱚᱸ ᱵᱟᱝ ᱵᱷᱟᱜᱮᱭᱟ᱾ 2015 ᱫᱷᱟᱹᱵᱤᱡ 3 ᱥᱮᱨᱢᱟ ᱞᱟᱹᱜᱤᱫ ᱠᱚ ᱮᱱᱜᱮᱡᱽᱢᱮᱱᱴ ᱟᱠᱟᱱᱟ᱾ 3 ᱥᱮᱨᱢᱟ ᱛᱟᱭᱚᱢ ᱫᱚ ᱪᱮᱫ ᱦᱩᱭᱩᱜ ᱛᱟᱠᱚᱣᱟ, ᱱᱚᱣᱟ ᱫᱚ ᱵᱟᱵᱚ ᱞᱟᱹᱭ ᱫᱟᱲᱮᱭᱟᱜ ᱠᱟᱱᱟ᱾ ᱚᱱᱟ ᱫᱚ ᱟᱹᱠᱷᱤᱨ ᱜᱮ ᱞᱟᱹᱭᱟ, ᱟᱠᱚ ᱠᱚ ᱞᱟᱹᱭᱟ, ᱟᱵᱚ ᱵᱚ ᱞᱟᱹᱭᱟ, ᱟᱵᱚ ᱩᱱᱠᱩ ᱨᱮᱱ ᱞᱟᱹᱠᱛᱤ ᱢᱮᱱᱟᱜ ᱵᱚᱱᱟ ᱥᱮ ᱵᱟᱝ, ᱩᱱᱠᱩ ᱯᱮᱨᱟ ᱴᱤᱪᱟᱨᱟᱜ ᱟᱵᱚᱣᱟᱜ ᱞᱟᱹᱠᱛᱤ ᱢᱮᱱᱟᱜᱼᱟ ᱥᱮ ᱵᱟᱝ, ᱟᱵᱚ ᱵᱚ ᱞᱟᱹᱭ ᱫᱟᱲᱮᱭᱟᱜᱼᱟ, ᱟᱠᱚ ᱯᱮᱨᱟ ᱴᱤᱪᱟᱨ ᱠᱚᱠᱚ ᱞᱟᱹᱭ ᱫᱟᱲᱮᱭᱟᱜᱼᱟ, ᱟᱵᱚᱣᱟᱜ ᱚᱞᱚᱜ ᱯᱟᱲᱦᱟᱣ ᱞᱟᱹᱭ ᱫᱟᱲᱮᱭᱟᱜᱼᱟ᱾ ᱡᱟᱭᱦᱳᱠ, ᱚᱱᱠᱟᱱᱤᱡ ᱢᱤᱫᱴᱟᱝ ᱯᱮᱨᱟ ᱴᱤᱪᱟᱨ ᱤᱧ ᱦᱚᱦᱚᱣᱟᱭ ᱠᱟᱱᱟ, ᱢᱟᱱᱚᱛᱟᱱ ᱡᱚᱫᱩᱱᱟᱛᱷ ᱦᱟᱸᱥᱫᱟ, ᱜᱩᱞᱟᱜᱟᱲᱟ ᱯᱨᱟᱭᱢᱟᱨᱤ ᱥᱠᱩᱞ, ᱵᱳᱫᱷᱚᱭ ᱱᱩᱭ ᱜᱚᱢᱠᱮ ᱫᱟᱠᱟ ᱡᱚᱢᱮ ᱥᱮᱱ ᱟᱠᱟᱱᱟ ᱡᱟᱹᱱᱤᱡ ᱠᱷᱟᱱ᱾ ᱡᱚᱫᱩᱱᱟᱛᱷ ᱦᱟᱸᱥᱫᱟ ᱵᱟᱹᱱᱩᱜ ᱜᱮᱭᱟ ᱵᱳᱫᱷᱚᱭ᱾ ᱴᱷᱤᱠ ᱜᱮᱭᱟ, ᱛᱟᱦᱚᱞᱮ ᱱᱤᱛᱚᱜ ᱫᱚᱧ ᱦᱚᱦᱚᱣᱟᱭ ᱠᱟᱱᱟ ᱥᱤᱝᱨᱟᱹᱭ ᱢᱩᱨᱢᱩ, ᱡᱷᱤᱞᱤᱢᱤᱞᱤ SC ᱦᱟᱭ ᱥᱠᱩᱞ᱾ ᱦᱮᱸ, ᱦᱮᱸ, ᱛᱟᱵᱚᱱ ᱯᱮ, ᱡᱷᱤᱞᱤᱢᱤᱞᱤ ᱦᱟᱭ ᱥᱠᱩᱞ, ᱵᱟᱸᱠᱩᱲᱟ᱾ ᱥᱤᱝᱨᱟᱹᱭ ᱢᱩᱨᱢᱩ᱾ ᱴᱷᱤᱠ ᱜᱮᱭᱟ, ᱩᱱᱤ ᱡᱩᱫᱤ ᱵᱟᱹᱱᱩᱜ ᱠᱷᱟᱱ, ᱛᱚ ᱱᱤᱛ ᱫᱚᱧ ᱦᱚᱦᱚᱣᱟᱭ ᱠᱟᱱᱟ ᱥᱟᱫᱷᱚᱱ ᱠᱩᱢᱟᱨ ᱢᱟᱱᱰᱤ᱾ ᱱᱤᱭᱟᱹ ᱛᱟᱭᱚᱢ ᱥᱟᱹᱛ ᱥᱟᱯᱲᱟᱣ ᱞᱟᱹᱜᱤᱫ ᱤᱧ ᱱᱮᱦᱚᱨᱟᱭ ᱠᱟᱱᱟ ᱨᱟᱹᱭᱢᱩᱱᱤ ᱢᱩᱨᱢᱩ, ᱵᱤᱨ ᱥᱤᱫᱩ ᱱᱟᱜᱟᱨ, ᱠᱚᱞᱭᱟᱱᱤ᱾ ᱱᱩᱭ ᱫᱚ ᱥᱟᱱᱛᱟᱲᱤ ᱛᱮ ᱡᱟᱦᱟᱸ ᱟᱯᱟᱨ ᱯᱨᱟᱭᱢᱟᱨᱤ ᱥᱠᱩᱞ ᱠᱮᱱᱫᱨᱚ ᱥᱚᱨᱠᱟᱨ ᱠᱷᱚᱱ ᱠᱷᱩᱞᱟᱹᱣ ᱟᱠᱟᱱ ᱫᱚ, ᱚᱱᱟ ᱨᱤᱱᱤᱡ ᱮᱰᱦᱚᱠ ᱠᱚᱢᱤᱴᱤ ᱨᱤᱱᱤᱡ ᱠᱚᱢᱤᱴᱤ ᱢᱮᱢᱵᱟᱨ ᱠᱟᱱᱟᱭ ᱨᱟᱹᱭᱢᱩᱱᱤ ᱢᱩᱨᱢᱩ᱾ ᱱᱩᱭᱟᱜ ᱠᱟᱛᱷᱟ ᱦᱚᱸ ᱟᱸᱡᱚᱢ ᱨᱮᱭᱟᱜ ᱞᱟᱹᱠᱛᱤ ᱢᱮᱱᱟᱜ ᱛᱟᱵᱚᱱᱟ᱾ ᱮᱱᱠᱷᱟᱱ ᱩᱱᱤ ᱥᱟᱹᱛ ᱥᱟᱯᱲᱟᱣ ᱛᱟᱦᱮᱸ ᱞᱟᱹᱜᱤᱫ ᱤᱧ ᱱᱮᱦᱚᱨᱟᱭ ᱠᱟᱱᱟ᱾ ᱱᱤᱛᱚᱜ ᱫᱚ ᱜᱟᱞᱢᱟᱨᱟᱣ ᱟᱵᱚᱱ ᱠᱟᱱᱟᱭ ᱢᱟᱱᱚᱛᱟᱱ ᱢᱟᱪᱮᱛ ᱥᱟᱫᱷᱚᱱ ᱠᱩᱢᱟᱨ ᱢᱟᱱᱰᱤ᱾ ᱚᱞ ᱤᱱᱰᱤᱭᱟ ᱥᱟᱱᱛᱟᱲᱤ ᱚᱱᱚᱞᱤᱭᱟᱹ ᱜᱟᱶᱛᱟ ᱮᱞᱟᱛᱮ ᱥᱟᱱᱛᱟᱲᱤ ᱥᱤᱞᱮᱵᱟᱥ ᱤᱫᱤ ᱠᱟᱛᱮ ᱜᱟᱞᱢᱟᱨᱟᱣ ᱪᱟᱞᱟᱜ ᱠᱟᱱᱟ᱾ ᱱᱚᱣᱟ ᱟᱠᱷᱲᱟ ᱮᱦᱚᱵ ᱞᱟᱦᱟᱨᱮ ᱜᱩᱨᱩ ᱜᱚᱢᱠᱮᱭᱟᱜ ᱡᱟᱸᱜᱟ ᱯᱚᱨᱟᱭᱱᱤ ᱨᱮ ᱡᱚᱦᱟᱨ, ᱟᱨ ᱢᱟᱹᱱ ᱢᱟᱹᱪᱤ ᱨᱮᱠᱚ ᱫᱩᱲᱩᱵ ᱟᱠᱟᱱ ᱩᱱᱠᱩ ᱥᱟᱱᱟᱢ ᱠᱚᱜᱮ ᱢᱟᱹᱱ, ᱟᱯᱮ ᱡᱟᱦᱟᱸᱭ ᱠᱚᱯᱮ ᱟᱸᱡᱚᱢᱮᱫ ᱛᱟᱵᱚᱱᱟ, ᱟᱯᱮ ᱥᱟᱱᱟᱢ ᱠᱚᱜᱮ ᱫᱩᱞᱟᱹᱲ ᱞᱟᱥᱟᱲᱦᱮᱫ ᱡᱚᱦᱟᱨᱤᱧ ᱪᱟᱞ ᱟᱯᱮ ᱠᱟᱱᱟ᱾ ᱟᱹᱰᱤ ᱢᱟᱨᱟᱝ ᱥᱟᱛᱟᱢ ᱟᱛᱮ ᱵᱚᱱ ᱫᱷᱩᱨᱟᱹᱣ ᱠᱟᱱᱟ, ᱟᱹᱰᱤ ᱦᱟᱢᱟᱞ ᱥᱟᱛᱟᱢ ᱠᱟᱱᱟ᱾ ᱤᱧ ᱫᱚ ᱮᱱᱦᱚᱸ ᱵᱟᱨᱭᱟ ᱜᱟᱱ ᱠᱟᱛᱷᱟᱧ ᱞᱟᱹᱭᱟ᱾ ᱟᱵᱚᱣᱟᱜ ᱱᱚᱣᱟ ᱥᱮᱪᱮᱫ ᱡᱚᱣᱟᱣ ᱦᱚᱪᱚ ᱞᱟᱹᱜᱤᱫ ᱪᱮᱫ ᱵᱚᱱ ᱪᱤᱠᱟᱹ ᱫᱟᱲᱮᱭᱟᱜᱼᱟ, ᱪᱮᱫ ᱵᱚᱱ ᱪᱤᱠᱟᱹᱭᱟ? ᱜᱮᱥ ᱪᱩᱞᱦᱟᱹ ᱨᱮ ᱤᱥᱤᱱ ᱞᱮᱠᱟ ᱯᱩᱱᱭᱟ ᱠᱷᱩᱱᱴᱤ ᱫᱚᱨᱠᱟᱨᱚᱜ ᱠᱟᱱᱟ, ᱯᱩᱱᱭᱟ ᱦᱟᱲᱣᱟ, ᱡᱟᱦᱟᱸ ᱨᱮᱫᱚ ᱵᱚᱱ ᱪᱚᱸᱫᱟ ᱫᱟᱲᱮᱭᱟᱜᱼᱟ, ᱛᱚᱵᱮ ᱟᱹᱱᱤᱡ ᱤᱥᱤᱱᱚᱜ ᱛᱟᱵᱚᱱᱟ᱾ ᱤᱧ ᱫᱚ ᱯᱳᱭᱞᱳ ᱨᱮᱜᱤᱧ ᱞᱟᱹᱭᱟ, ᱜᱤᱫᱽᱨᱟᱹ ᱪᱟᱜ ᱮ ᱯᱟᱲᱦᱟᱜᱼᱟ, ᱠᱟᱹᱢᱤ ᱨᱮᱱᱟᱜ ᱟᱹᱛ ᱮ ᱧᱟᱢ ᱢᱟ, ᱚᱸᱰᱮ ᱜᱮ ᱯᱟᱲᱦᱟᱜᱼᱟᱭ᱾ ᱜᱤᱫᱽᱨᱟᱹ ᱦᱚᱸᱭ ᱫᱟᱹᱲ ᱟᱹᱜᱩᱭᱟ, ᱜᱟᱨᱡᱮᱱ ᱦᱚᱸᱭ ᱫᱟᱹᱲ ᱟᱹᱜᱩᱭᱟ᱾ ᱚᱱᱟ ᱦᱚᱛᱮᱡ ᱛᱮ ᱱᱤᱛᱚᱜ ᱟᱵᱚᱣᱟᱜ ᱞᱟᱹᱠᱛᱤ ᱠᱟᱱᱟ PSC, Public Service Commission, WBCS, ᱟᱵᱚᱣᱟᱜ ᱵᱞᱚᱠ ᱮᱨᱤᱭᱟ ᱠᱚᱨᱮ ᱡᱟᱵᱚᱛᱤᱭᱚ ᱡᱟᱭᱜᱟ ᱨᱮ ᱪᱤᱠᱟᱹᱛᱮ ᱟᱵᱚ ᱠᱟᱹᱢᱤ ᱠᱚᱵᱚᱱ ᱧᱟᱢ ᱫᱟᱲᱮᱭᱟᱜᱼᱟ, ᱚᱱᱟ ᱞᱟᱹᱜᱤᱫ ᱜᱚᱵᱷᱢᱮᱱᱴ ᱵᱚᱱ ᱵᱟᱫᱽᱫᱷᱚᱭᱮᱭᱟ᱾ ᱱᱚᱣᱟ ᱦᱚᱨ ᱯᱟᱸᱡᱟ ᱦᱩᱭᱩᱜ ᱛᱟᱵᱚᱱᱟ, ᱱᱚᱣᱟ ᱞᱟᱹᱜᱤᱫ ᱟᱵᱚ ᱵᱚᱱ ᱫᱟᱹᱵᱤᱭᱟ᱾ ᱱᱚᱣᱟ ᱟᱥᱚᱞ ᱠᱟᱛᱷᱟ ᱠᱟᱱᱟ᱾ ᱮᱸᱰᱮᱠᱷᱟᱱ ᱜᱮ ᱟᱡ ᱟᱡ ᱛᱮᱜᱮ ᱧᱮᱞᱟᱢ ᱜᱤᱫᱽᱨᱟᱹᱭ ᱫᱟᱹᱲ ᱟᱹᱜᱩᱭᱟ ᱡᱮ ᱦᱮᱸ, ᱱᱚᱣᱟ ᱯᱟᱲᱦᱟᱣ ᱞᱮᱱᱨᱮᱦᱚᱸ, ᱥᱟᱱᱛᱟᱲᱤ ᱯᱟᱲᱦᱟᱣ ᱞᱮᱱᱨᱮᱦᱚᱸ ᱪᱟᱹᱠᱨᱤ ᱧᱟᱢᱚᱜᱼᱟ᱾ ᱮᱸᱰᱮᱠᱷᱟᱱ ᱜᱮ ᱥᱟᱱᱛᱟᱲᱤ ᱯᱟᱲᱦᱟᱣ ᱞᱟᱹᱜᱤᱫ ᱠᱚ ᱫᱟᱹᱲ ᱟᱹᱜᱩᱭᱟ᱾ ᱟᱨ ᱟᱵᱚ ᱡᱟᱦᱟᱸᱭ ᱠᱚ ᱢᱟᱪᱮᱫ ᱠᱚ ᱪᱮᱫ ᱞᱮᱠᱟ ᱠᱟᱛᱮ ᱵᱚᱱ ᱯᱟᱲᱦᱟᱣ ᱠᱚᱣᱟ, ᱚᱱᱟ ᱞᱟᱹᱜᱤᱫ ᱯᱩᱱᱭᱟ ᱠᱷᱩᱱᱴᱤ ᱫᱚᱨᱠᱟᱨᱚᱜ ᱠᱟᱱᱟ᱾ ᱥᱚᱨᱠᱟᱨ ᱢᱤᱫᱴᱟᱝ ᱯᱟᱦᱴᱟ, ᱢᱤᱫ ᱯᱟᱦᱴᱟ ᱫᱚ ᱩᱱᱤ ᱫᱚᱭ ᱥᱠᱩᱞ ᱚᱲᱟᱜ ᱮ ᱡᱩᱛ ᱟᱵᱚᱱᱟ, ᱥᱤᱞᱮᱵᱟᱥ ᱮ ᱵᱮᱱᱟᱣ ᱟᱵᱚᱱᱟ, ᱟᱨ ᱢᱟᱪᱮᱫ ᱠᱚᱭ ᱮᱢᱟ ᱵᱚᱱᱟ, ᱟᱨ ᱯᱟᱹᱴᱷᱩᱣᱟᱹ ᱠᱚᱫᱚ ᱚᱱᱟ ᱨᱮᱠᱚ ᱥᱮᱞᱮᱫᱚᱜᱼᱟ ᱟᱨ ᱟᱠᱚᱣᱟᱜ ᱠᱟᱹᱢᱤ ᱠᱚ ᱯᱩᱨᱟᱹᱣᱟ᱾ ᱢᱮᱱᱠᱷᱟᱱ ᱱᱚᱣᱟ ᱠᱚ ᱯᱩᱱᱭᱟ ᱜᱮ ᱟᱵᱚᱣᱟᱜ ᱫᱚ ᱟᱹᱰᱤ ᱰᱷᱤᱞᱟᱹ ᱜᱮ ᱛᱟᱵᱚᱱᱟ, ᱟᱞᱜᱟ ᱜᱮ ᱛᱟᱵᱚᱱᱟ᱾ ᱜᱚᱵᱷᱢᱮᱱᱴ ᱪᱮᱛᱟᱱ ᱨᱮ ᱟᱹᱰᱤ ᱩᱛᱟᱹᱨ ᱱᱤᱨᱵᱷᱚᱨ ᱦᱩᱭᱩᱜ ᱠᱟᱱ ᱛᱟᱵᱚᱱᱟ ᱯᱩᱨᱟᱹᱴᱟ ᱜᱮ᱾ ᱟᱵᱚᱛᱮ ᱟᱵᱚᱣᱟᱜ ᱥᱠᱩᱞ ᱵᱟᱵᱚᱱ ᱪᱟᱹᱞᱩ ᱫᱟᱲᱮ ᱠᱟᱣᱫᱟ ᱱᱤᱛᱚᱝ ᱦᱚᱸ᱾ ᱮᱴᱟᱜ ᱮᱴᱟᱜ ᱯᱟᱹᱨᱥᱤ ᱨᱮ, ᱮᱴᱟᱜ ᱮᱴᱟᱜ ᱜᱟᱶᱛᱟ ᱨᱮᱱ ᱦᱚᱲ ᱠᱚᱫᱚ ᱧᱮᱞ ᱠᱚᱣᱟ ᱵᱚᱱ, ᱟᱠᱚᱛᱮ ᱟᱠᱚᱣᱟᱜ ᱥᱠᱩᱞ ᱠᱚ ᱡᱷᱤᱡ ᱠᱮᱫᱟ, ᱵᱚᱲᱚ ᱵᱚᱲᱚ ᱯᱚᱞᱤᱴᱮᱠᱱᱤᱠ, MBBS college ᱠᱚ ᱡᱷᱤᱡ ᱠᱮᱫᱟ᱾ ᱩᱭᱦᱟᱹᱨ ᱛᱮ ᱟᱵᱚ ᱵᱟᱵᱚᱱ ᱩᱭᱦᱟᱹᱨ ᱫᱟᱲᱮᱭᱟᱜᱼᱟ᱾ ᱮᱱᱦᱚᱸ ᱟᱵᱚ ᱜᱚᱵᱷᱢᱮᱱᱴ ᱪᱤᱠᱟᱹ ᱛᱮᱵᱚᱱ ᱵᱟᱫᱽᱫᱷᱚᱭᱮᱭᱟ? ᱟᱨ ᱥᱤᱞᱮᱵᱟᱥ ᱪᱮᱛᱟᱱ ᱨᱮ ᱫᱚᱢᱮ ᱩᱛᱟᱹᱨ ᱜᱚᱲᱤᱢᱚᱥᱤ ᱪᱟᱞᱟᱜ ᱠᱟᱱᱟ᱾ ᱥᱤᱞᱮᱵᱟᱥ ᱵᱮᱱᱟᱣ ᱜᱮ ᱜᱚᱵᱷᱢᱮᱱᱴ ᱵᱟᱭ ᱵᱮᱱᱟᱣ ᱟᱵᱚᱱ ᱠᱟᱱᱟ᱾ ᱦᱮᱸ, ᱚᱱᱟ ᱦᱚᱸ ᱡᱩᱫᱤ ᱢᱤᱫ ᱵᱟᱨ ᱠᱚ ᱵᱮᱱᱟᱣᱟ, ᱟᱵᱚᱨᱮᱱ ᱜᱟᱹᱠᱷᱩᱲᱤᱭᱟᱹ ᱠᱚ ᱟᱠᱚᱣᱟᱜ ᱫᱩᱞᱟᱹᱲ ᱛᱮᱠᱚ ᱵᱮᱱᱟᱣ ᱮᱫᱟ᱾ ᱱᱤᱛᱚᱝ ᱡᱟᱦᱟᱸ 6 ᱨᱮᱱᱟᱜ ᱵᱳᱭ ᱵᱮᱱᱟᱣ ᱟᱠᱟᱱ, ᱯᱨᱟᱭᱢᱟᱨᱤ ᱠᱷᱚᱱ 1 ᱠᱷᱚᱱ 6 ᱫᱷᱟᱹᱨᱤᱡ ᱡᱟᱦᱟᱸ ᱛᱤᱱᱟᱹᱜ ᱵᱳᱭ ᱵᱮᱱᱟᱣ ᱟᱠᱟᱱ ᱫᱚ, ᱚᱱᱟ ᱠᱚᱫᱚ ᱡᱚᱛᱚ ᱜᱮ ᱟᱵᱚᱨᱮᱱ ᱜᱟᱹᱠᱷᱩᱲᱤᱭᱟᱹ ᱠᱚᱣᱟᱜ ᱫᱩᱞᱟᱹᱲ ᱛᱮᱠᱚ ᱦᱚᱦᱚ ᱥᱩᱨ ᱟᱠᱟᱫ ᱠᱚᱣᱟ, ᱢᱮᱱᱠᱷᱟᱱ ᱜᱚᱵᱷᱢᱮᱱᱴ ᱚᱱᱟ ᱨᱮᱫᱚ ᱪᱮᱫ ᱜᱮ ᱵᱟᱭ ᱥᱯᱮᱭᱟᱨ ᱮᱫᱟ᱾ ᱜᱚᱵᱷᱢᱮᱱᱴ ᱥᱯᱮᱭᱟᱨ ᱦᱚᱪᱚᱭ ᱦᱩᱭᱩᱜ ᱛᱟᱵᱚᱱᱟ᱾ ᱢᱟᱥᱮ ᱱᱤᱛᱚᱜ ᱧᱮᱞ ᱯᱮ, ᱱᱟᱣᱟ ᱥᱚᱨᱠᱟᱨ ᱦᱮᱡ ᱠᱟᱛᱮ ᱚᱵᱷᱤᱠ ᱢᱚᱡᱩᱢᱫᱟᱨᱟᱜ, ᱫᱮᱞᱟ, ᱚᱵᱷᱤᱠ ᱢᱚᱡᱩᱢᱫᱟᱨ ᱮᱠᱥᱯᱟᱨᱴ ᱫᱚᱦᱚ ᱠᱟᱛᱮ ᱠᱚ ᱠᱚᱢᱤᱴᱤ ᱠᱚ ᱵᱮᱱᱟᱣ ᱟᱠᱟᱫᱟ᱾ ᱩᱱᱠᱩᱣᱟᱜ ᱫᱚ ᱚᱱᱠᱟ ᱥᱮᱢᱤᱱᱟᱨ ᱨᱮᱱᱟᱜ ᱞᱟᱹᱠᱛᱤ ᱵᱟᱝ ᱦᱩᱭ ᱞᱮᱱᱟ, ᱩᱱᱠᱩᱣᱟᱜ ᱫᱚᱨᱠᱟᱨ ᱜᱮ ᱵᱟᱝ ᱦᱩᱭ ᱞᱮᱱᱟ᱾ ᱜᱚᱵᱷᱢᱮᱱᱴ ᱮ ᱦᱚᱦᱚᱣᱟᱫ ᱠᱚᱣᱟ ᱡᱮ ᱚᱵᱷᱤᱠ ᱢᱚᱡᱩᱢᱫᱟᱨ ᱟᱢ ᱦᱤᱡᱩᱜ ᱢᱮ, ᱯᱨᱚᱯᱷᱮᱥᱚᱨ ᱠᱟᱱᱟᱢ, ᱟᱢ ᱦᱤᱡᱩᱜ ᱢᱮ, ᱟᱢ ᱫᱮᱞᱟᱛᱮ ᱟᱨᱚ ᱥᱟᱵᱡᱮᱠᱴ ᱣᱟᱭᱤᱡ ᱟᱨᱚ ᱞᱮ ᱦᱚᱦᱚ ᱟᱠᱚ ᱠᱟᱱᱟ, ᱟᱯᱮ ᱫᱚ ᱯᱩᱨᱟᱹ ᱠᱟᱹᱣᱰᱤ ᱯᱮ ᱧᱟᱢᱟ, ᱡᱚᱛᱚ ᱯᱮ ᱧᱟᱢᱟ, ᱟᱨ ᱟᱯᱮ ᱫᱚ ᱥᱤᱞᱮᱵᱟᱥ ᱵᱮᱱᱟᱣ ᱯᱮ᱾ ᱱᱤᱛᱚᱝ ᱫᱤᱱ ᱠᱟᱞᱚᱢ ᱫᱚ 5, 7 ᱨᱮᱱᱟᱜ ᱵᱳᱭ ᱠᱚ ᱵᱮᱱᱟᱣ ᱠᱮᱫᱟ, ᱱᱮᱥ ᱫᱚ ᱡᱟᱦᱟᱸ 13 ᱨᱮ ᱱᱤᱛᱚᱜ ᱠᱚ ᱵᱮᱱᱟᱣ ᱠᱮᱫᱟ, 6, 8 ᱨᱮᱱᱟᱜ ᱵᱳᱭ ᱠᱚ ᱵᱮᱱᱟᱣ ᱠᱮᱫᱟ, ᱡᱚᱛᱚ ᱥᱟᱵᱡᱮᱠᱴ᱾ ᱢᱮᱱᱠᱷᱟᱱ ᱟᱵᱚ ᱥᱟᱱᱛᱟᱲᱤ ᱵᱤᱫᱟᱹᱞ ᱫᱚ ᱚᱱᱟ ᱦᱚᱛᱮᱡ ᱛᱮ ᱟᱵᱚᱣᱟᱜ ᱡᱚᱛᱚ ᱠᱷᱚᱱ ᱱᱤᱛᱚᱝ ᱫᱚ ᱞᱟᱹᱠᱛᱤᱜ ᱠᱟᱱᱟ ᱵᱳᱨᱰ᱾ ᱚᱱᱟ ᱫᱚ ᱡᱚᱛᱚ ᱦᱚᱲ ᱜᱮᱵᱚᱱ ᱞᱟᱹᱭᱮᱫ ᱜᱮᱭᱟ᱾ ᱤᱧ ᱫᱚ ᱵᱮᱥᱤ ᱠᱤᱪᱷᱩ ᱫᱚ ᱵᱟᱹᱧ ᱞᱟᱹᱭᱟ, ᱪᱤᱠᱟᱹ ᱛᱮᱵᱚᱱ ᱞᱟᱦᱟᱜᱼᱟ, ᱟᱱᱫᱳᱞᱚᱱ ᱪᱮᱫᱟᱜ ᱦᱩᱭᱩᱜ ᱠᱟᱱ ᱛᱟᱵᱚᱱᱟ, ᱟᱵᱚᱣᱟᱜ ᱥᱚᱝᱵᱤᱫᱷᱟᱱ ᱩᱱᱟᱹᱜ ᱩᱱᱟᱹᱜ ᱟᱭᱤᱱ ᱢᱮᱱᱟᱜ ᱨᱮᱦᱚᱸ ᱪᱮᱫᱟᱜ ᱟᱱᱫᱳᱞᱚᱱ ᱦᱩᱭᱩᱜ ᱠᱟᱱ ᱛᱟᱵᱚᱱᱟ, ᱪᱮᱫᱟᱜ ᱟᱡ ᱟᱡ ᱛᱮᱫᱚ ᱵᱟᱝ ᱦᱩᱭᱩᱜ ᱠᱟᱱᱟ? ᱱᱚᱣᱟ ᱨᱮ ᱩᱱᱠᱩᱣᱟᱜ ᱠᱟᱹᱴᱤᱡ ᱦᱚᱸ, ᱚᱱᱟ ᱦᱚᱛᱮᱡ ᱛᱮ ᱟᱵᱚ ᱮᱰᱢᱤᱱᱤᱥᱴᱨᱮᱴᱤᱵᱷ ᱰᱤᱯᱟᱨᱴᱢᱮᱱᱴ ᱨᱮ ᱡᱟᱹᱥᱛᱤ ᱠᱚᱲᱟ ᱠᱩᱲᱤ ᱵᱚᱞᱚ ᱨᱮᱱᱟᱜ ᱫᱚᱨᱠᱟᱨ ᱠᱟᱱ ᱛᱟᱵᱚᱱᱟ, ᱛᱚᱵᱮ ᱟᱹᱱᱤᱡ ᱟᱵᱚ ᱱᱚᱣᱟ ᱠᱚ ᱠᱟᱹᱢᱤ ᱵᱚᱱ ᱥᱚᱞᱦᱮ ᱫᱟᱲᱮᱭᱟᱜᱼᱟ᱾ ᱟᱥ ᱫᱚ ᱫᱚᱢᱮ ᱜᱮᱛᱟᱵᱚᱱ, ᱥᱤᱞᱮᱵᱟᱥ ᱠᱚ ᱵᱮᱱᱟᱣ ᱞᱮᱱᱠᱷᱟᱱ ᱜᱤᱫᱽᱨᱟᱹ ᱫᱚᱢᱮ ᱠᱚ ᱯᱟᱲᱦᱟᱜ ᱛᱟᱵᱚᱱᱟ, ᱢᱮᱱ ᱫᱟᱵᱚᱱ ᱛᱚ ᱵᱟᱝ ᱠᱚ ᱯᱟᱲᱦᱟᱜ ᱠᱟᱱᱟ, ᱩᱱᱠᱩ ᱜᱟᱨᱡᱮᱱ ᱜᱮ ᱟᱨ ᱠᱚ ᱤᱭᱟᱹ ᱟᱹᱜᱩ ᱠᱚᱣᱟ᱾ ᱥᱟᱱᱛᱟᱲᱤ ᱞᱟᱹᱜᱤᱫ ᱫᱚ ᱟᱹᱰᱤ ᱩᱛᱟᱹᱨ ᱜᱟᱱᱟᱰᱤ ᱫᱚ ᱡᱷᱤᱡ ᱠᱟᱱᱟ, ᱢᱮᱱᱠᱷᱟᱱ ᱚᱱᱟ ᱜᱟᱱᱟᱰᱤ ᱠᱚ ᱡᱚᱛᱷᱟᱛ ᱥᱟᱺᱦᱤᱡ ᱟᱵᱚ ᱵᱟᱵᱚᱱ ᱧᱮᱞ ᱩᱨᱩᱢᱮᱫ ᱛᱮ ᱫᱤᱠᱩ ᱜᱤᱫᱽᱨᱟᱹ ᱫᱚᱢᱮ ᱠᱚ ᱯᱟᱲᱦᱟᱜ ᱠᱟᱱᱟ ᱥᱟᱱᱛᱟᱲᱤ ᱟᱛᱮ᱾ ᱩᱭᱦᱟᱹᱨ ᱛᱮ ᱵᱟᱝ ᱩᱭᱦᱟᱹᱨ ᱛᱤᱭᱟᱹᱜ ᱠᱮᱭᱟ᱾ ᱩᱱᱠᱩ ᱫᱚᱠᱚ ᱵᱟᱲᱟᱭ ᱠᱟᱫᱟ ᱡᱮ ᱥᱟᱱᱛᱟᱲᱤ ᱯᱟᱲᱦᱟᱣ ᱞᱮᱱᱠᱷᱟᱱ ᱱᱤᱛᱚᱜ ᱫᱚ ᱠᱟᱹᱢᱤ ᱧᱟᱢᱚᱜᱼᱟ, ᱪᱟᱹᱠᱨᱤ ᱧᱟᱢᱚᱜᱼᱟ᱾ ᱩᱱᱠᱩ ᱫᱚᱠᱚ ᱧᱮᱧᱟᱢ ᱮᱫᱟ᱾ ᱟᱨ ᱟᱵᱚᱣᱟᱜ ᱟᱨ ᱢᱤᱫᱴᱟᱝ ᱯᱨᱚᱵᱞᱮᱢ ᱡᱟᱦᱟᱸ ᱧᱮᱞᱚᱜ ᱠᱟᱱᱟ, ᱜᱟᱨᱰᱤᱭᱟᱱ ᱠᱚᱠᱚ ᱞᱟᱹᱭᱟ ᱡᱮ ᱥᱟᱱᱛᱟᱲᱤ ᱞᱟᱹᱜᱤᱫ ᱫᱚ ᱢᱟᱛᱨᱚ ᱛᱩᱨᱩᱭ ᱜᱚᱴᱟᱝ ᱥᱤᱴ ᱢᱮᱱᱟᱜᱼᱟ, ᱢᱮᱱᱠᱷᱟᱱ ᱡᱮᱱᱟᱨᱮᱞ ᱛᱮᱦᱚᱸ ᱡᱮ ᱮᱯᱞᱟᱭ ᱜᱟᱱᱚᱜᱼᱟ, ᱡᱮᱱᱟᱨᱮᱞ ᱛᱮᱦᱚᱸ ᱡᱮ ᱪᱟᱹᱠᱨᱤ ᱜᱟᱱᱚᱜᱼᱟ ᱥᱟᱱᱛᱟᱲᱤ ᱯᱟᱲᱦᱟᱣ ᱠᱟᱛᱮ ᱦᱚᱸ, ᱱᱚᱣᱟ ᱟᱵᱚᱨᱮᱱ ᱜᱟᱨᱰᱤᱭᱟᱱ ᱠᱚ ᱵᱟᱝ ᱠᱚ ᱵᱩᱡᱽ ᱮᱫᱟ, ᱜᱤᱫᱽᱨᱟᱹ ᱠᱚ ᱵᱟᱝ ᱠᱚ ᱵᱩᱡᱽ ᱮᱫᱟ᱾ ᱱᱚᱣᱟ ᱵᱩᱡᱷᱟᱹᱣ ᱨᱮᱱᱟᱜ ᱫᱚᱨᱠᱟᱨ ᱢᱮᱱᱟᱜᱼᱟ, ᱟᱭᱤᱱᱜᱚᱛᱚ ᱵᱮᱯᱟᱨ ᱠᱚᱦᱚᱸ ᱵᱩᱡᱽ ᱨᱮᱱᱟᱜ ᱫᱚᱨᱠᱟᱨ ᱢᱮᱱᱟᱜᱼᱟ᱾ ᱱᱤᱭᱟᱹ ᱫᱷᱟᱣ SSC ᱨᱮ ᱵᱟᱨᱭᱟ ᱢᱟᱛᱨᱚ ᱡᱮᱱᱟᱨᱮᱞ ᱥᱤᱴ ᱛᱟᱦᱮᱸ ᱠᱟᱱᱟ, ᱵᱟᱨᱭᱟ ST ᱟᱨ ᱢᱤᱫᱴᱟᱝ OBC ᱟᱨ ᱢᱤᱫᱴᱟᱝ ᱤᱭᱟᱹ ᱠᱟᱛᱮ ᱢᱳᱴ ᱛᱩᱨᱩᱭ ᱜᱚᱴᱟᱝ ᱥᱤᱴ ᱛᱟᱦᱮᱸ ᱠᱟᱱᱟ᱾ ᱢᱮᱱᱠᱷᱟᱱ ᱡᱮᱱᱟᱨᱮᱞ ᱞᱟᱹᱜᱤᱫ ᱡᱟᱦᱟᱸᱭ ᱠᱚ ᱮᱯᱞᱟᱭ ᱞᱮᱫ, ᱟᱵᱚ ᱦᱚᱲ ᱜᱤᱫᱽᱨᱟᱹ ᱠᱚ ᱮᱯᱞᱟᱭ ᱠᱟᱫᱟ, ᱩᱱᱠᱩ ᱠᱚ ᱠᱳᱣᱟᱞᱤᱯᱷᱟᱭ ᱠᱟᱫᱟ᱾ ᱢᱟᱱᱮ ᱡᱮᱱᱟᱨᱮᱞ ᱛᱮᱦᱚᱸ ᱡᱮ ᱮᱯᱞᱟᱭ ᱜᱟᱱᱚᱜᱼᱟ, ᱚᱱᱟ ᱠᱟᱛᱷᱟᱧ ᱞᱟᱹᱭ ᱞᱟᱹᱜᱤᱫᱚᱜ ᱠᱟᱱᱟ᱾ ᱨᱮᱱᱟᱜ ᱢᱮᱱᱟᱜ ᱛᱟᱵᱚᱱᱟ᱾ ᱟᱨ ᱱᱚᱣᱟ ᱥᱤᱞᱮᱵᱟᱥ ᱨᱮᱱᱟᱜ ᱵᱮᱯᱟᱨ ᱫᱚ ᱟᱵᱚ ᱫᱚ ᱵᱟᱵᱚᱱ ᱪᱤᱠᱟᱹ ᱫᱟᱲᱮᱭᱟᱜᱼᱟ᱾ ᱥᱚᱨᱠᱟᱨ ᱮ ᱢᱮᱛᱟᱭᱟ, All India Santali Writers Association ᱮ ᱢᱮᱛᱟᱭ ᱢᱟ ᱡᱮ ᱟᱢ ᱨᱮᱱ ᱮᱠᱥᱯᱟᱨᱴ ᱮᱢᱟ ᱞᱮᱢ, ᱮᱢᱚᱜ ᱟᱵᱚᱱ᱾ ᱱᱩᱭ ᱱᱩᱭ ᱢᱮᱱᱟᱭᱟ ᱮᱠᱥᱯᱟᱨᱴ, ᱮᱢᱟᱭ᱾ ᱱᱩᱭ ᱫᱚ ᱞᱮᱝᱜᱩᱭᱮᱡᱽ ᱨᱮᱱ ᱠᱟᱱᱟᱭ, ᱱᱩᱭ ᱫᱚ ᱤᱭᱟᱹ ᱠᱟᱱᱟ, ᱠᱚᱭ ᱞᱮᱠᱷᱟᱱ ᱮᱢᱟᱭ᱾ ᱢᱮᱱᱠᱷᱟᱱ ᱟᱠᱚ ᱟᱠᱚ ᱛᱮᱠᱚ ᱧᱟᱢᱟ᱾ ᱟᱵᱚ ᱥᱚᱨᱠᱟᱨ ᱵᱟᱵᱚᱱ ᱠᱚᱭ ᱫᱟᱲᱮᱭᱟᱭ ᱠᱟᱱᱟ᱾ ᱟᱥᱚᱞ ᱠᱟᱛᱷᱟ ᱫᱚ ᱤᱧᱟᱹᱜ ᱢᱮᱱ ᱫᱚ ᱪᱤᱠᱟᱹ ᱛᱮᱵᱚᱱ ᱵᱚᱲᱦᱮᱭᱮᱭᱟ, ᱚᱱᱟ ᱦᱚᱛᱮᱡ ᱛᱮ ᱫᱟᱨᱟᱭ ᱠᱟᱱ 25 ᱥᱮᱯᱴᱮᱢᱵᱚᱨ ᱨᱟᱱᱤ ᱨᱟᱥᱢᱚᱱᱤ ᱨᱳᱰ ᱨᱮ ᱮᱥᱮᱠᱟ ᱡᱮᱞᱟ ᱛᱮ ᱟᱹᱰᱤ ᱢᱟᱨᱟᱝ ᱦᱩᱞᱥᱟᱹᱭ ᱢᱮᱱᱟᱜᱼᱟ᱾ ᱚᱱᱟᱨᱮ ᱥᱟᱱᱟᱢ ᱵᱚᱱ ᱥᱩᱨᱩᱜᱼᱟ᱾ ᱟᱵᱚᱣᱟᱜ ᱦᱩᱞᱥᱟᱹᱭ ᱢᱚᱱᱮ ᱨᱮᱱᱟᱜ ᱟᱥᱟ, ᱢᱚᱱᱮ ᱨᱮᱱᱟᱜ ᱟᱥ ᱵᱚᱱ ᱯᱩᱨᱟᱹᱣ ᱨᱮᱱᱟᱜ ᱵᱚᱱ ᱪᱮᱥᱴᱟᱭᱟ᱾ ᱡᱚᱛᱚ ᱫᱤᱱ ᱵᱟᱵᱚᱱ ᱵᱚᱲᱦᱮ ᱫᱟᱲᱮᱭᱟᱭ ᱠᱟᱱ, ᱵᱳᱨᱰ ᱵᱟᱵᱚᱱ ᱵᱮᱱᱟᱣ ᱫᱟᱲᱮᱭᱟᱜ ᱠᱟᱱ, ᱟᱨ ᱚᱱᱟ ᱠᱚ ᱯᱟᱦᱴᱟ ᱨᱮ ᱪᱟᱹᱠᱨᱤ ᱡᱮ ᱧᱟᱢᱚᱜᱼᱟ, ᱟᱨ ᱢᱤᱫᱴᱟᱝ ᱠᱟᱛᱷᱟᱧ ᱞᱟᱹᱭ ᱥᱟᱱᱟᱧ ᱠᱟᱱᱟ ᱡᱮ ᱟᱵᱚᱣᱟᱜ ᱮᱯᱞᱤᱠᱮᱥᱚᱱ ᱠᱚᱦᱚᱸ ᱥᱟᱱᱛᱟᱲᱤ ᱛᱮ ᱮᱢ ᱛᱟᱵᱚᱱ ᱯᱮ ᱡᱚᱛᱚ ᱡᱟᱭᱜᱟ ᱨᱮᱜᱮ᱾ ᱱᱚᱰᱮᱱᱟᱜ ᱟᱹᱰᱤ ᱠᱤᱪᱷᱩ ᱧᱮᱞ ᱠᱮᱫᱟ, ᱵᱟᱝᱞᱟ ᱛᱮ ᱚᱞ ᱢᱮᱱᱟᱜᱼᱟ, ᱵᱟᱝᱞᱟ ᱡᱟᱦᱟᱸ ᱚᱠᱠᱷᱚᱨ ᱡᱟᱦᱟᱸ ᱛᱤᱱᱟᱹᱜ ᱵᱮᱥᱤᱢ ᱪᱟᱨᱪᱟᱭᱟ, ᱚᱱᱟ ᱚᱠᱠᱷᱚᱨ ᱦᱟᱛᱟᱝ ᱨᱮ ᱞᱚᱜᱚᱱ ᱟᱫᱮᱨᱚᱜᱼᱟ᱾ ᱟᱵᱚᱣᱟᱜ ᱚᱞ ᱥᱚᱨᱴᱥ ᱚᱯᱷ ᱱᱳᱴᱤᱯᱷᱤᱠᱮᱥᱚᱱ ᱥᱟᱱᱛᱟᱲᱤ ᱛᱮ ᱚᱞ ᱛᱟᱵᱚᱱ ᱯᱮ᱾ ᱚᱞ ᱵᱟᱝ ᱜᱟᱱᱚᱜᱼᱟ ᱱᱚᱝᱠᱟᱱ ᱠᱟᱛᱷᱟ ᱫᱚ ᱵᱟᱝ ᱠᱟᱱᱟ᱾ ᱚᱱᱟ ᱦᱚᱛᱮᱡ ᱛᱮ ᱱᱳᱴᱤᱯᱷᱤᱠᱮᱥᱚᱱ ᱡᱚᱠᱷᱚᱱ ᱚᱞ ᱞᱮᱠᱷᱟᱱ ᱩᱱᱤ ᱵᱟᱫᱽᱫᱷᱚᱜᱼᱟᱭ, ᱚᱯᱷᱤᱥ ᱦᱚᱸᱭ ᱵᱟᱫᱽᱫᱷᱚᱜᱼᱟ ᱡᱮ ᱥᱟᱱᱛᱟᱲᱤ ᱵᱟᱲᱟᱭ ᱦᱚᱲ ᱚᱸᱰᱮ ᱱᱤᱭᱳᱜᱮ ᱦᱩᱭᱩᱜᱼᱟ᱾ ᱟᱢᱟᱜ ᱦᱚᱨ ᱫᱚ ᱟᱢᱛᱮ ᱛᱮᱭᱟᱨ ᱡᱚᱝ ᱦᱩᱭᱩᱜ ᱛᱟᱢᱟ, ᱵᱟᱠᱷᱟᱱ ᱛᱤᱥ ᱦᱚᱸ ᱵᱟᱢ ᱠᱚᱢᱚᱜᱼᱟ᱾ ᱩᱱᱤ ᱵᱟᱭ ᱞᱟᱹᱭ ᱫᱟᱲᱮᱭᱟᱜᱼᱟ, ᱵᱟᱭ ᱪᱟᱯᱟ ᱜᱤᱰᱤ ᱫᱟᱲᱮᱭᱟᱜᱼᱟ᱾ ᱡᱚᱠᱷᱚᱱ ᱜᱮ ᱨᱤᱥᱤᱵᱷ ᱮᱫᱟᱭ, ᱵᱟᱨᱭᱟ ᱠᱚᱯᱤ ᱮᱢᱟᱭ ᱠᱟᱱᱟ, ᱢᱤᱫᱴᱟᱝ ᱨᱤᱥᱤᱵᱷ ᱠᱚᱯᱤ᱾ ᱟᱫᱚ ᱪᱮᱫ ᱪᱮᱫ ᱚᱞ ᱢᱮᱱᱟᱜᱼᱟ, ᱚᱱᱟ ᱫᱚ ᱟᱢ ᱛᱮ ᱯᱟᱲᱦᱟᱣ ᱡᱚᱝ ᱢᱮ᱾ ᱵᱟᱹᱱᱩᱜ ᱛᱟᱢ ᱮᱠᱥᱯᱟᱨᱴ ᱱᱤᱭᱳᱜ ᱛᱟᱢ, ᱚᱱᱟ ᱜᱮ ᱟᱢᱟᱜ ᱰᱤᱭᱩᱴᱤ ᱠᱟᱱᱟ᱾ ᱱᱚᱜᱼᱚᱭ ᱵᱚᱱ ᱞᱟᱹᱭ ᱠᱮᱫᱟ ᱡᱮ ᱟᱵᱚ ᱫᱟᱣ ᱵᱚᱱ ᱧᱟᱢ ᱠᱟᱫᱟ ᱥᱮᱠᱮᱱᱰ ᱞᱮᱝᱜᱩᱭᱮᱡᱽ, ᱥᱮᱠᱮᱱᱰ, ᱦᱮᱸ, ᱫᱚᱥᱟᱨ ᱯᱟᱹᱨᱥᱤ ᱞᱮᱠᱟ᱾ ᱢᱮᱱᱠᱷᱟᱱ ᱱᱚᱣᱟ ᱫᱚ ᱪᱤᱠᱟᱹᱛᱮ ᱫᱟᱣ ᱠᱟᱹᱢᱤ ᱨᱮ ᱞᱟᱜᱟᱜᱼᱟ? ᱱᱚᱝᱠᱟ ᱠᱟᱛᱮ ᱫᱟᱨᱣᱟᱱ ᱟᱹᱨᱤ ᱟᱛᱳ ᱚᱲᱟᱜ ᱨᱮ ᱡᱚᱛᱚ ᱡᱟᱭᱜᱟ ᱨᱮ ᱚᱧᱪᱚᱞ ᱠᱷᱚᱱ ᱮᱦᱚᱵ ᱠᱟᱛᱮ ᱡᱚᱛᱚ ᱡᱟᱭᱜᱟ ᱨᱮ ᱱᱳᱴᱤᱯᱷᱤᱠᱮᱥᱚᱱ ᱫᱚᱨᱠᱷᱟᱥᱛᱚ ᱠᱚᱦᱚᱸ, ᱚᱞ ᱵᱮᱞ ᱠᱚᱦᱚᱸ ᱥᱟᱱᱛᱟᱲᱤ ᱛᱮᱯᱮ ᱚᱞ ᱛᱟᱵᱚᱱᱟ᱾ ᱟᱢᱛᱮ ᱟᱢᱟᱜ ᱡᱟᱭᱜᱟᱢ ᱛᱮᱭᱟᱨᱟ, ᱵᱟᱝᱠᱷᱟᱱ ᱫᱚ ᱵᱟᱭ ᱮᱢᱟᱢᱟ᱾ ᱧᱮᱞᱟ ᱟᱡ ᱛᱮᱜᱮ ᱢᱮᱱᱟ, ᱦᱮᱸ, ᱫᱚᱨᱠᱟᱨ ᱢᱮᱱᱟᱜᱼᱟ, ᱥᱟᱱᱛᱟᱲᱤ ᱦᱚᱲ ᱦᱟᱛᱟᱣ ᱨᱮᱱᱟᱜ ᱫᱚᱨᱠᱟᱨ ᱢᱮᱱᱟᱜᱼᱟ᱾ ᱟᱵᱚ ᱫᱚᱵᱚᱱ ᱧᱮᱞ ᱴᱷᱤᱠ ᱠᱟᱫᱟ, ᱵᱟᱨᱭᱟ ᱥᱮᱠᱴᱚᱨ, ᱢᱟᱥᱴᱟᱨ 29, ᱯᱨᱚᱯᱷᱮᱥᱚᱨ 29᱾ ᱢᱟᱥᱴᱟᱨ ᱯᱨᱚᱯᱷᱮᱥᱚᱨ ᱵᱮᱜᱚᱨ ᱟᱢᱫᱟ ᱪᱟᱹᱠᱨᱤ ᱢᱮᱱᱟᱜᱼᱟ᱾ ᱥᱟᱱᱛᱟᱲᱤ ᱛᱮ ᱵᱤᱮᱢ ᱯᱟᱥ ᱞᱮᱠᱷᱟᱱ ᱨᱮᱞ ᱨᱮᱦᱚᱸ ᱪᱟᱹᱠᱨᱤ ᱫᱟᱲᱮᱭᱟᱜᱼᱟ, ᱵᱮᱝᱠ ᱨᱮᱦᱚᱸ ᱪᱟᱹᱠᱨᱤ ᱫᱟᱲᱮᱭᱟᱜᱼᱟ᱾ ᱱᱚᱣᱟ ᱡᱤᱱᱤᱥ ᱵᱟᱵᱚᱱ ᱵᱩᱡᱷᱟᱹᱣ ᱫᱟᱲᱮᱭᱟᱠᱚ ᱠᱟᱱᱟ ᱡᱮ ᱟᱹᱰᱤ ᱤᱡᱤᱞᱤ ᱥᱟᱱᱛᱟᱲᱤ ᱛᱮ ᱯᱟᱲᱦᱟᱣ ᱜᱟᱱᱚᱜᱼᱟ, ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ 35ᱴᱤ ᱢᱟᱛᱨᱚ, 35 ᱜᱚᱴᱟᱝ ᱢᱟᱛᱨᱚ ᱤᱭᱟᱹ ᱢᱮᱱᱟᱜ ᱛᱟᱵᱚᱱᱟ, ᱪᱤᱠᱤ ᱢᱮᱱᱟᱜᱼᱟ᱾ ᱱᱚᱣᱟ ᱪᱤᱠᱤ ᱦᱟᱛᱟᱝ ᱨᱮ ᱵᱟᱢ ᱟᱫᱮᱨ ᱫᱟᱲᱮᱭᱟᱜᱼᱟ᱾ ᱵᱟᱝᱞᱟ ᱛᱮ ᱛᱤᱱᱟᱹᱜ ᱦᱩᱭᱩᱜᱼᱟ, 100 ᱜᱚᱴᱟᱝ ᱟᱢᱟᱜ ᱪᱤᱱᱦᱟᱹ ᱢᱚᱱᱮ ᱨᱮ ᱫᱚᱦᱚᱭ ᱦᱩᱭᱩᱜ ᱛᱟᱢᱟ, ᱚᱱᱟ ᱥᱮᱬᱟ ᱠᱟᱛᱮ ᱟᱢᱮᱢ ᱯᱟᱥ ᱟᱹᱜᱩᱭᱮᱫᱟ᱾ ᱟᱨ ᱢᱤᱫᱴᱟᱝ ᱠᱟᱛᱷᱟ ᱵᱚᱱ ᱞᱟᱹᱭ ᱛᱟᱦᱮᱸᱫ ᱡᱮ 12 ᱦᱟᱹᱵᱤᱡ ᱯᱟᱲᱦᱟᱣ ᱠᱟᱛᱮ ᱟᱫᱚ ᱦᱟᱱᱛᱮ ᱫᱚ ᱪᱮᱫ ᱮᱢ ᱯᱟᱲᱦᱟᱜᱼᱟ? ᱤᱧᱟᱹᱜ ᱢᱮᱱ ᱫᱚ ᱥᱟᱱᱛᱟᱲᱤ ᱢᱤᱰᱤᱭᱟᱢ ᱛᱮ ᱯᱟᱲᱦᱟᱜ ᱟᱢ, ᱥᱟᱱᱛᱟᱲᱤ ᱛᱮ ᱟᱨ ᱤᱝᱞᱤᱥ ᱛᱮ᱾ 12 ᱯᱚᱨᱮ ᱫᱚ ᱥᱤᱥᱴᱮᱢ ᱦᱩᱭᱩᱜ ᱠᱟᱱᱟ ᱡᱮ ᱡᱟᱨ ᱯᱨᱚᱯᱷᱮᱥᱚᱱᱟᱞ ᱰᱤᱜᱽᱨᱤ᱾ ᱤᱧ ᱫᱚ ᱢᱮᱛᱷ ᱟᱛᱮᱧ ᱯᱟᱲᱦᱟᱜᱼᱟ, ᱩᱱᱤ ᱫᱚ MBBS doctor ᱦᱩᱭᱩᱜᱼᱟ᱾ ᱥᱟᱱᱛᱟᱲ ᱜᱤᱫᱽᱨᱟᱹ ᱠᱤ MBBS ᱵᱟᱝ ᱠᱚ ᱦᱩᱭ ᱠᱟᱱᱟ ᱥᱮ ᱤᱧᱡᱤᱱᱤᱭᱟᱨ ᱵᱟᱝ ᱠᱚ ᱦᱩᱭ ᱠᱟᱱᱟ? ᱚᱱᱛᱮ ᱫᱚ ᱡᱷᱚᱛᱚ ᱤᱝᱞᱤᱥ ᱛᱮ, ᱡᱷᱚᱛᱚ ᱤᱝᱞᱤᱥ ᱛᱮᱢ ᱯᱟᱲᱦᱟᱜᱼᱟ, ᱠᱳᱱᱳ ᱚᱥᱩᱵᱤᱫᱷᱟ ᱜᱮ ᱵᱟᱹᱱᱩᱜᱼᱟ᱾ ᱚᱱᱟᱛᱮᱧ ᱢᱮᱱᱫᱟ ᱯᱨᱟᱭᱢᱟᱨᱤ ᱠᱷᱚᱱ ᱵᱟᱭᱞᱤᱝᱜᱩᱭᱮᱞ ᱫᱚ ᱦᱩᱭᱩᱜ ᱠᱟᱱᱟ 1 ᱴᱩ 5, ᱟᱨ 6 ᱠᱷᱚᱱ 9 ᱫᱚ ᱯᱮᱭᱟ ᱯᱟᱹᱨᱥᱤ, ᱚᱱᱟ ᱯᱩᱨᱟᱹᱧ ᱞᱟᱹᱭ ᱵᱩᱴᱟᱹᱭ ᱮᱫᱟ, ᱱᱚᱝᱠᱟ ᱦᱩᱭ ᱩᱪᱤᱛ ᱠᱟᱱ ᱛᱟᱵᱚᱱᱟ᱾ 1 ᱠᱷᱚᱱ 5 ᱫᱚ ᱦᱩᱭᱩᱜ ᱠᱟᱱᱟ ᱥᱟᱱᱛᱟᱲᱤ first language, English second language. 6 ᱠᱷᱚᱱ 9 ᱫᱚ ᱦᱩᱭᱩᱜᱼᱟ ᱥᱟᱱᱛᱟᱲᱤ first language, English second language, Bangla, ᱟᱵᱚ ᱳᱭᱮᱥᱴ ᱵᱮᱝᱜᱚᱞ ᱫᱚ ᱵᱟᱝᱞᱟ ᱨᱤᱡᱤᱭᱚᱱ ᱨᱮ 6 ᱠᱷᱚᱱᱮᱢ ᱯᱟᱲᱦᱟᱜᱼᱟ 9 ᱦᱟᱹᱵᱤᱡ᱾ 10 ᱨᱮᱫᱚ ᱯᱚᱨᱤᱠᱠᱷᱟᱢ ᱮᱢᱟ, ᱚᱱᱟ ᱫᱚ ᱵᱟᱝᱞᱟ ᱫᱚ ᱚᱯᱥᱚᱱ ᱮᱢ ᱫᱚᱦᱚᱭᱟ, ᱟᱢ ᱦᱟᱛᱟᱣ ᱦᱚᱸᱢ ᱦᱟᱛᱟᱣ ᱫᱟᱲᱮᱭᱟᱜᱼᱟ, ᱵᱟᱢ ᱦᱟᱛᱟᱣ ᱫᱟᱲᱮᱭᱟᱜᱼᱟ᱾ ᱯᱷᱤᱡᱤᱠᱥ ᱦᱚᱸ ᱚᱯᱥᱚᱱ ᱠᱟᱱᱟ, ᱮᱰᱤᱥᱚᱱᱟᱞ ᱥᱟᱵᱡᱮᱠᱴ ᱦᱩᱭ ᱫᱟᱲᱮᱭᱟᱜᱼᱟ, ᱢᱮᱛᱷ ᱦᱚᱸ ᱮᱰᱤᱥᱚᱱᱟᱞ ᱥᱟᱵᱡᱮᱠᱴ ᱦᱩᱭ ᱫᱟᱲᱮᱭᱟᱜᱼᱟ᱾ ᱱᱚᱜᱼᱚᱭ ᱡᱮ ᱚᱱᱟ ᱯᱚᱞᱤᱥᱤ ᱠᱚ, ᱚᱱᱟ ᱯᱚᱞᱤᱥᱤ ᱠᱚ ᱟᱵᱚ ᱟᱹᱰᱤ ᱢᱚᱡᱽ ᱢᱮᱱᱟᱜᱼᱟ, ᱜᱚᱵᱷᱢᱮᱱᱴ ᱫᱚ ᱴᱷᱤᱠ ᱜᱮ ᱵᱟᱰᱟᱭᱟ, ᱢᱮᱱᱠᱷᱟᱱ ᱟᱵᱚ ᱵᱟᱭ ᱫᱮᱞᱟ ᱟᱵᱚᱱ ᱠᱟᱱᱟ᱾ ᱟᱵᱚ ᱛᱮ ᱟᱵᱚ ᱱᱚᱣᱟ ᱰᱤᱢᱟᱱᱰ ᱦᱩᱭᱩᱜ ᱛᱟᱵᱚᱱᱟ᱾ ᱟᱨ ᱠᱟᱹᱢᱤ ᱨᱮᱱᱟᱜ ᱟᱹᱨ ᱡᱩᱫᱤ ᱵᱚᱱ ᱟᱵᱚ ᱛᱮᱵᱚᱱ ᱛᱮᱭᱟᱨᱟ, ᱤᱧ ᱫᱚ ᱵᱟᱨ ᱵᱟᱨᱤᱧ ᱞᱟᱹᱭᱫᱟ, ᱠᱟᱹᱢᱤ ᱨᱮᱱᱟᱜ ᱟᱹᱨ ᱫᱚ ᱟᱢ ᱛᱮ ᱛᱮᱭᱟᱨ ᱡᱚᱝ ᱦᱩᱭᱩᱜᱼᱟ᱾ ᱱᱤᱛᱚᱝ ᱜᱚᱢᱠᱮ ᱞᱟᱹᱭ ᱠᱮᱫ ᱜᱮᱭᱟ, ᱡᱚᱛᱚ ᱦᱚᱲ ᱵᱚᱱ ᱵᱟᱲᱟᱭᱟ, ᱤᱭᱩᱱᱤᱵᱷᱟᱨᱥᱤᱴᱤ ᱨᱮ ᱟᱢᱫᱟ ᱜᱚᱢᱠᱮ ᱠᱚ ᱵᱟᱦᱟᱞ ᱟᱠᱟᱱ ᱛᱟᱵᱚᱱᱟ᱾ ᱱᱩᱠᱩ ᱫᱚ ᱚᱠᱚᱭ ᱦᱚᱸ ST ᱠᱳᱴᱟ ᱨᱮᱫᱚ ᱵᱟᱝ ᱠᱚ ᱵᱚᱞᱚ ᱟᱠᱟᱱᱟ᱾ ᱦᱚᱲ ᱠᱚ ᱢᱮᱱᱟ ᱡᱮ ST ᱟᱹᱞᱤᱧᱟᱜ ᱠᱟᱱ ᱫᱚ ᱚᱱᱟ ᱥᱟᱨᱵᱷᱤᱥ ᱞᱤᱧ ᱧᱟᱢᱟ, ᱚᱠᱚᱭ ᱦᱚᱸ ST ᱠᱳᱴᱟ ᱨᱮᱫᱚ ᱵᱟᱝ ᱠᱚ ᱵᱚᱞᱚ ᱟᱠᱟᱱᱟ᱾ ᱡᱮᱱᱟᱨᱮᱞ ᱠᱳᱴᱟ ᱨᱮ ᱢᱚᱬᱮ ᱜᱚᱴᱟᱝ ᱟᱨ ᱯᱩᱱᱭᱟ ᱠᱚ ᱵᱚᱞᱚ ᱠᱟᱱᱟ, ᱯᱩᱱ ᱦᱚᱲ ᱜᱮ ᱡᱚᱛᱚ ᱡᱮᱱᱟᱨᱮᱞ ᱠᱳᱴᱟ ᱨᱮ᱾ ᱡᱮ ᱱᱚᱜᱼᱚᱭ ᱡᱮ ᱟᱵᱚ ᱵᱷᱩᱞ ᱫᱷᱟᱨᱚᱱᱟ, ᱚᱱᱟ ᱵᱷᱩᱞ ᱫᱷᱟᱨᱚᱱᱟ ᱤᱧ ᱞᱟᱹᱭ ᱞᱟᱹᱜᱤᱫᱚᱜ ᱠᱟᱱᱟ ᱡᱮ ᱚᱱᱟ ᱠᱚ ᱟᱭᱢᱟ ᱫᱷᱟᱨᱚᱱᱟ ᱢᱮᱱᱟᱜ ᱛᱟᱵᱚᱱᱟ, ᱩᱭᱦᱟᱹᱨ ᱵᱷᱟᱵᱽᱱᱟ ᱢᱮᱱᱟᱜᱼᱟ᱾ ᱤᱧ ᱫᱚ ᱮᱴᱟᱜ ᱛᱮ ᱡᱚᱠᱷᱚᱱ ᱤᱧ ᱞᱟᱹᱭ ᱫᱟᱵᱚᱱ ᱨᱤᱡᱟᱞᱴ ᱤᱧ ᱦᱟᱛᱟᱣᱟ, ᱵᱟᱠᱷᱟᱱ ᱤᱧ ᱫᱚ ᱤᱧᱟᱹᱜ ᱛᱮ ᱡᱚᱠᱷᱚᱱ ᱫᱟᱲᱮ ᱢᱮᱱᱟᱜ ᱛᱤᱧ ᱫᱚ ᱤᱧᱟᱹᱜ ᱛᱮᱧ ᱠᱟᱹᱢᱤᱭᱟ᱾ ᱴᱷᱤᱠ ᱜᱮᱭᱟ, ᱱᱚᱣᱟ ᱠᱚ ᱡᱩᱫᱤ ᱵᱚᱱ ᱟᱯᱱᱟᱨᱟ, ᱡᱟᱹᱱᱤᱡ ᱟᱹᱰᱤ ᱩᱥᱟᱹᱨᱟ ᱱᱚᱜᱼᱚᱭ ᱡᱟᱦᱟᱸ ᱵᱚᱱ ᱟᱸᱫᱳᱲ ᱮᱫ, ᱟᱸᱫᱳᱲ ᱠᱚᱦᱚᱸ ᱠᱟᱹᱢᱤ ᱨᱮ ᱞᱟᱜᱟᱜ ᱛᱟᱵᱚᱱᱟ᱾ ᱱᱤᱛᱚᱝ ᱫᱚ ᱢᱟᱨᱟᱝ ᱡᱚᱥ ᱛᱟᱵᱚᱱ ᱫᱚ ᱵᱳᱨᱰ ᱟᱨ ᱚᱠᱟ ᱞᱮᱠᱟᱛᱮ WBCS, TSC, ᱚᱱᱟ ᱠᱚᱨᱮ ᱟᱵᱚ ᱥᱟᱱᱛᱟᱲᱤ ᱵᱚᱱ ᱮᱰ ᱫᱟᱲᱮᱭᱟᱜᱼᱟ᱾ ᱥᱟᱱᱟᱢ ᱠᱚ ᱡᱚᱦᱟᱨ ᱪᱟᱞ ᱠᱟᱛᱮ ᱱᱚᱰᱮ ᱜᱮ ᱢᱩᱪᱟᱹᱫ᱾ ᱢᱟᱱᱚᱛᱟᱱ ᱥᱟᱫᱷᱚᱱ ᱠᱩᱢᱟᱨ ᱢᱟᱱᱰᱤ ᱜᱚᱢᱠᱮ, ᱟᱹᱰᱤ ᱟᱹᱰᱤ ᱥᱟᱨᱦᱟᱣ, ᱵᱮᱥ ᱠᱚᱭᱮᱠᱴᱤ ᱥᱟᱡᱮᱥᱚᱱ ᱮ ᱮᱢ ᱟᱠᱟᱫᱼᱟ᱾ ᱛᱚᱵᱮ ᱚᱱᱟ ᱢᱚᱫᱽᱫᱷᱮ ᱨᱮ ᱟᱨ ᱢᱤᱫᱴᱟᱝ ᱞᱟᱹᱭ ᱠᱮᱫᱟ, ᱟᱵᱚ ᱠᱚᱦᱚᱸ ᱠᱤᱪᱷᱩ ᱫᱚ ᱠᱟᱹᱢᱤ ᱦᱩᱭᱩᱜ ᱛᱟᱵᱚᱱᱟ, ᱡᱟᱦᱟᱸ ᱫᱚ ᱚᱯᱷᱤᱥ ᱟᱫᱟᱞᱚᱛ ᱠᱚᱨᱮ ᱮᱯᱞᱤᱠᱮᱥᱚᱱ ᱮᱢ ᱦᱩᱭᱩᱜ ᱛᱟᱵᱚᱱᱟ, ᱱᱚᱣᱟ ᱦᱚᱸ ᱟᱵᱚᱣᱟᱜ ᱢᱤᱫᱴᱟᱝ ᱠᱟᱹᱢᱤ ᱠᱟᱱᱟ᱾ ᱢᱮᱱᱠᱷᱟᱱ ᱱᱚᱣᱟ ᱞᱟᱹᱜᱤᱫ ᱢᱤᱫᱴᱟᱝ ᱜᱚᱵᱷᱢᱮᱱᱴ ᱚᱨᱰᱟᱨ ᱮ ᱮᱢ ᱟᱠᱟᱫᱟ, ᱠᱤᱱᱛᱩ ᱚᱱᱟ ᱵᱷᱟᱜᱮ ᱴᱷᱤᱠ ᱯᱮ ᱛᱟᱹᱨᱠᱷᱟᱹᱭ ᱛᱟᱵᱚᱱᱟ, ᱡᱟᱦᱟᱸ ᱢᱟᱱ ᱛᱟᱦᱟᱸ ᱫᱚ ᱚᱦᱚ ᱠᱮᱭᱟᱵᱚ, ᱮᱢ ᱞᱟᱹᱜᱤᱫ ᱢᱤᱫᱴᱟᱝ ᱥᱩᱡᱳᱜᱽ ᱮ ᱮᱢ ᱟᱠᱟᱫᱼᱟ, ᱚᱠᱟ ᱠᱚᱨᱮ ᱟᱵᱚ ᱥᱟᱱᱛᱟᱲᱤ ᱚᱞᱪᱤᱠᱤ ᱛᱮ ᱮᱯᱞᱤᱠᱮᱥᱚᱱ ᱵᱚ ᱮᱢ ᱫᱟᱲᱮᱭᱟᱜᱼᱟ᱾ ᱚᱱᱟ ᱚᱨᱰᱟᱨ ᱫᱚ ᱦᱩᱭᱩᱜ ᱠᱟᱱᱟ ᱱᱚᱣᱟ, ᱢᱮᱢᱳ ᱱᱟᱢᱵᱟᱨ ᱫᱚ ᱦᱩᱭᱩᱜ ᱠᱟᱱᱟ 4265, ᱚᱱᱟ ᱵᱨᱮᱠᱮᱴ ᱨᱮ ᱢᱮᱱᱟᱜᱼᱟ 28/CA/ICA/12L/1209/12। Date ᱫᱚ ᱦᱩᱭᱩᱜ ᱠᱟᱱᱟ 15/3/2013᱾ ᱥᱟᱵᱡᱮᱠᱴ ᱫᱚ ᱡᱟᱦᱟᱸ ᱦᱩᱭᱩᱜ ᱠᱟᱱᱟ, ᱚᱱᱟ ᱫᱚ ᱟᱵᱟᱨ DM ᱠᱚᱭ ᱨᱤᱠᱳᱭᱮᱥᱴ ᱟᱠᱟᱫ ᱠᱚᱣᱟ ᱱᱚᱝᱠᱟ ᱠᱟᱛᱮ, ᱢᱮᱱᱫᱟᱭ, request to prepare and send to list of area such as district, subdivision, block, municipality and municipal corporation where Urdu, Hindi, Oriya, Punjabi and Santhali speaking people exceeds 10% of the total population on the basis of 2011 census. ᱱᱮᱜᱼᱮ ᱱᱤᱭᱟᱹ ᱩᱭᱦᱟᱹᱨ ᱠᱟᱛᱮ ᱠᱤᱱᱛᱩ ᱟᱵᱚ ᱚᱠᱟᱨᱮ 10%, ᱴᱳᱴᱟᱞ ᱯᱚᱯᱩᱞᱮᱥᱚᱱ ᱨᱮᱭᱟᱜ 10% ᱵᱮᱥᱤ ᱢᱮᱱᱟᱜ ᱵᱚᱱᱟ, ᱚᱱᱠᱟᱱ ᱰᱤᱥᱴᱨᱤᱠᱴ ᱨᱮ, ᱥᱟᱵ ᱰᱤᱵᱷᱤᱥᱚᱱ ᱨᱮ, ᱵᱞᱚᱠ ᱨᱮ, ᱯᱚᱧᱪᱟᱭᱮᱛ ᱨᱮ, ᱠᱚᱨᱯᱳᱨᱮᱥᱚᱱ ᱨᱮ, ᱚᱸᱰᱮᱱ ᱠᱚ ᱟᱵᱚ ᱥᱟᱱᱛᱟᱲᱤ ᱛᱮ ᱮᱯᱞᱤᱠᱮᱥᱚᱱ ᱵᱚ ᱮᱢ ᱫᱟᱲᱮᱭᱟᱜᱼᱟ, ᱵᱟᱝᱠᱷᱟᱱ ᱮᱴᱟᱜ ᱴᱷᱮᱱ ᱫᱚ ᱵᱟᱵᱚ ᱮᱢ ᱠᱮᱭᱟ᱾ ᱠᱮᱱ ᱚᱯᱷᱤᱥᱟᱨ ᱵᱟᱭ ᱮᱞᱟᱣᱟ᱾ ᱢᱮᱱᱟ, ᱟᱢᱟᱜ ᱫᱚ ᱱᱚᱰᱮ 10% ᱵᱟᱹᱱᱩᱜ ᱢᱮᱭᱟ ᱵᱮᱥᱤ, ᱪᱮᱫᱟᱜ ᱟᱢᱟᱜ ᱯᱟᱹᱨᱥᱤ ᱛᱮ ᱤᱧ ᱱᱚᱣᱟ ᱮᱯᱞᱤᱠᱮᱥᱚᱱ ᱤᱧ ᱦᱟᱛᱟᱣᱟ? ᱛᱟᱦᱞᱮ ᱱᱚᱣᱟ ᱦᱚᱸ ᱟᱵᱚᱣᱟᱜ ᱢᱤᱫᱴᱟᱝ ᱤᱭᱟᱹ ᱠᱟᱱᱟ᱾ ᱱᱤᱛᱚᱜ ᱜᱮ 2011 ᱨᱮᱭᱟᱜ ᱥᱮᱱᱥᱟᱥ ᱨᱮᱭᱟᱜ ᱨᱤᱯᱳᱨᱴ ᱧᱮᱞ ᱛᱟᱵᱚᱱ ᱯᱮ, ᱚᱠᱟ ᱯᱚᱧᱪᱟᱭᱮᱛ ᱨᱮ, ᱚᱠᱟ ᱵᱞᱚᱠ ᱨᱮ 10% ᱨᱮᱭᱟᱜ ᱵᱮᱥᱤ ᱥᱟᱱᱛᱟᱲ ᱢᱮᱱᱟᱜ ᱵᱚᱱᱟ, ᱚᱱᱟ ᱠᱚᱨᱮ ᱥᱟᱱᱛᱟᱲᱤ ᱛᱮ ᱮᱯᱞᱤᱠᱮᱥᱚᱱ ᱮᱢ ᱛᱟᱵᱚᱱ ᱯᱮ᱾ ᱟᱨ ᱡᱟᱦᱟᱸ ᱨᱮᱭᱟᱜ ᱫᱟᱜ ᱧᱩ ᱨᱮᱭᱟᱜ ᱵᱮᱵᱚᱥᱛᱷᱟ ᱠᱟᱱᱟ, ᱦᱚᱨ ᱰᱟᱦᱟᱨ ᱨᱮᱭᱟᱜ ᱵᱮᱵᱚᱥᱛᱷᱟ, ᱨᱮᱸᱜᱮᱡ ᱨᱟᱵᱟᱝ ᱠᱚᱢᱵᱚᱞ ᱨᱮᱭᱟᱜ ᱮᱯᱞᱤᱠᱮᱥᱚᱱ ᱦᱚᱸ ᱮᱢ ᱛᱟᱵᱚᱱ ᱯᱮ ᱚᱞᱪᱤᱠᱤ ᱛᱮ᱾ ᱧᱮᱞᱟᱯᱮ, ᱚᱱᱟ ᱮᱯᱞᱤᱠᱮᱥᱚᱱ ᱠᱚ ᱵᱟᱪᱷᱟᱣ ᱞᱟᱹᱜᱤᱫ ᱢᱤᱢᱤᱫᱴᱟᱝ ᱚᱯᱷᱤᱥ ᱨᱮ ᱢᱤᱫᱴᱟᱝ ᱠᱟᱛᱮ ᱦᱚᱲ ᱠᱚ ᱫᱚᱨᱠᱟᱨᱚᱜᱼᱟ᱾ ᱮᱸᱰᱮᱠᱷᱟᱱ ᱵᱚᱱ ᱧᱮᱞᱟ, ᱯᱚᱧᱪᱟᱭᱮᱛ ᱨᱮ ᱢᱤᱫᱴᱟᱝ ᱦᱚᱲ ᱫᱚᱨᱠᱟᱨᱚᱜᱼᱟ, ᱮᱜᱽᱨᱤᱠᱟᱞᱪᱟᱨ ᱨᱮ, ᱱᱚᱣᱟ ᱪᱮᱫ ᱤᱧ ᱞᱟᱹᱭᱟ, ᱯᱚᱥᱩ ᱪᱤᱠᱤᱛᱥᱟᱞᱚᱭ ᱨᱮ, ᱵᱷᱩᱢᱤ ᱥᱚᱝᱥᱠᱟᱨ ᱨᱮ, ᱵᱞᱚᱠ ᱚᱯᱷᱤᱥ ᱨᱮ, ᱮᱸᱰᱮᱠᱷᱟᱱ ᱚᱱᱟ ᱯᱚᱧᱪᱟᱭᱮᱛ ᱮᱨᱤᱭᱟ ᱨᱮᱜᱮ ᱛᱤᱱᱟᱹᱜ ᱚᱯᱷᱤᱥ ᱢᱮᱱᱟᱜᱼᱟ, ᱚᱸᱰᱮ ᱢᱤᱫᱴᱟᱝ ᱠᱟᱛᱮ ᱦᱚᱲ ᱩᱱᱠᱩ ᱠᱚ ᱚᱱᱟ ᱮᱯᱞᱤᱠᱮᱥᱚᱱ ᱠᱚ, ᱥᱟᱱᱛᱟᱲᱤ ᱮᱯᱞᱤᱠᱮᱥᱚᱱ ᱠᱚ ᱵᱟᱪᱷᱟᱣ ᱞᱟᱹᱜᱤᱫ ᱦᱚᱲ ᱞᱟᱹᱠᱛᱤᱜᱼᱟ᱾ ᱦᱳᱭ ᱯᱟᱨᱢᱟᱱᱮᱱᱴ ᱵᱟᱝᱠᱷᱟᱱ ᱠᱚᱱᱴᱨᱟᱠᱪᱩᱣᱟᱞ, ᱱᱮᱛᱟᱨ ᱜᱚᱵᱷᱚᱨᱱᱢᱮᱱᱴ ᱟᱜ ᱫᱚ ᱟᱭᱢᱟ ᱯᱚᱞᱤᱥᱤ ᱢᱮᱱᱟᱜ ᱛᱟᱭᱟ, ᱚᱠᱟ ᱞᱮᱠᱟᱛᱮ ᱦᱚᱲᱮ ᱦᱟᱛᱟᱣ ᱠᱚᱣᱟ, ᱩᱱᱠᱩ ᱠᱚ ᱞᱟᱹᱠᱛᱤᱜᱼᱟ᱾ ᱢᱮᱱᱠᱷᱟᱱ ᱚᱱᱟ ᱫᱚ ᱟᱵᱚ ᱵᱚ ᱡᱚᱜᱟᱣ ᱦᱚᱪᱚ ᱫᱟᱲᱮᱭᱟᱜᱼᱟ, ᱱᱚᱣᱟ ᱦᱚᱸ ᱟᱵᱚᱣᱟᱜ ᱠᱟᱹᱢᱤ ᱠᱟᱱᱟ᱾ ᱚᱱᱟ ᱯᱟᱹᱨᱥᱤ ᱨᱮᱱ ᱦᱚᱲᱟᱜ ᱠᱟᱹᱢᱤ ᱠᱟᱱᱟ ᱱᱚᱣᱟ ᱫᱚ᱾ ᱛᱟᱦᱞᱮ ᱱᱚᱣᱟ ᱠᱚ ᱟᱯᱮ ᱤᱭᱟᱹᱭ ᱛᱟᱵᱚᱱ ᱯᱮ, ᱱᱚᱣᱟ ᱨᱮᱭᱟᱜ ᱚᱨᱰᱟᱨ ᱠᱚᱯᱤ ᱢᱮᱱᱟᱜᱼᱟ, ᱩᱭᱫᱟᱣᱩᱴ ᱚᱨᱰᱟᱨ ᱛᱮ ᱤᱧ ᱢᱤᱫᱴᱟᱝ ᱠᱟᱛᱷᱟ ᱦᱚᱸ ᱵᱟᱹᱧ ᱨᱚᱲᱮᱫᱼᱟ᱾ ᱱᱚᱰᱮ ᱛᱤᱱᱟᱹᱜ ᱜᱟᱱ ᱥᱟᱱᱛᱟᱲᱤ ᱯᱟᱹᱨᱥᱤ ᱵᱟᱠᱷᱨᱟ ᱛᱮ ᱛᱤᱱᱟᱹᱜ ᱜᱟᱱ ᱞᱟᱲᱟᱣᱱᱟ ᱦᱩᱭ ᱠᱟᱱᱟ, ᱛᱤᱱᱟᱹᱜ ᱜᱟᱱ ᱡᱤᱛᱠᱟᱹᱨ ᱦᱩᱭ ᱠᱟᱱᱟ, ᱡᱚᱛᱚ ᱜᱮ ᱚᱨᱰᱟᱨ ᱢᱟᱯᱷᱤᱠ᱾ ᱯᱨᱟᱭᱢᱟᱨᱤ ᱪᱮᱫ ᱞᱮᱠᱟᱛᱮ ᱮᱦᱚᱵ ᱮᱱᱟ, ᱚᱱᱟ ᱨᱮᱭᱟᱜ ᱯᱟᱭ ᱴᱩ ᱯᱟᱭ ᱚᱨᱰᱟᱨ ᱢᱮᱱᱟᱜᱼᱟ᱾ ᱪᱮᱫ ᱞᱮᱠᱟᱛᱮ ᱥᱠᱩᱞ ᱠᱚ ᱜᱚᱴᱟ ᱠᱮᱫᱟ, ᱚᱱᱟ ᱨᱮᱭᱟᱜ ᱚᱨᱰᱟᱨ ᱢᱮᱱᱟᱜᱼᱟ᱾ ᱚᱠᱟ ᱦᱚᱸ ᱢᱚᱪᱟ ᱠᱟᱛᱷᱟ ᱛᱮ ᱵᱟᱝ, ᱢᱚᱪᱟ ᱠᱟᱛᱷᱟ ᱛᱮᱵᱚ ᱥᱮᱱ ᱞᱮᱱᱠᱷᱟᱱ ᱤᱢᱳᱥᱚᱱᱟᱞᱤ, ᱛᱟᱦᱚᱞᱮ ᱠᱤᱱᱛᱩ ᱧᱩᱨ ᱧᱟᱢ ᱞᱮᱱᱠᱷᱟᱱᱮᱢ ᱟᱹᱰᱤ ᱧᱩᱨ ᱧᱟᱢᱚᱜᱼᱟ᱾ ᱧᱩᱨ ᱧᱟᱢ ᱞᱮᱱᱠᱷᱟᱱᱮᱢ, ᱢᱚᱪᱟ ᱠᱟᱛᱷᱟ ᱛᱮᱢ ᱪᱟᱞᱟᱣ ᱮᱱᱟ, ᱤᱢᱳᱥᱚᱱᱟᱞᱤᱢ ᱥᱮᱱ ᱮᱱᱟ, ᱮᱸᱰᱮᱠᱷᱟᱱ ᱠᱤᱱᱛᱩ ᱧᱩᱨ ᱧᱟᱢ ᱞᱮᱱᱠᱷᱟᱱ ᱮᱠᱫᱚᱢ ᱧᱩᱨ ᱧᱟᱢᱚᱜᱼᱟ᱾ ᱢᱮᱱᱠᱷᱟᱱ ᱚᱨᱰᱟᱨ ᱵᱷᱤᱛᱤᱠ ᱛᱮᱢ ᱡᱩᱫᱤᱢ ᱛᱟᱲᱟᱢ ᱫᱟᱲᱮᱭᱟᱜᱼᱟ, ᱮᱸᱰᱮᱠᱷᱟᱱ ᱪᱟᱹᱠᱨᱤ ᱠᱟᱱ ᱦᱚᱲ ᱟᱨ ᱵᱟᱝ ᱪᱟᱹᱠᱨᱤ ᱠᱟᱱ ᱦᱚᱲ ᱡᱚᱛᱚ ᱦᱚᱲ ᱜᱮ ᱟᱢ ᱥᱚᱢᱟᱱ ᱵᱷᱟᱵᱛᱮ ᱢᱤᱫᱴᱟᱝ ᱜᱚᱱᱚᱛᱟᱱᱛᱨᱤᱠ ᱯᱚᱫᱽᱫᱷᱚᱛᱤ ᱛᱮᱢ ᱞᱟᱹᱲᱦᱟᱹᱭ ᱫᱟᱲᱮᱭᱟᱜᱼᱟ᱾ ᱱᱚᱣᱟ ᱜᱮ ᱱᱮᱦᱚᱨ ᱫᱚ᱾ ᱴᱷᱤᱠ ᱜᱮᱭᱟ, ᱱᱤᱛᱚᱜ ᱫᱚ ᱢᱩᱪᱟᱹᱫ, ᱱᱚᱣᱟ ᱥᱮᱥᱚᱱ ᱨᱮᱭᱟᱜ ᱢᱩᱪᱟᱹᱫ ᱤᱧ ᱩᱪᱷᱟᱹᱱᱮᱜᱼᱟ᱾ ᱨᱟᱱᱤᱢᱚᱱᱤ ᱢᱩᱨᱢᱩ ᱩᱱᱤ ᱞᱟᱹᱭ ᱞᱟᱹᱜᱤᱫ ᱫᱟᱣ ᱤᱧ ᱮᱢᱟᱭ ᱠᱟᱱᱟ, ᱪᱮᱫᱟᱜ ᱥᱮ ᱱᱚᱫᱤᱭᱟ ᱨᱮᱭᱟᱜ, ᱢᱟᱱᱮ ᱠᱚᱞᱞᱟᱱᱤ ᱨᱮᱭᱟᱜ ᱢᱤᱫᱴᱟᱝ ᱡᱚᱞᱚᱱᱛᱚ ᱥᱚᱢᱚᱥᱥᱟ, ᱡᱟᱦᱟᱸ ᱚᱸᱰᱮ ᱥᱟᱱᱛᱟᱲᱤ ᱛᱮ ᱢᱤᱫᱴᱟᱝ ᱟᱯᱟᱨ ᱯᱨᱟᱭᱢᱟᱨᱤ ᱥᱠᱩᱞ ᱠᱚ ᱩᱪᱷᱟᱹᱱ ᱟᱠᱟᱫ ᱠᱚ, ᱜᱚᱴᱟ ᱟᱠᱟᱫ ᱫᱚᱠᱚ, ᱚᱱᱟᱨᱮ ᱱᱤᱛ ᱦᱟᱹᱵᱤᱡ ᱢᱤᱫᱴᱟᱝ ᱦᱚᱸ ᱴᱤᱪᱟᱨ ᱵᱟᱠᱚ ᱧᱟᱢᱚᱜ ᱠᱟᱱᱟ᱾ ᱯᱮᱨᱟ ᱴᱤᱪᱟᱨ ᱢᱟ ᱵᱚᱱᱫᱚ ᱩᱛᱟᱹᱨ ᱟᱠᱟᱱ, ᱚᱱᱟ ᱫᱚ ᱵᱟᱝ ᱦᱩᱭᱩᱜᱼᱟ᱾ ᱤᱵᱷᱮᱱ ᱜᱮᱥᱴ ᱴᱤᱪᱟᱨ, ᱢᱤᱫᱴᱟᱝ ᱜᱮᱥᱴ ᱴᱤᱪᱟᱨ ᱦᱚᱸ ᱚᱸᱰᱮ ᱵᱟᱠᱚ ᱮᱯᱞᱟᱭ ᱮᱫᱟ᱾ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱠᱨᱟᱭᱴᱮᱨᱤᱭᱟ ᱥᱟᱵ ᱠᱟᱛᱮ ᱯᱚᱥᱪᱤᱢ ᱵᱟᱝᱞᱟ ᱨᱮ ᱠᱳᱱᱳ ᱴᱤᱪᱟᱨ ᱵᱟᱹᱱᱩᱜ ᱠᱚᱣᱟ, ᱵᱟᱠᱚ ᱨᱤᱴᱟᱭᱟᱨ ᱟᱠᱟᱱᱟ᱾ ᱚᱛᱚᱮᱵ ᱜᱮᱥᱴ ᱴᱤᱪᱟᱨ ᱢᱤᱫ ᱵᱟᱨ ᱡᱟᱦᱟᱸ ᱢᱮᱱᱟᱜ ᱠᱚ, ᱡᱚᱫᱤᱭᱳ ᱠᱚ ᱮᱞᱟᱣ ᱮᱫᱟ ᱡᱮ ᱟᱢ ᱫᱚ ᱥᱟᱱᱛᱟᱲᱤ ᱵᱟᱢ ᱵᱟᱲᱟᱭ ᱨᱮᱦᱚᱸ ᱥᱟᱱᱛᱟᱲᱤ ᱯᱟᱹᱨᱥᱤ ᱨᱤᱱᱤᱡ ᱢᱟᱥᱴᱟᱨ ᱠᱟᱱᱟᱢ ᱛᱚ, ᱥᱟᱱᱛᱟᱲᱤ ᱯᱟᱹᱨᱥᱤ ᱨᱤᱱᱤᱡ ᱢᱟᱥᱴᱟᱨ ᱠᱟᱱᱟᱢ ᱛᱚ, ᱚᱱᱠᱟ ᱞᱮᱠᱟᱛᱮ ᱦᱤᱡᱩᱜ ᱢᱮ ᱫᱮᱞᱟ, ᱡᱮ ᱚᱞᱪᱤᱠᱤ ᱱᱳᱭᱤᱝ ᱞᱮᱠᱟᱛᱮ ᱦᱤᱡᱩᱜ ᱢᱮ, ᱥᱟᱨᱴᱤᱯᱷᱤᱠᱮᱴ ᱠᱚ ᱵᱟᱞᱚ ᱛᱟᱦᱮᱸ ᱦᱚᱪᱚᱣᱟᱱ ᱢᱟ, ᱢᱮᱱᱠᱷᱟᱱ ᱚᱱᱠᱟᱱ ᱠᱚᱦᱚᱸ ᱵᱟᱠᱚ ᱧᱟᱢᱚᱜ ᱠᱟᱱᱟ᱾ ᱱᱚᱣᱟ ᱢᱤᱫᱴᱟᱝ ᱡᱚᱞᱚᱱᱛᱚ ᱥᱚᱢᱚᱥᱥᱟ᱾ ᱱᱚᱣᱟ ᱥᱚᱢᱚᱥᱥᱟ ᱵᱟᱠᱷᱨᱟ ᱛᱮᱜᱮ ᱱᱟᱦᱟᱜ ᱵᱳᱫᱷᱚᱭ ᱱᱩᱭ ᱫᱟᱹᱭᱮ ᱞᱟᱹᱭ ᱟᱵᱚᱱᱟ, ᱟᱸᱡᱚᱢ ᱞᱮᱜᱮ᱾ ᱡᱚᱦᱟᱨ᱾ ᱤᱧ ᱫᱚ ᱨᱟᱭᱢᱚᱱᱤ ᱢᱩᱨᱢᱩ, ᱠᱚᱞᱞᱟᱱᱤ ᱥᱨᱤ ᱥᱤᱫᱷᱟᱱᱚᱜᱚᱨ ᱠᱷᱚᱱᱤᱧ ᱦᱮᱡ ᱟᱠᱟᱱᱟ᱾ ᱛᱮᱦᱮᱧ ᱡᱟᱦᱟᱸ ᱥᱮᱢᱤᱱᱟᱨ ᱚᱯᱷ ᱮᱰᱩᱠᱮᱥᱚᱱ ᱤᱱ ᱥᱟᱱᱛᱟᱞᱤ ᱡᱟᱦᱟᱸ ᱠᱚ ᱫᱚᱦᱚ ᱟᱠᱟᱫ, ᱚᱱᱟ ᱨᱤᱱᱤᱡ ᱢᱟᱱᱮ ᱜᱚᱢᱠᱮ ᱥᱟᱶᱛᱮ ᱦᱮᱡ ᱥᱮᱴᱮᱨ ᱟᱠᱟᱱ ᱜᱩᱱᱤ ᱢᱟᱱᱤ ᱜᱚᱢᱠᱮ, ᱢᱟᱨᱟᱝ ᱠᱚᱫᱚ ᱤᱧᱟᱹᱜ ᱡᱟᱸᱜᱟ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱡᱚᱦᱟᱨ ᱪᱟᱞ ᱠᱟᱛᱮ, ᱤᱧ ᱠᱷᱟᱴᱚ ᱢᱟᱪᱷᱟᱛᱮ ᱥᱩᱫᱷᱩ ᱚᱱᱟ ᱚᱞᱪᱤᱠᱤ ᱥᱠᱩᱞ ᱤᱫᱤ ᱠᱟᱛᱮ ᱥᱚᱢᱚᱥᱥᱟ ᱜᱤᱧ ᱞᱟᱹᱭ ᱥᱚᱫᱚᱨ ᱟᱵᱚᱱ ᱠᱟᱱᱟ᱾ ᱟᱨ ᱠᱷᱩᱵ ᱵᱟᱫ ᱵᱟᱹᱠᱤ ᱠᱟᱛᱷᱟ ᱢᱟ ᱜᱚᱢᱠᱮ ᱜᱮᱠᱚ ᱞᱟᱹᱭ ᱠᱟᱜ ᱛᱟᱵᱚᱱᱟ᱾ ᱚᱱᱟ ᱟᱞᱮᱭᱟᱜ ᱫᱚ ᱪᱷᱳᱴᱳ ᱠᱟᱛᱷᱟ ᱛᱤᱧ ᱞᱟᱹᱭᱟ, ᱥᱠᱩᱞ ᱫᱚ ᱵᱟᱝᱞᱟ ᱢᱤᱰᱤᱭᱟᱢ ᱜᱮ ᱛᱟᱦᱮᱸ ᱠᱟᱱᱟ, 1981 ᱥᱟᱞ ᱨᱮ ᱢᱟᱨᱮ ᱥᱠᱩᱞ ᱠᱟᱱ ᱜᱮᱭᱟ᱾ ᱟᱫᱚ ᱡᱚᱠᱷᱚᱱ ᱜᱚᱴᱟ ᱜᱮ ᱚᱸᱰᱮ ᱫᱚ 99% ᱜᱮ ᱟᱵᱚ ᱥᱟᱱᱛᱟᱲ ᱢᱮᱱᱟᱜ ᱵᱚᱱᱟ᱾ ᱡᱚᱠᱷᱚᱱ ᱜᱚᱴᱟ ᱜᱮ 8-9 ᱥᱟᱞ ᱨᱮ ᱯᱨᱟᱭᱢᱟᱨᱤ ᱪᱟᱹᱞᱩᱭᱮᱱᱟ, ᱩᱱ ᱥᱚᱢᱚᱭ ᱜᱮ ᱚᱱᱟ ᱥᱠᱩᱞ ᱦᱚᱸ ᱟᱨᱠᱤ ᱮᱯᱷᱤᱞᱤᱭᱮᱥᱚᱱ ᱮ ᱧᱟᱢ ᱠᱮᱜᱼᱟ, ᱥᱮ ᱵᱟᱠᱷᱟᱱ ᱢᱤᱫᱴᱟᱝ ᱫᱟᱣ ᱮ ᱧᱟᱢ ᱠᱮᱜᱼᱟ ᱡᱮ ᱯᱨᱟᱭᱢᱟᱨᱤ ᱨᱮ ᱱᱚᱰᱮ ᱦᱚᱸ ᱜᱤᱫᱽᱨᱟᱹ ᱠᱚ ᱯᱟᱲᱦᱟᱣ ᱫᱟᱲᱮᱭᱟᱜᱼᱟ ᱚᱞ ᱪᱤᱠᱤ ᱛᱮ᱾ ᱛᱚᱠᱷᱚᱱ ᱠᱷᱟᱱ ᱜᱮ ᱚᱱᱟ ᱫᱚ ᱵᱟᱝᱞᱟ ᱢᱤᱰᱤᱭᱟᱢ ᱥᱠᱩᱞ ᱜᱮ ᱵᱟᱹᱭ ᱵᱟᱹᱭ ᱛᱮ ᱚᱸᱰᱮ ᱫᱚ ᱴᱳᱴᱟᱞᱤ ᱵᱟᱝᱞᱟ ᱢᱤᱰᱤᱭᱟᱢ ᱫᱚ ᱦᱟᱹᱯᱤᱫ ᱮᱱᱟ᱾ ᱦᱟᱹᱯᱤᱫ ᱮᱱ ᱠᱷᱟᱱ ᱡᱷᱚᱛᱚ ᱥᱟᱱᱛᱟᱲ ᱛᱮᱜᱮ, ᱢᱟᱱᱮ ᱚᱞ ᱪᱤᱠᱤ ᱛᱮᱜᱮ ᱟᱨᱠᱤ ᱡᱷᱚᱛᱚ ᱜᱤᱫᱽᱨᱟᱹ ᱠᱚ ᱯᱟᱲᱦᱟᱣᱮᱱᱟ, ᱟᱨ ᱡᱟᱦᱟᱸᱭ ᱵᱟᱝᱞᱟ ᱛᱮᱠᱚ ᱯᱟᱲᱦᱟᱜᱼᱟ ᱩᱱᱠᱩ ᱫᱚ ᱡᱮ ᱡᱟᱦᱟᱨ ᱚᱱᱟ ᱥᱠᱩᱞ ᱠᱷᱚᱱ ᱠᱚ ᱩᱰᱩᱠ ᱮᱱᱟ᱾ ᱚᱴᱳᱢᱮᱴᱤᱠ ᱚᱱᱟ ᱥᱠᱩᱞ ᱫᱚ ᱠᱷᱩᱵ ᱫᱩᱨᱫᱚᱥᱟ ᱨᱮ ᱧᱩᱨ ᱮᱱᱟ᱾ ᱮᱱ ᱨᱮᱦᱚᱸ ᱚᱸᱰᱮ ᱠᱚᱭᱮᱠ ᱡᱚᱱ ᱦᱚᱲᱟᱜ ᱫᱟᱭᱟ ᱫᱩᱞᱟᱹᱲ ᱛᱮ ᱟᱴ ᱡᱚᱱ ᱜᱤᱫᱽᱨᱟᱹ ᱠᱚ ᱥᱟᱨᱮᱡ ᱞᱮᱱᱟ 4 ᱨᱮ᱾ ᱟᱫᱚ ᱡᱚᱠᱷᱚᱱ ᱜᱮ 5 ᱦᱩᱭᱮᱱᱟ, ᱩᱱ ᱥᱚᱢᱚᱭ ᱚᱸᱰᱮᱱᱤᱡ SDO ᱥᱟᱨ ᱜᱮ ᱞᱟᱹᱭ ᱦᱩᱭᱮᱱᱟ ᱠᱷᱚᱡᱚᱜ ᱠᱟᱱᱟ᱾ ᱟᱫᱚ ᱱᱤᱛᱚᱜ ᱚᱱᱟ ᱢᱟ ᱦᱳᱥᱴᱮᱞ ᱨᱮ ᱢᱤᱫᱴᱟᱝ ᱥᱚᱢᱚᱥᱥᱟ, ᱟᱨ ᱱᱤᱛᱚᱜ ᱢᱤᱫᱴᱟᱝ ᱥᱠᱩᱞ ᱨᱮᱭᱟᱜ ᱥᱚᱢᱚᱥᱥᱟ ᱫᱚ ᱡᱟᱦᱟᱸ ᱛᱟᱦᱮᱸ ᱠᱟᱱᱟ, ᱚᱸᱰᱮ ᱫᱚ ᱮᱯᱨᱩᱵᱷᱟᱞ ᱟᱨ ᱴᱟᱠᱟ ᱫᱚ ᱢᱤᱫ ᱛᱮᱜᱮ ᱠᱚ ᱵᱷᱮᱡᱟ ᱞᱮᱫᱼᱟ ᱥᱚᱨᱵᱚ ᱥᱤᱠᱠᱷᱟ ᱠᱷᱚᱱᱟᱜ, ᱢᱮᱱᱠᱷᱟᱱ ᱚᱱᱟ ᱴᱟᱠᱟ ᱠᱷᱚᱨᱚᱪ ᱞᱟᱹᱜᱤᱫ ᱥᱠᱩᱞ ᱵᱤᱞᱰᱤᱝ ᱡᱟᱦᱟᱸ ᱦᱩᱭᱩᱜ ᱫᱚ, ᱚᱱᱟ ᱠᱷᱚᱨᱪᱟ ᱞᱟᱹᱜᱤᱫ ᱫᱚ ᱢᱤᱫᱴᱟᱝ ᱴᱤᱪᱟᱨ ᱤᱱᱪᱟᱨᱡᱽ ᱫᱚᱨᱠᱟᱨ, ᱛᱚᱠᱷᱚᱱ ᱫᱚ ᱴᱤᱪᱟᱨ ᱜᱮ ᱵᱟᱠᱚ ᱧᱟᱢᱚᱜ ᱠᱟᱱᱟ᱾ ᱚᱸᱰᱮᱱᱟᱜ ᱯᱩᱭᱞᱩ ᱨᱮᱭᱟᱜ ᱵᱷᱮᱠᱮᱱᱥᱤ ᱠᱚ ᱩᱰᱩᱠ ᱠᱮᱜᱼᱟ ᱜᱮᱥᱴ ᱴᱤᱪᱟᱨ, ᱯᱮᱭᱟ ᱜᱮ ᱵᱚᱦᱟᱞ ᱠᱚ ᱛᱟᱦᱮᱱᱟ, ᱢᱤᱫᱴᱟᱝ ᱫᱚ ᱞᱟᱝᱜᱩᱭᱮᱡᱽ, ᱢᱤᱫᱴᱟᱝ ᱫᱚ ᱥᱟᱭᱮᱱᱥ ᱟᱨ ᱢᱤᱫᱴᱤᱡ ᱫᱚ ᱥᱳᱥᱤᱭᱟᱞ᱾ ᱠᱤᱱᱛᱩ ᱩᱱᱠᱩ ᱜᱮᱥᱴ ᱴᱤᱪᱟᱨ ᱨᱮᱭᱟᱜ ᱱᱚᱝᱠᱟ ᱛᱟᱦᱮᱸ ᱠᱟᱱᱟ ᱡᱮ 60 ᱵᱚᱪᱷᱚᱨ ᱵᱚᱭᱚᱥ ᱦᱩᱭᱩᱜ ᱛᱟᱭᱟ ᱟᱨ ᱢᱤᱰᱤᱭᱟᱢ ᱨᱮ ᱛᱟᱦᱮᱱ ᱛᱟᱭ ᱢᱟ, ᱥᱟᱱᱛᱟᱲᱤ ᱢᱤᱰᱤᱭᱟᱢ᱾ ᱟᱫᱚ ᱚᱱᱠᱟ ᱢᱟ ᱮᱰᱵᱷᱟᱨᱴᱟᱭᱤᱡᱽᱢᱮᱱᱴ ᱦᱩᱭᱮᱱ ᱨᱮᱦᱚᱸ ᱵᱟᱝ ᱧᱟᱢ ᱦᱩᱭ ᱞᱮᱱᱟ᱾ ᱛᱚ ᱟᱹᱰᱤ ᱠᱩᱨᱩᱢᱩᱴᱩ ᱛᱮ ᱯᱟᱹᱪᱩ ᱵᱟᱹᱵᱩ ᱛᱟᱹᱠᱤᱱᱟᱜ ᱜᱚᱲᱚ ᱥᱚᱯᱚᱦᱚᱫ ᱛᱮᱜᱮ ᱢᱤᱫ ᱦᱚᱲ ᱜᱮᱥᱴ ᱴᱤᱪᱟᱨ ᱧᱟᱢ ᱦᱩᱭ ᱞᱮᱱᱟ᱾ ᱢᱮᱱᱠᱷᱟᱱ ᱚᱸᱰᱮ ᱠᱚ ᱞᱟᱹᱭ ᱠᱮᱜᱼᱟ ᱱᱩᱭ ᱫᱚ ᱢᱤᱰᱤᱭᱟᱢ ᱦᱚᱸ ᱵᱟᱹᱱᱩᱜ ᱛᱟᱭᱟ ᱟᱨ ᱵᱚᱭᱚᱥ ᱠᱤᱪᱷᱩ ᱯᱟᱨᱚᱢ ᱞᱮᱱ ᱛᱟᱭᱟ, ᱩᱱᱤ ᱦᱚᱸ ᱵᱟᱠᱚ ᱵᱚᱦᱟᱞ ᱞᱮᱫᱮᱭᱟ, ᱚᱱᱟ ᱦᱚᱸᱠᱚ ᱠᱮᱱᱥᱮᱞ ᱠᱮᱜᱼᱟ᱾ ᱛᱟᱨᱯᱚᱨᱮ ᱟᱨᱦᱚᱸ ᱵᱟᱨ ᱵᱟᱨ DM office ᱨᱮ ᱡᱟᱦᱟᱸᱭ DI ᱠᱚ ᱡᱷᱚᱛᱚ ᱥᱟᱞᱟᱜ ᱞᱮ ᱛᱟᱦᱮᱸ, ᱟᱫᱚ ᱞᱮ ᱞᱟᱹᱭ ᱟᱠᱚ ᱠᱟᱱᱟ ᱡᱮ ᱟᱞᱮ ᱡᱟᱦᱟᱸ ᱥᱨᱤᱥᱴᱤ ᱵᱟᱹᱪᱩᱜᱼᱟ, ᱚᱱᱟᱛᱮ ᱡᱩᱫᱤ ᱟᱯᱮ ᱯᱮ ᱥᱨᱤᱥᱴᱤᱭᱟ, ᱛᱟᱦᱚᱞᱮ ᱠᱷᱟᱱ ᱫᱚ ᱟᱞᱮ ᱫᱚ ᱪᱮᱫ ᱞᱮ ᱪᱤᱠᱟᱹᱭᱟ? ᱟᱞᱮ ᱢᱟ ᱟᱯᱮ ᱜᱮ ᱥᱤᱠᱠᱷᱤᱛᱚ ᱦᱚᱲ ᱡᱚᱠᱷᱚᱱ ᱵᱟᱯᱮ ᱵᱩᱡᱷᱟᱹᱣ ᱫᱟᱲᱮᱭᱟᱜ ᱠᱟᱱᱟ, ᱛᱟᱦᱚᱞᱮ ᱟᱞᱮ ᱫᱚ ᱚᱠᱚᱭ ᱴᱷᱮᱱ ᱞᱮ ᱪᱟᱞᱟᱜᱼᱟ? ᱟᱫᱚ ᱛᱚᱠᱷᱚᱱ ᱟᱠᱚ ᱚᱸᱰᱮ ᱡᱟᱦᱟᱸ ᱰᱤᱥᱴᱨᱤᱠᱴ ᱨᱮ ᱢᱤᱫᱴᱟᱝ ᱠᱚᱢᱤᱴᱤ ᱛᱟᱦᱮᱱᱟ, DM, DPO, DI ᱟᱨ ᱯᱨᱟᱭᱢᱟᱨᱤ ᱪᱮᱭᱟᱨᱢᱮᱱ ᱠᱚ, ᱩᱱᱠᱩ ᱢᱤᱫᱴᱟᱝ ᱠᱚ ᱜᱚᱴᱟ ᱠᱮᱜᱼᱟ, ᱛᱟᱦᱚᱞᱮ ᱨᱟᱱᱤᱝ ᱴᱤᱪᱟᱨ ᱟᱹᱜᱩ ᱠᱚᱯᱮ ᱱᱤᱛᱚᱜ ᱫᱚ, ᱡᱟᱦᱟᱸᱭ ᱨᱟᱱᱤᱝ ᱴᱤᱪᱟᱨ ᱚᱞ ᱪᱤᱠᱤ ᱛᱮᱠᱚ ᱰᱤᱜᱽᱨᱤ ᱠᱟᱜᱼᱟ ᱟᱨ ᱦᱟᱭ ᱥᱠᱩᱞ, ᱟᱨ ᱩᱱᱠᱩ ᱞᱮ ᱴᱨᱟᱱᱥᱯᱷᱟᱨ ᱠᱚᱣᱟ, ᱥᱮᱞᱟᱨᱤ ᱦᱚᱸ ᱵᱟᱝ ᱠᱚᱢᱚᱜ ᱛᱟᱠᱚ ᱥᱮ ᱪᱮᱫ ᱦᱚᱸ ᱵᱟᱝᱟ, ᱡᱩᱫᱤ ᱩᱱᱠᱩ ᱠᱚ ᱤᱪᱪᱷᱟᱹᱭᱟ ᱛᱟᱦᱚᱞᱮ ᱟᱞᱮ ᱱᱚᱰᱮ ᱞᱮ ᱵᱚᱦᱟᱞ ᱫᱟᱲᱮᱭᱟᱠᱚᱣᱟ᱾ ᱢᱤᱫᱴᱟᱝ ᱚᱱᱠᱟᱱᱟᱜ ᱢᱤᱫᱴᱟᱝ ᱮᱯᱞᱤᱠᱮᱥᱚᱱ ᱠᱚ ᱮᱢ ᱠᱮᱜᱼᱟ᱾ ᱛᱟᱦᱚᱞᱮ ᱛᱚᱠᱷᱚᱱ ᱟᱫᱚ ᱠᱷᱩᱵ ᱤᱱᱟᱹᱛᱮ ᱯᱟᱹᱪᱩ ᱵᱟᱹᱵᱩ ᱛᱟᱹᱠᱤᱱ ᱥᱟᱞᱟᱜ ᱩᱯᱨᱩᱢ ᱦᱩᱭ ᱠᱟᱱᱟ, ᱱᱚᱝᱠᱟ ᱞᱟᱹᱭ ᱥᱚᱫᱚᱨ ᱦᱩᱭᱱᱟ ᱫᱩᱠ ᱠᱚ ᱪᱮᱫ ᱵᱚᱱ ᱪᱤᱠᱟᱹᱭᱟ᱾ ᱟᱫᱚ ᱩᱱᱠᱤᱱ ᱯᱩᱨᱟᱹ ᱠᱤᱱ ᱞᱟᱹᱭ ᱠᱮᱫᱟ, ᱴᱷᱤᱠ ᱟᱪᱷᱮ, ᱟᱵᱚᱣᱟᱜ ᱡᱩᱫᱤ ᱥᱠᱩᱞ ᱵᱟᱧᱪᱟᱜ ᱞᱟᱹᱜᱤᱫ ᱠᱷᱟᱱ ᱟᱵᱚ ᱱᱚᱝᱠᱟᱱᱟᱜ ᱜᱮ ᱡᱟᱦᱟᱱᱟᱜ ᱠᱚᱨᱟᱣ ᱦᱩᱭᱩᱜᱼᱟ᱾ ᱟᱫᱚ ᱩᱱᱠᱤᱱ ᱵᱟᱱᱟ ᱦᱚᱲ ᱜᱮ ᱟᱹᱠᱤᱱ ᱵᱟᱱᱟ ᱦᱚᱲ ᱜᱮ ᱟᱨᱠᱤ ᱛᱤᱨᱤ ᱯᱩᱨᱩᱥ ᱚᱱᱟ ᱮᱯᱞᱤᱠᱮᱥᱚᱱ ᱱᱚᱰᱮ ᱦᱤᱡᱩᱜ ᱞᱟᱹᱜᱤᱫ ᱠᱤᱱ ᱨᱤᱠᱟᱹᱭᱮᱱᱟ ᱟᱨ ᱟᱹᱠᱤᱱᱟᱜ ᱡᱟᱦᱟᱱᱟᱜ ᱰᱚᱠᱩᱢᱮᱱᱴᱥ ᱠᱤᱱ ᱮᱢᱟᱫ ᱞᱮᱭᱟ᱾ ᱥᱟᱸᱜᱮ ᱥᱟᱝ DM ᱥᱟᱦᱮᱵᱽ ᱴᱷᱮᱱ ᱞᱮ ᱡᱚᱢᱟ ᱠᱮᱜᱼᱟ ᱟᱨ ᱩᱱᱤ ᱦᱚᱸ ᱯᱩᱨᱟᱹᱭ ᱨᱤᱠᱩᱭᱮᱥᱴ ᱠᱮᱜᱼᱟ ᱟᱨᱠᱤ ᱮᱰᱩᱠᱮᱥᱚᱱ ᱰᱤᱯᱟᱨᱴᱢᱮᱱᱴ ᱨᱮ᱾ ᱟᱫᱚ ᱮᱯᱞᱤᱠᱮᱥᱚᱱ ᱠᱚ ᱥᱮᱴᱮᱨ ᱟᱠᱟᱱᱟ᱾ ᱱᱚᱜᱼᱚ ᱱᱚᱝᱠᱟᱱᱟᱜ ᱠᱚ ᱫᱚᱦᱚ ᱟᱠᱟᱫ, ᱮᱱᱨᱮᱦᱚᱸ ᱟᱨ ᱢᱤᱫᱴᱟᱝ ᱵᱷᱮᱠᱮᱱᱥᱤ ᱚᱸᱰᱮ ᱢᱮᱱᱟᱜ ᱜᱮᱭᱟ᱾ ᱟᱥᱚᱜ ᱟᱞᱮ ᱦᱚᱭᱛᱳ ᱚᱱᱟ ᱦᱚᱸ ᱟᱵᱚ ᱡᱮᱦᱮᱛᱩ ᱛᱮᱦᱮᱧ ᱱᱚᱰᱮ ᱞᱮ ᱞᱟᱹᱭ ᱥᱚᱫᱚᱨ, ᱱᱩᱱᱟᱹᱜ ᱢᱟᱨᱟᱝ ᱫᱟᱣ ᱞᱮ ᱧᱟᱢ ᱟᱠᱟᱫᱼᱟ, ᱚᱱᱟ ᱞᱟᱹᱜᱤᱫ ᱛᱮ ᱱᱚᱰᱮ ᱟᱞᱮ ᱡᱟᱦᱟᱸ ᱞᱮᱠᱟᱛᱮ ᱠᱷᱚᱵᱚᱨ ᱫᱚ ᱵᱟᱞᱮ ᱧᱟᱢ ᱟᱠᱟᱫᱼᱟ᱾ ᱟᱵᱚᱭᱤᱡ ᱡᱟᱦᱟᱸᱭ ᱢᱚᱝᱜᱚᱞ ᱵᱟᱹᱵᱩ ᱢᱮᱱᱟᱭᱟ ᱟᱨᱠᱤ, ᱮᱰᱵᱷᱳᱠᱮᱴ, ᱱᱤᱛᱚᱜ ᱫᱚ ᱢᱟᱫᱽᱨᱟᱥ ᱨᱮ ᱢᱮᱱᱟᱜ ᱠᱤᱱᱟ, ᱢᱚᱝᱜᱚᱞ ᱵᱟᱹᱵᱩ ᱛᱟᱹᱠᱤᱱ ᱟᱹᱰᱤ ᱟᱹᱰᱤ ᱥᱟᱨᱦᱟᱣ, ᱛᱮᱦᱮᱧ ᱱᱚᱝᱠᱟᱱᱟᱜ ᱡᱟᱭᱜᱟ ᱨᱮᱠᱤᱱ ᱥᱮᱴᱮᱨ ᱟᱠᱟᱫ ᱞᱮᱭᱟ, ᱚᱱᱟ ᱥᱟᱞᱟᱜ ᱛᱮ ᱯᱟᱹᱪᱩ ᱵᱟᱹᱵᱩ ᱛᱟᱹᱠᱤᱱ, ᱡᱮ ᱟᱞᱮᱭᱟᱜ ᱢᱤᱫ ᱵᱟᱨ ᱠᱟᱛᱷᱟ ᱫᱩᱠ ᱦᱟᱨᱠᱮᱛ ᱞᱮ ᱞᱟᱹᱭ ᱥᱚᱫᱚᱨ ᱫᱟᱲᱮᱭᱟᱜ ᱠᱟᱱᱟ᱾ ᱥᱮ ᱟᱵᱚᱣᱟᱜ ᱡᱟᱦᱟᱸ ᱟᱱᱟᱴ ᱮᱴᱠᱮᱴᱚᱬᱮ ᱱᱚᱰᱮ ᱦᱮᱡ ᱠᱟᱛᱮ ᱦᱚᱸ ᱟᱹᱰᱤ ᱜᱟᱱ ᱠᱟᱛᱷᱟ ᱞᱮ ᱟᱸᱡᱚᱢ ᱠᱮᱜᱼᱟ, ᱥᱮ ᱟᱞᱮ ᱦᱚᱸ ᱢᱤᱫᱴᱟᱝ ᱫᱟᱣ ᱯᱮ ᱮᱢ ᱠᱟᱜ ᱞᱮᱭᱟ ᱱᱚᱣᱟ ᱞᱟᱹᱜᱤᱫ ᱛᱮᱦᱮᱧ ᱥᱟᱱᱛᱟᱲ ᱚᱞ ᱤᱱᱰᱤᱭᱟ ᱢᱤᱫ ᱵᱟᱨ ᱠᱟᱛᱷᱟ ᱟᱨᱠᱤ ᱱᱚᱰᱮ ᱞᱮ ᱞᱟᱹᱭ ᱫᱟᱲᱮᱭᱟᱜ ᱠᱟᱱᱟ᱾ ᱱᱤᱛᱚᱜ ᱫᱚ ᱱᱚᱝᱠᱟ, ᱢᱟᱱᱮ ᱥᱠᱩᱞ ᱵᱤᱞᱰᱤᱝ ᱫᱚ 6 ᱛᱟᱹᱨᱤᱠᱷ ᱨᱮᱡᱩᱞᱮᱥᱚᱱ ᱦᱩᱭ ᱠᱟᱱᱟ ᱯᱨᱟᱭᱢᱟᱨᱤ ᱴᱤᱪᱟᱨ ᱤᱫᱤ ᱠᱟᱛᱮ, ᱡᱮ ᱚᱱᱟ ᱵᱤᱞᱰᱤᱝ ᱨᱮᱭᱟᱜ ᱫᱚ ᱠᱤᱪᱷᱩ ᱥᱚᱢᱟᱫᱷᱟᱱ ᱦᱚᱸᱞᱮ ᱠᱷᱚᱡ, ᱢᱟᱱᱮ ᱧᱮᱞ ᱧᱟᱢ ᱟᱠᱟᱫᱟ᱾ ᱟᱫᱚ ᱱᱚᱜᱼᱚᱭ ᱡᱮ ᱡᱟᱦᱟᱸ ᱴᱤᱪᱟᱨ ᱯᱨᱚᱵᱞᱮᱢ, ᱱᱩᱠᱤᱱ ᱡᱟᱦᱟᱸ ᱴᱨᱟᱱᱥᱯᱷᱟᱨ ᱞᱟᱹᱜᱤᱫ ᱠᱤᱱ ᱮᱢ ᱟᱠᱟᱫ ᱫᱚ, ᱱᱩᱠᱤᱱ ᱡᱟᱛᱮ ᱛᱟᱲᱟᱛᱟᱲᱤ ᱪᱮᱫ ᱞᱮᱠᱟᱛᱮ ᱦᱩᱭᱩᱜᱼᱟ, ᱡᱷᱚᱛᱚ ᱦᱚᱲᱟᱜ ᱜᱚᱲᱚ ᱥᱚᱯᱚᱦᱚᱫ ᱦᱚᱭᱛᱳ ᱱᱚᱣᱟ ᱨᱮᱞᱮ ᱠᱷᱚᱡᱚᱜ ᱠᱟᱱᱟ᱾ ᱚᱸᱰᱮ ᱡᱟᱦᱟᱸ ᱠᱚ ᱞᱟᱹᱭ ᱠᱟᱜ ᱞᱮᱭᱟ ᱡᱮ ᱡᱟᱦᱟᱸᱭ ᱢᱤᱫᱴᱟᱝ, ᱢᱟᱱᱮ ᱮᱰᱩᱠᱮᱥᱚᱱ ᱰᱟᱭᱨᱮᱠᱴᱚᱨ, ᱥᱮᱠᱨᱮᱴᱟᱨᱤ, ᱩᱱᱤ ᱥᱟᱞᱟᱜ ᱦᱚᱸ ᱧᱟᱯᱟᱢ ᱦᱩᱭ ᱠᱟᱱᱟ᱾ ᱩᱱᱤ ᱞᱟᱹᱭ ᱠᱮᱫᱟ ᱡᱮ ᱟᱯᱮᱭᱟᱜ ᱢᱚᱛᱟᱢᱚᱛ ᱮᱢ ᱯᱮ ᱞᱤᱠᱷᱤᱛ ᱟᱠᱟᱨ ᱨᱮ ᱡᱮ ᱱᱩᱠᱤᱱ ᱴᱤᱪᱟᱨ ᱯᱮ ᱠᱷᱚᱡᱚᱜ ᱠᱟᱱᱟ, ᱟᱨ ᱩᱱᱠᱤᱱ ᱴᱤᱪᱟᱨ ᱦᱚᱸ ᱞᱤᱠᱷᱤᱛ ᱟᱠᱟᱨ ᱨᱮᱠᱤᱱ ᱮᱢᱟ ᱡᱮ ᱟᱹᱞᱤᱧ ᱱᱚᱰᱮ ᱫᱚ ᱤᱪᱪᱷᱟᱹ ᱠᱟᱛᱮ ᱜᱮᱞᱤᱧ ᱪᱟᱞᱟᱜ ᱠᱟᱱᱟ᱾ ᱱᱤᱜ ᱱᱤᱝᱠᱟ ᱦᱟᱹᱨᱤᱡ ᱢᱮᱱᱟᱜ ᱛᱟᱞᱮᱭᱟ ᱟᱨᱠᱤ ᱟᱞᱮᱭᱟᱜ ᱨᱤᱯᱳᱨᱴ ᱫᱚ᱾ ᱟᱫᱚ ᱮᱱᱦᱚᱸ ᱱᱚᱣᱟ ᱛᱤᱱᱟᱹᱜ ᱡᱩᱜᱽ ᱫᱮᱨᱤᱭᱟ ᱥᱮ ᱵᱟᱝᱟ, ᱚᱱᱟ ᱠᱷᱟᱹᱛᱤᱨ ᱥᱟᱱᱟᱢ ᱠᱚᱴᱷᱮᱡ ᱟᱞᱮᱭᱟᱜ ᱟᱨᱫᱟᱥ ᱛᱟᱦᱮᱱ ᱠᱟᱱᱟ ᱡᱟᱛᱮ ᱱᱩᱠᱤᱱ ᱡᱟᱦᱟᱸ ᱞᱮᱠᱟᱛᱮ ᱦᱮᱡ ᱠᱟᱛᱮ ᱟᱹᱜᱩ ᱠᱟᱛᱮ ᱞᱚᱜᱚᱱ ᱵᱚᱱ ᱟᱹᱜᱩ ᱠᱤᱱᱟ, ᱡᱷᱚᱛᱚ ᱦᱚᱲᱟᱜ ᱜᱚᱲᱚ ᱥᱚᱯᱚᱦᱚᱫ ᱛᱮ ᱪᱮᱫ ᱞᱮᱠᱟᱛᱮ ᱥᱟᱦᱟᱡᱽᱡᱚ ᱧᱟᱢ ᱠᱟᱛᱮ, ᱥᱮ ᱫᱚᱨᱠᱟᱨ ᱠᱷᱟᱱ ᱥᱤᱠᱠᱷᱟ ᱢᱚᱱᱛᱨᱤ ᱥᱟᱞᱟᱜ ᱜᱟᱞᱢᱟᱨᱟᱣ ᱥᱮ ᱡᱟᱦᱟᱸ ᱞᱮᱠᱟ, ᱡᱮᱦᱮᱛᱩ ᱟᱞᱮ ᱢᱟ ᱩᱱᱟᱹᱜ ᱠᱤᱪᱷᱩ ᱚᱯᱷᱤᱥᱤᱭᱟᱞ ᱡᱟᱛᱮ ᱢᱟᱱᱮ ᱞᱳᱠᱟᱞ ᱨᱮᱫᱚ ᱵᱷᱟᱹᱜᱤ ᱜᱮᱞᱮ ᱫᱟᱹᱲ ᱵᱟᱲᱟᱭᱮᱫ ᱨᱮᱦᱚᱸ, ᱢᱟᱱᱮ ᱪᱮᱛᱟᱱ ᱥᱮᱫ ᱢᱟ ᱩᱱᱟᱹᱜ ᱚᱱᱠᱟ ᱵᱟᱞᱮ ᱥᱮᱴᱮᱨ ᱟᱠᱟᱱᱟ᱾ ᱚᱱᱟᱛᱮ ᱥᱟᱱᱟᱢ ᱦᱚᱲᱟᱜ ᱜᱚᱲᱚ ᱥᱚᱯᱚᱦᱚᱫ ᱞᱮ ᱠᱷᱚᱡᱚᱜ ᱠᱟᱱᱟ, ᱡᱟᱛᱮ ᱱᱚᱣᱟ ᱥᱠᱩᱞ ᱛᱮᱦᱮᱧ ᱪᱮᱫ ᱞᱮᱠᱟ ᱵᱟᱧᱪᱟᱣ ᱞᱟᱹᱜᱤᱫ ᱟᱨᱠᱤ ᱠᱩᱨᱩᱢᱩᱴᱩᱭᱟᱵᱚᱱ ᱡᱷᱚᱛᱚ ᱦᱚᱲ᱾ ᱱᱚᱰᱮ ᱜᱮᱞᱮ ᱦᱮᱡ ᱠᱟᱛᱮ ᱞᱮ ᱵᱟᱲᱟᱭ ᱠᱮᱫᱟ ᱡᱮ ᱡᱷᱚᱛᱚ ᱦᱚᱲᱟᱜ ᱜᱮ ᱤᱪᱪᱷᱟᱹ ᱢᱮᱱᱟᱜ ᱛᱟᱵᱚᱱᱟ ᱟᱵᱚᱣᱟᱜ ᱚᱞᱪᱤᱠᱤ ᱥᱮ ᱟᱵᱚᱣᱟᱜ ᱯᱟᱹᱨᱥᱤ ᱥᱮ ᱟᱵᱚᱣᱟᱜ ᱥᱟᱱᱟᱢ ᱞᱮᱠᱟᱱᱟᱜ ᱡᱟᱱᱟᱢ ᱟᱭᱳ ᱥᱤᱠᱷᱱᱟᱹᱛ ᱵᱟᱧᱪᱟᱣ ᱫᱚᱦᱚ ᱞᱟᱹᱜᱤᱫ᱾ ᱚᱱᱟ ᱠᱷᱟᱹᱛᱤᱨ ᱚᱱᱟ ᱢᱤᱫᱴᱟᱝ ᱟᱞᱮ ᱠᱷᱩᱵ ᱞᱮ ᱠᱷᱚᱡᱮᱜᱼᱟ, ᱡᱟᱦᱟᱸ ᱢᱤᱫᱴᱟᱝ ᱦᱳᱥᱴᱮᱞ ᱡᱷᱤᱡ ᱟᱠᱟᱱ ᱫᱚ, ᱯᱨᱚᱛᱮᱠᱴᱤ ᱱᱚᱝᱠᱟᱱᱟᱜ ᱜᱮ ᱨᱮᱥᱤᱰᱮᱱᱥᱤᱭᱟᱞ ᱠᱟᱢ ᱦᱳᱥᱴᱮᱞ ᱟᱵᱚ ᱵᱚᱱ ᱠᱚᱨᱟᱣ ᱦᱚᱪᱚᱭᱟ, ᱵᱟᱠᱷᱟᱡ ᱫᱚ ᱟᱵᱚ ᱫᱚ ᱚᱥᱚᱢᱵᱷᱚᱵ ᱜᱮᱭᱟ᱾ ᱠᱟᱨᱚᱱ ᱠᱟᱹᱴᱤᱡ ᱠᱟᱹᱴᱤᱡ ᱜᱤᱫᱽᱨᱟᱹ ᱡᱟᱦᱟᱸ ᱚᱸᱰᱮ ᱱᱤᱛᱚᱜ ᱰᱤᱢᱟᱱᱰ ᱠᱚ ᱫᱚᱦᱚ ᱟᱠᱟᱫ ᱡᱮ ᱤᱧ ᱫᱚ ᱢᱟᱱᱮ 1 ᱠᱷᱚᱱ ᱜᱤᱧ ᱯᱟᱲᱦᱟᱭᱟ, ᱡᱩᱫᱤ ᱟᱹᱛᱩ ᱨᱤᱱᱤᱡ ᱜᱤᱫᱽᱨᱟᱹ ᱜᱮᱥᱮ ᱦᱮᱡ ᱫᱟᱲᱮᱭᱟᱜ ᱠᱟᱱᱟ, ᱥᱮ ᱤᱱᱟᱹ ᱯᱟᱥᱟᱯᱟᱥᱤ ᱨᱤᱱᱤᱡ ᱜᱤᱫᱽᱨᱟᱹ 1 ᱮᱱ 2 ᱮᱱ ᱪᱤᱠᱟᱹ ᱛᱮᱠᱚ ᱦᱮᱡ ᱥᱮᱱᱚᱜᱼᱟ? ᱱᱚᱜᱼᱚ ᱱᱟ ᱠᱚ ᱯᱨᱚᱵᱞᱮᱢ ᱛᱤᱸᱜᱩ ᱠᱟᱱᱟ᱾ ᱚᱱᱟᱛᱮ ᱟᱞᱮ ᱞᱮ ᱠᱷᱚᱡᱚᱜ ᱠᱟᱱᱟ, ᱟᱵᱚ ᱫᱚ ᱡᱟᱦᱟᱸ ᱨᱮᱜᱮ ᱨᱮᱥᱤᱰᱮᱱᱥᱤᱭᱟᱞ ᱣᱤᱛᱷ ᱥᱠᱩᱞ ᱜᱮ ᱡᱩᱫᱤ ᱵᱚᱱ ᱫᱟᱹᱵᱤ ᱫᱟᱣᱟ ᱵᱚᱱ ᱫᱚᱦᱚ ᱞᱮᱠᱷᱟᱱ ᱠᱷᱩᱵ ᱵᱷᱟᱹᱜᱤᱭᱟ᱾ ᱟᱨ ᱟᱞᱮ ᱯᱟᱦᱴᱟ ᱥᱮᱫ ᱠᱷᱚᱱ ᱡᱟᱦᱟᱸ ᱢᱤᱫᱴᱟᱝ ᱟᱨᱫᱟᱥ ᱛᱟᱦᱮᱱ ᱠᱟᱱᱟ ᱡᱮ ᱢᱤᱫᱴᱟᱝ ᱡᱟᱦᱟᱸ ᱮᱴᱠᱮᱴᱚᱬᱮ ᱱᱤᱛᱚᱜ ᱚᱱᱟ ᱦᱳᱥᱴᱮᱞ ᱤᱫᱤ ᱠᱟᱛᱮ, ᱚᱸᱰᱮ ᱫᱚ ᱢᱤᱫᱴᱟᱝ ᱵᱟᱹᱵᱩ ᱡᱚᱜᱚᱛ ᱡᱤᱵᱚᱱ ᱨᱟᱢ ᱦᱳᱥᱴᱮᱞ ᱥᱮ ᱡᱳᱡᱚᱱᱟ ᱢᱤᱫᱴᱟᱝ ᱦᱩᱭᱩᱜ ᱞᱟᱹᱜᱤᱫ, ᱢᱮᱱᱠᱷᱟᱱ ᱥᱚᱨᱠᱟᱨᱤ ᱯᱨᱚᱥᱮᱥᱤᱝ ᱛᱮ ᱟᱹᱰᱤ ᱜᱟᱱ ᱫᱮᱨᱤᱜ ᱠᱟᱱᱟ᱾ ᱟᱫᱚ ᱚᱱᱟ ᱜᱮ ᱟᱨ ᱠᱚᱭᱮᱠ ᱫᱤᱱ, 1 ᱵᱚᱪᱷᱚᱨ ᱥᱮ 2 ᱵᱚᱪᱷᱚᱨ ᱞᱟᱜᱟᱜ, ᱵᱟᱞᱮ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱡᱟᱦᱟᱸ ᱠᱚᱭ ᱠᱟᱛᱮ ᱚᱸᱰᱮ ᱜᱤᱫᱽᱨᱟᱹ ᱡᱚᱢ ᱦᱚᱪᱚ ᱦᱩᱭᱩᱜ ᱠᱟᱱᱟ, ᱚᱱᱟᱛᱮ ᱟᱞᱮ ᱯᱟᱦᱴᱟ ᱥᱮᱫ ᱠᱷᱚᱱᱟᱜ ᱢᱤᱫᱴᱟᱝ ᱵᱮᱛᱤᱠᱨᱚᱢ ᱠᱟᱛᱷᱟ ᱦᱚᱭᱛᱳ ᱞᱟᱹᱭ ᱨᱮᱭᱟᱜ ᱢᱚᱧᱪᱚ ᱵᱟᱝ ᱠᱟᱱ ᱨᱮᱦᱚᱸ, ᱢᱟᱱᱮ ᱞᱟᱹᱭ ᱡᱩᱫᱤ ᱡᱟᱦᱟᱸᱭ ᱠᱚ ᱱᱚᱝᱠᱟᱱᱟᱜ ᱜᱚᱲᱚ ᱜᱚᱯᱚᱲᱚ ᱨᱮᱭᱟᱜ ᱤᱪᱪᱷᱟᱹ ᱛᱟᱦᱮᱱ ᱛᱟᱵᱚᱱᱟ, ᱦᱳᱥᱴᱮᱞ ᱧᱩᱛᱩᱢ ᱛᱮ ᱢᱤᱫᱴᱟᱝ ᱵᱮᱝᱠ ᱮᱠᱟᱣᱩᱱᱴ ᱦᱚᱸᱠᱚ ᱡᱷᱤᱡ ᱠᱟᱜ ᱞᱮᱭᱟ ᱩᱱᱠᱩ SDO ᱥᱟᱨ ᱛᱟᱠᱚ ᱜᱮ᱾ ᱟᱯᱮ ᱨᱮᱱ ᱡᱟᱦᱟᱸᱭ ᱠᱚᱠᱚ ᱛᱟᱦᱮᱱ ᱠᱷᱟᱱ ᱚᱱᱟ ᱮᱢᱟ ᱠᱚᱯᱮ᱾ ᱡᱩᱫᱤ ᱡᱟᱦᱟᱸᱭ ᱜᱮ ᱵᱟᱨ ᱥᱟᱹᱠᱲᱤ ᱧᱩ ᱠᱟᱛᱮ ᱡᱩᱫᱤ ᱚᱸᱰᱮᱱ ᱠᱷᱚᱱ ᱜᱤᱫᱽᱨᱟᱹ ᱡᱚᱢ ᱦᱟᱨᱟ ᱠᱟᱛᱮ ᱟᱵᱚᱣᱟᱜ ᱡᱟᱹᱛᱤ ᱨᱮᱭᱟᱜ ᱢᱤᱫᱴᱟᱝ ᱵᱚᱱ ᱩᱛᱱᱟᱹᱣ ᱨᱟᱠᱟᱵ ᱫᱟᱲᱮᱭᱟᱜ ᱠᱷᱟᱱ, ᱡᱚᱛᱚ ᱫᱤᱱ ᱦᱳᱥᱴᱮᱞ ᱵᱟᱝ ᱦᱩᱭᱩᱜ ᱠᱟᱱᱟ, ᱦᱳᱥᱴᱮᱞ ᱵᱟᱝ ᱦᱩᱭᱩᱜ ᱵᱷᱳᱨ ᱫᱚ ᱩᱱᱠᱩ ᱜᱨᱮᱱᱴ ᱵᱟᱠᱚ ᱮᱢᱚᱜᱼᱟ, ᱱᱚᱣᱟ ᱫᱚᱠᱚ ᱞᱟᱹᱭ ᱟᱠᱟᱫ ᱞᱮᱭᱟ, ᱡᱚᱛᱚ ᱫᱤᱱ ᱵᱤᱞᱰᱤᱝ ᱵᱟᱝ ᱦᱩᱭᱩᱜᱼᱟ᱾ ᱚᱱᱟᱛᱮ ᱥᱟᱱᱟᱢ ᱯᱟᱦᱴᱟ ᱠᱷᱚᱱ ᱜᱮ ᱟᱞᱮ ᱴᱷᱮᱱ ᱠᱷᱚᱱ ᱟᱹᱰᱤ ᱟᱹᱰᱤ ᱱᱮᱦᱚᱨ, ᱟᱞᱮ ᱥᱟᱦᱟᱡᱽᱡᱚ ᱞᱮᱯᱮ ᱥᱮ ᱟᱵᱚ ᱥᱟᱦᱟᱡᱽᱡᱚ ᱵᱚᱱ ᱯᱮ, ᱟᱵᱚᱣᱟᱜ ᱡᱟᱹᱛᱤᱭᱟᱹᱨᱤ ᱟᱱᱟᱴ ᱡᱟᱦᱟᱸ, ᱚᱱᱟ ᱡᱟᱛᱮ ᱵᱚᱱ ᱦᱟᱨᱟ ᱵᱩᱨᱩᱭ ᱢᱟ, ᱡᱟᱦᱟᱸ ᱜᱮᱵᱚᱱ ᱫᱟᱲᱮᱭᱟᱜ ᱢᱤᱢᱤᱫ ᱰᱩᱢᱵᱩᱜ ᱥᱟᱦᱟ ᱠᱟᱛᱮ ᱩᱱᱠᱩ ᱜᱤᱫᱽᱨᱟᱹ ᱵᱚᱱ ᱡᱚᱢ ᱵᱟᱧᱪᱟᱣ ᱠᱚᱢᱟ, ᱡᱟᱦᱟᱸ ᱠᱷᱩᱵ ᱨᱮᱸᱜᱮᱡ ᱚᱲᱟᱜ ᱨᱮᱱ ᱜᱤᱫᱽᱨᱟᱹ ᱠᱚ ᱦᱮᱡ ᱟᱠᱟᱱᱟ ᱟᱵᱚᱣᱟᱜ ᱡᱟᱹᱛᱤ ᱛᱮᱦᱮᱧ ᱵᱟᱧᱪᱟᱣ ᱞᱟᱹᱜᱤᱫ᱾ ᱥᱮᱬᱟ ᱥᱮᱬᱟ ᱦᱚᱲ ᱫᱚ ᱦᱚᱭᱛᱳ ᱱᱤᱦᱟᱹᱛᱤ ᱢᱤᱰᱤᱭᱟᱢ ᱨᱮᱠᱚ ᱯᱟᱲᱦᱟᱜᱼᱟ, ᱢᱮᱱᱠᱷᱟᱱ ᱚᱱᱟ ᱚᱸᱰᱮ ᱡᱟᱦᱟᱸ ᱠᱚ ᱦᱮᱡ ᱟᱠᱟᱱᱟ ᱩᱱᱠᱩ ᱫᱚ ᱠᱷᱩᱵ ᱨᱮᱸᱜᱮᱡ ᱚᱲᱟᱜ ᱨᱮᱱ ᱜᱤᱫᱽᱨᱟᱹ᱾ ᱟᱵᱚᱣᱟᱜ ᱡᱟᱹᱛᱤ ᱞᱟᱹᱜᱤᱫ ᱡᱮ ᱱᱚᱝᱠᱟ ᱵᱚᱞᱤᱫᱟᱱ ᱠᱚ ᱮᱢ ᱠᱟᱜᱼᱟ 56ᱴᱤ ᱜᱤᱫᱽᱨᱟᱹ, ᱡᱮ ᱩᱱᱠᱩᱣᱟᱜ ᱵᱷᱚᱵᱤᱥᱥᱚᱛ ᱵᱟᱝ ᱩᱭᱦᱟᱹᱨ ᱠᱟᱛᱮ ᱥᱮ ᱟᱵᱚ ᱠᱚ ᱠᱚᱭᱚᱜ ᱠᱟᱛᱮ, ᱚᱱᱟᱛᱮ ᱥᱟᱱᱟᱢ ᱠᱚᱴᱷᱮᱱ ᱜᱮ ᱱᱚᱣᱟ ᱱᱮᱦᱚᱨ ᱦᱚᱸᱞᱮ ᱫᱚᱦᱚ ᱦᱚᱴᱚ ᱠᱟᱜ ᱠᱟᱱᱟ᱾ ᱱᱤᱭᱟᱹ ᱜᱮ ᱞᱟᱹᱭ ᱠᱟᱛᱮ ᱤᱧ ᱫᱚ ᱟᱨᱦᱚᱸ ᱥᱟᱱᱟᱢ ᱜᱮ ᱫᱩᱥᱨᱟᱹ ᱜᱚᱰ ᱡᱚᱦᱟᱨ ᱪᱟᱞ ᱠᱟᱛᱮ ᱱᱚᱰᱮ ᱠᱷᱟᱴᱚ ᱢᱟᱪᱷᱟ ᱜᱟᱞᱢᱟᱨᱟᱣ ᱫᱚᱧ ᱢᱩᱪᱟᱹᱫ ᱠᱮᱫᱟ᱾ ᱥᱟᱱᱟᱢ ᱠᱚᱜᱮ᱾ ᱢᱟᱱᱚᱛᱟᱱᱤ ᱨᱟᱭᱢᱚᱬᱤ ᱢᱩᱨᱢᱩ, ᱩᱱᱤᱭᱟᱜ ᱢᱩᱪᱟᱹᱫ ᱠᱟᱛᱷᱟ ᱠᱷᱚᱱ ᱜᱮ ᱤᱧ ᱠᱟᱛᱷᱟᱧ ᱮᱦᱚᱵ ᱞᱮᱜᱮ, ᱡᱮ ᱡᱟᱦᱟᱸ ᱱᱮᱦᱚᱨᱮ ᱫᱚᱦᱚ ᱦᱚᱴᱚ ᱠᱟᱫᱟ, ᱚᱸᱰᱮ ᱡᱟᱦᱟᱸ ᱥᱚᱢᱚᱥᱥᱟᱭ ᱮᱨᱟᱭᱤᱡᱽ ᱠᱟᱜᱼᱟ, ᱚᱱᱟ ᱥᱚᱢᱚᱥᱥᱟ ᱪᱮᱫ ᱞᱮᱠᱟ ᱛᱮᱵᱚᱱ ᱴᱮᱠᱟᱣ ᱫᱟᱨᱟᱢᱟ? ᱢᱩᱪᱟᱹᱫ ᱨᱮ ᱡᱟᱦᱟᱸ ᱱᱮᱦᱚᱨᱮ ᱫᱚᱦᱚ ᱦᱚᱴᱚ ᱠᱟᱫᱟ, ᱱᱩᱠᱩ ᱜᱤᱫᱽᱨᱟᱹ ᱦᱳᱥᱴᱮᱞ ᱯᱷᱮᱥᱤᱞᱤᱴᱤ ᱟᱹᱣᱨᱤ ᱠᱚ ᱧᱟᱢᱟ᱾ ᱱᱩᱠᱩ ᱛᱟᱦᱞᱮ ᱡᱚᱢ ᱦᱚᱪᱚ ᱨᱮᱱᱟᱜ ᱠᱷᱟᱱ ᱦᱚᱭᱛᱳ ᱢᱤᱫ ᱥᱮᱨᱢᱟ ᱫᱚᱠᱚ ᱡᱚᱢ ᱦᱚᱪᱚᱭᱮᱫ ᱠᱚᱣᱟ, ᱱᱚᱣᱟ ᱨᱮ ᱡᱟᱦᱟᱸ ᱟᱱᱟᱴ ᱠᱚ ᱧᱟᱢ ᱟᱠᱟᱫ ᱩᱱᱠᱩ ᱠᱚ ᱵᱟᱰᱟᱭᱟ᱾ ᱢᱮᱱᱠᱷᱟᱱ ᱦᱳᱥᱴᱮᱞ ᱵᱟᱠᱷᱨᱟᱛᱮ ᱡᱟᱦᱟᱸ ᱤᱧᱟᱹᱜ ᱵᱟᱰᱟᱭ ᱢᱮᱱᱟᱜᱼᱟ, ᱡᱟᱦᱟᱸ ᱫᱚ ᱵᱟᱸᱠᱩᱲᱟ ᱨᱮᱞᱮ ᱯᱷᱮᱥ ᱠᱮᱫ, ᱚᱱᱟ ᱫᱚ ᱦᱩᱭᱩᱜ ᱠᱟᱱᱟ ᱴᱳᱴᱟᱞ ᱥᱴᱮᱴ ᱨᱮ ᱯᱩᱨᱟᱹ ᱦᱳᱥᱴᱮᱞ ᱢᱤᱫᱴᱟᱝ ᱠᱳᱴᱟ ᱜᱚᱴᱟᱜᱼᱟ, ᱚᱱᱟ ᱦᱟᱹᱴᱤᱧᱚᱜᱼᱟ ᱰᱤᱥᱴᱨᱤᱠᱴ ᱰᱤᱥᱴᱨᱤᱠᱴ᱾ ᱟᱫᱚ ᱱᱚᱫᱤᱭᱟ ᱰᱤᱥᱴᱨᱤᱠᱴ ᱛᱤᱱᱟᱹᱜ ᱠᱚ ᱧᱟᱢ ᱟᱠᱟᱫ, ᱵᱟᱸᱠᱩᱲᱟ ᱛᱤᱱᱟᱹᱜ ᱠᱚ ᱧᱟᱢ ᱟᱠᱟᱫ, ᱯᱚᱥᱪᱤᱢ ᱢᱮᱫᱽᱱᱤᱯᱩᱨ ᱛᱤᱱᱟᱹᱜ ᱠᱚ ᱧᱟᱢ ᱟᱠᱟᱫ, ᱚᱱᱟ ᱰᱤᱥᱴᱨᱤᱠᱴ ᱟᱵᱟᱨ ᱦᱟᱹᱴᱤᱧᱟ ᱥᱠᱩᱞ ᱣᱟᱭᱤᱡ᱾ ᱱᱚᱝᱠᱟ ᱠᱟᱛᱮ ᱚᱱᱟ ᱯᱨᱟᱭᱵᱷᱮᱴ ᱦᱳᱥᱴᱮᱞ ᱞᱤᱥᱴ ᱠᱚ ᱦᱟᱹᱴᱤᱧᱚᱜᱼᱟ, ᱠᱳᱴᱟ ᱠᱚ ᱦᱟᱹᱴᱤᱧᱚᱜᱼᱟ᱾ ᱟᱫᱚ ᱦᱚᱭᱛᱳ ᱧᱮᱞᱚᱜᱚᱜᱼᱟ ᱡᱮ ᱵᱮᱞᱯᱟᱦᱟᱲᱤ ᱥᱠᱩᱞ ᱛᱤᱱᱟᱹᱜ ᱜᱟᱱ ᱠᱳᱴᱟᱭ ᱧᱟᱢ ᱟᱠᱟᱫᱼᱟ, ᱮᱭ ᱱᱚᱣᱟ ᱪᱮᱫ ᱤᱧ ᱞᱟᱹᱭ, ᱱᱚᱣᱟ ᱥᱤᱞᱫᱟᱹ ᱥᱠᱩᱞ ᱩᱱᱟᱹᱜ ᱜᱟᱱ ᱠᱳᱴᱟᱭ ᱧᱟᱢ ᱟᱠᱟᱫᱼᱟ, ᱱᱮᱜᱼᱮ ᱱᱤᱝᱠᱟᱹ᱾ ᱢᱮᱱᱠᱷᱟᱱ ᱴᱷᱤᱠ ᱱᱚᱫᱤᱭᱟ ᱨᱮ ᱡᱟᱦᱟᱸ ᱥᱚᱢᱚᱥᱥᱟ ᱫᱚ ᱦᱩᱭᱩᱜ ᱠᱟᱱᱟ ᱡᱮ ᱱᱚᱫᱤᱭᱟ ᱨᱮᱫᱚ ᱞᱟᱦᱟ ᱛᱮᱫᱚ ᱴᱨᱟᱭᱵᱮᱞ ᱠᱳᱴᱟ, ᱚᱱᱟ ᱦᱚᱸ ᱡᱟᱦᱟᱸ ᱥᱠᱩᱞ ᱠᱚ ᱤᱭᱟᱹ ᱠᱮᱫ ᱩᱱ ᱥᱚᱢᱚᱭ ᱫᱚ ᱵᱟᱝ ᱛᱟᱦᱮᱸ ᱠᱟᱱᱟ, ᱮᱴᱟᱜ ᱮᱴᱟᱜ ᱥᱠᱩᱞ ᱨᱮ ᱚᱱᱟ ᱠᱳᱴᱟ ᱠᱚ ᱛᱟᱦᱮᱸ ᱠᱟᱱᱟ᱾ ᱡᱚᱠᱷᱚᱱ ᱜᱮ ᱱᱩᱠᱩ ᱠᱚ ᱵᱷᱚᱨᱛᱤᱭᱮᱱᱟ, ᱚᱱᱩᱢᱳᱫᱚᱱ ᱢᱟ ᱧᱟᱢ ᱮᱱ, ᱢᱮᱱᱠᱷᱟᱱ ᱴᱨᱟᱭᱵᱮᱞ ᱠᱳᱴᱟ ᱚᱱᱩᱢᱳᱫᱚᱱ ᱫᱚ ᱵᱟᱝ ᱧᱟᱢ ᱞᱮᱱᱟ, ᱡᱟᱦᱟᱸ ᱫᱚ ᱚᱱᱩᱱᱱᱚᱛᱚ ᱚᱱᱚᱜᱨᱚᱥᱚᱨ ᱥᱨᱮᱱᱤ ᱫᱚᱯᱛᱚᱨ ᱠᱷᱚᱱ ᱦᱩᱭᱩᱜᱼᱟ, ᱡᱟᱦᱟᱸ ᱫᱚ ᱴᱨᱟᱭᱵᱟᱞ ᱥᱮᱞ ᱠᱷᱚᱱ ᱦᱩᱭᱩᱜᱼᱟ, ᱚᱸᱰᱮ ᱚᱱᱟ ᱠᱳᱴᱟ ᱵᱟᱝ ᱵᱟᱲᱦᱟᱣ ᱞᱮᱱᱠᱷᱟᱱ ᱩᱱᱤ ᱪᱤᱠᱟᱹᱭᱟ? ᱩᱱᱤ ᱠᱚᱢᱤᱥᱚᱱᱟᱨᱮ ᱚᱞᱟᱭᱟ, ᱥᱴᱮᱴ ᱠᱚᱢᱤᱥᱚᱱᱟᱨᱮ ᱚᱞᱟᱭᱟ᱾ ᱩᱱᱤ ᱡᱩᱫᱤ ᱚᱸᱰᱮ ᱵᱟᱲᱦᱟᱣ ᱫᱟᱲᱮᱭᱟᱜᱼᱟᱭ, ᱛᱚᱵᱮᱭᱮᱱᱟ ᱱᱚᱰᱮ ᱵᱟᱲᱦᱟᱜᱼᱟ᱾ ᱥᱯᱮᱥᱟᱞ, ᱛᱚ ᱥᱯᱮᱥᱟᱞ ᱰᱨᱟᱭᱤᱵᱷ ᱮᱢ ᱜᱟᱱ ᱠᱚᱜᱼᱟ᱾ ᱥᱯᱮᱥᱟᱞ ᱰᱨᱟᱭᱤᱵᱷ ᱢᱤᱱᱥ ᱫᱚ ᱱᱚᱣᱟ ᱡᱮ ᱚᱸᱰᱮ ᱱᱩᱠᱩ ᱜᱤᱫᱽᱨᱟᱹ ᱱᱩᱱᱟᱹᱜ ᱦᱳᱥᱴᱮᱞ ᱨᱮ ᱢᱮᱱᱟᱜ ᱠᱚᱣᱟ, ᱱᱩᱠᱩ ᱞᱟᱹᱜᱤᱫ ᱦᱳᱥᱴᱮᱞ ᱜᱨᱟᱱᱴ ᱮᱢ ᱢᱮ, ᱮᱵᱚᱝ ᱱᱚᱣᱟ ᱥᱯᱮᱥᱟᱞ ᱰᱨᱟᱭᱤᱵᱷ ᱮᱢ ᱠᱟᱛᱮ ᱱᱚᱰᱮ ᱥᱴᱮᱴ ᱠᱷᱚᱱ ᱱᱚᱣᱟ ᱥᱮᱝᱥᱚᱱ ᱦᱚᱪᱚ ᱦᱩᱭᱩᱜᱼᱟ᱾ ᱡᱩᱫᱤ ᱚᱱᱟ ᱵᱟᱝ ᱦᱩᱭ ᱠᱟᱱᱟ, ᱦᱚᱭᱛᱳ ᱚᱱᱟ ᱵᱟᱝ ᱥᱚᱢᱵᱷᱚᱵ᱾ ᱱᱩᱱᱟᱹᱜ ᱟᱱᱟᱴ ᱠᱟᱛᱮ ᱦᱚᱸ ᱵᱟᱠᱚ ᱥᱟᱦᱟ ᱟᱠᱟᱱᱟ᱾ ᱟᱵᱚᱨᱮᱱ ᱜᱤᱫᱽᱨᱟᱹ ᱠᱚᱫᱚ ᱟᱵᱚ ᱫᱚ ᱡᱚᱛᱚ ᱜᱮ ᱤᱝᱞᱤᱥ ᱢᱤᱰᱤᱭᱟᱢ ᱵᱟᱝᱠᱷᱟᱱ ᱮᱠᱵᱟᱨᱮ ᱵᱷᱟᱜᱮ ᱦᱟᱭᱯᱷᱟᱭ ᱥᱠᱩᱞ ᱵᱚᱱ ᱯᱟᱲᱦᱟᱣ ᱫᱟᱲᱮᱭᱟᱠᱚᱣᱟ, ᱢᱮᱱᱠᱷᱟᱱ ᱥᱟᱱᱛᱟᱲᱤ ᱯᱟᱹᱨᱥᱤ ᱛᱮ ᱚᱞ ᱪᱤᱠᱤ ᱟᱠᱷᱚᱨ ᱛᱟᱞᱟ ᱛᱮᱞᱮ ᱯᱟᱲᱦᱟᱜᱼᱟ, ᱱᱚᱣᱟ ᱨᱟᱹᱥᱠᱟᱹ ᱛᱮ ᱟᱭᱳ ᱵᱟᱵᱟ ᱠᱚ ᱟᱠᱚᱨᱮᱱ ᱠᱟᱹᱴᱤᱡ ᱠᱟᱹᱴᱤᱡ ᱜᱤᱫᱽᱨᱟᱹ ᱠᱚ ᱴᱷᱮᱞᱟᱣ ᱞᱟᱦᱟ ᱟᱠᱟᱫ ᱠᱚᱣᱟ᱾ ᱱᱩᱠᱩ ᱪᱤᱠᱟᱹ ᱛᱮᱵᱚ ᱞᱟᱦᱟ ᱫᱟᱲᱮ ᱠᱚᱣᱟ ᱥᱮᱵᱚ ᱴᱷᱮᱞᱟᱣ ᱜᱤᱰᱤ ᱦᱚᱴᱚ ᱠᱟᱠᱚᱣᱟ? ᱱᱤᱛ ᱫᱚ ᱚᱱᱟ ᱟᱸᱜᱤᱵᱷᱟᱨ ᱫᱚ ᱟᱵᱚᱣᱟᱜ᱾ ᱡᱟᱦᱟᱸᱭ ᱫᱚᱵᱚ ᱞᱟᱹᱭᱟ ᱡᱮ ᱟᱞᱮ ᱫᱚ ᱥᱤᱠᱷᱱᱟᱹᱛᱟᱱ ᱦᱚᱲ, ᱟᱞᱮ ᱫᱚ ᱠᱤᱥᱟᱹᱬᱟᱱ ᱦᱚᱲ, ᱟᱞᱮ ᱫᱚ ᱡᱚᱛᱚ ᱠᱷᱚᱱ ᱵᱩᱫᱽᱫᱷᱤᱡᱤᱵᱤ ᱠᱟᱱᱟᱞᱮ, ᱡᱟᱦᱟᱸᱭ ᱠᱚ ᱫᱟᱹᱵᱤᱭᱟ, ᱩᱱᱠᱩᱣᱟᱜ ᱱᱤᱛᱚᱜ ᱱᱚᱣᱟ ᱩᱭᱦᱟᱹᱨ ᱠᱟᱱᱟ᱾ ᱤᱧ ᱦᱚᱧ ᱢᱮᱱᱟ᱾ ᱡᱟᱭᱦᱳᱠ, ᱟᱭᱢᱟ ᱩᱛᱟᱹᱨ ᱥᱚᱢᱚᱥᱥᱟ ᱵᱚ ᱞᱟᱹᱭ ᱠᱮᱜᱼᱟ, ᱱᱚᱣᱟ ᱨᱮᱭᱟᱜ ᱥᱚᱢᱟᱫᱷᱟᱱ ᱠᱚᱵᱚ ᱯᱟᱸᱡᱟ ᱠᱟᱜᱼᱟ, ᱢᱮᱱᱠᱷᱟᱱ ᱡᱚᱛᱚ ᱥᱚᱢᱟᱫᱷᱟᱱ ᱵᱟᱵᱚ ᱧᱟᱢ ᱟᱠᱟᱫᱟ᱾ ᱠᱤᱪᱷᱩ ᱥᱚᱢᱚᱥᱥᱟ ᱫᱚᱵᱚᱱ ᱥᱚᱢᱟᱫᱷᱟᱱ ᱫᱟᱲᱮᱭᱟᱜᱼᱟ ᱟᱵᱚ ᱠᱚ, ᱟᱵᱚᱣᱟᱜ ᱦᱚᱸ ᱰᱤᱭᱩᱴᱤ ᱢᱮᱱᱟᱜᱼᱟ᱾ ᱡᱮᱢᱚᱱ ᱱᱚᱰᱮ ᱰᱤᱮᱢ ᱮ ᱞᱟᱹᱭ ᱠᱮᱜᱼᱟ ᱡᱮ ᱟᱯᱮ ᱰᱟᱦᱟᱨ ᱯᱮ ᱮᱥᱮᱫ ᱠᱮᱫᱟ, ᱱᱚᱜᱼᱚᱭ ᱛᱚ ᱩᱱᱠᱩ 14ᱴᱤ ᱥᱠᱩᱞ ᱨᱮ ᱵᱷᱚᱨᱛᱤ ᱨᱮᱭᱟᱜ ᱥᱩᱡᱳᱜᱽ ᱮ ᱮᱢᱟᱫ ᱠᱚᱣᱟ᱾ ᱦᱳᱥᱴᱮᱞ ᱴᱨᱟᱭᱵᱟᱞ ᱚᱯᱷᱤᱥᱟᱨ ᱟᱭᱟᱜ ᱪᱮᱢᱵᱟᱨ ᱨᱮ ᱦᱚᱦᱚ ᱠᱟᱛᱮ ᱪᱮᱫ ᱞᱮᱠᱟ ᱮᱰᱢᱤᱥᱚᱱ ᱦᱚᱪᱚᱭᱮᱫ ᱠᱚᱣᱟ, 14ᱴᱤ ᱦᱟᱭ ᱥᱠᱩᱞ ᱨᱮ ᱦᱮᱰᱢᱟᱥᱴᱟᱨ ᱮ ᱦᱚᱦᱚᱣᱟᱫ ᱠᱚᱣᱟ, ᱵᱟᱸᱠᱩᱲᱟ ᱨᱮᱭᱟᱜ ᱠᱟᱛᱷᱟᱧ ᱞᱟᱹᱭᱫᱟ, ᱢᱤᱫᱴᱟᱝ ᱩᱫᱟᱦᱚᱨᱚᱱ, ᱰᱟᱦᱟᱨ ᱮᱥᱮᱫ ᱨᱮᱭᱟᱜ ᱥᱩᱯᱷᱚᱞ᱾ ᱡᱚᱠᱷᱚᱱ ᱚᱸᱰᱮ ᱞᱟᱹᱭ ᱦᱩᱭᱱᱟ ᱡᱮ ᱦᱳᱭ, ᱤᱧ ᱥᱟᱶᱛᱮ ᱱᱩᱠᱩ ᱜᱤᱫᱽᱨᱟᱹ ᱛᱤᱱᱟᱹᱜ ᱢᱮᱱᱟᱜ ᱠᱚᱣᱟ, ᱱᱩᱠᱩ ᱢᱟ ᱰᱟᱦᱟᱨ ᱨᱮᱞᱮ ᱜᱤᱛᱤᱡ ᱠᱟᱱᱟ, ᱩᱱᱠᱩ ᱴᱷᱮᱱ ᱜᱚᱡ ᱠᱚᱢ, ᱵᱟᱠᱷᱟᱱ ᱱᱩᱠᱩ ᱟᱢ ᱮᱰᱢᱤᱥᱚᱱ ᱨᱮᱭᱟᱜ ᱵᱮᱵᱚᱥᱛᱷᱟ ᱦᱟᱛᱟᱣ ᱜᱚᱫ ᱠᱟᱜ ᱢᱮ, ᱯᱟᱲᱦᱟᱣ ᱨᱮᱭᱟᱜ ᱵᱮᱵᱚᱥᱛᱷᱟ ᱦᱟᱛᱟᱣ ᱢᱮ, ᱟᱞᱮ ᱪᱮᱫ ᱦᱚᱸ ᱵᱟᱞᱮ ᱨᱚᱲ ᱵᱟᱲᱟᱭᱟ, ᱱᱩᱱᱟᱹᱜ ᱞᱮ ᱵᱷᱟᱜᱮ ᱦᱚᱲ᱾ ᱢᱮᱱᱫᱟ, ᱴᱷᱤᱠ ᱜᱮᱭᱟ, ᱤᱧᱟᱹᱜ ᱪᱮᱢᱵᱟᱨ ᱨᱮᱵᱚ ᱢᱤᱴᱤᱝᱟ᱾ 14ᱴᱤ ᱦᱟᱭ ᱥᱠᱩᱞ ᱨᱮᱱ ᱦᱮᱰᱢᱟᱥᱴᱟᱨ, ᱟᱞᱮ ᱡᱟᱦᱟᱸᱭ ᱞᱮ ᱟᱱᱫᱳᱞᱚᱱᱮᱫ ᱛᱟᱦᱮᱸᱫ ᱩᱱᱠᱩ, ᱟᱨ ᱴᱨᱟᱭᱵᱟᱞ ᱚᱯᱷᱤᱥᱟᱨ, ᱮᱰᱩᱠᱮᱥᱚᱱ ᱚᱯᱷᱤᱥᱟᱨ, ᱰᱤᱟᱭ, ᱱᱩᱠᱩ ᱛᱟᱦᱮᱸ ᱠᱟᱛᱮ ᱡᱟᱦᱟᱸ ᱜᱟᱞᱢᱟᱨᱟᱣ ᱦᱩᱭ ᱞᱮᱱ 11/2/2013 ᱨᱮ, ᱚᱱᱟ ᱨᱮᱭᱟᱜ ᱱᱤᱛ ᱯᱷᱚᱞ ᱮᱰᱢᱤᱥᱚᱱ ᱨᱮᱭᱟᱜ ᱥᱩᱡᱳᱜᱽ ᱮ ᱢᱮᱛᱟᱫ ᱠᱚᱣᱟ᱾ ᱢᱤᱫᱴᱟᱝ ᱜᱤᱫᱽᱨᱟᱹ ᱡᱟᱦᱟᱸᱭ ᱮᱰᱢᱤᱥᱚᱱ ᱠᱚ ᱪᱟᱞᱟᱜᱼᱟ, ᱨᱟᱭᱤᱴ ᱴᱩ ᱮᱰᱩᱠᱮᱥᱚᱱ ᱮᱠᱴ ᱚᱱᱩᱥᱟᱨ ᱛᱮ ᱩᱱᱤ ᱜᱤᱫᱽᱨᱟᱹ ᱵᱟᱢ ᱨᱩᱣᱟᱹᱲ ᱫᱟᱲᱮᱭᱟᱭᱟ᱾ ᱚᱛᱚᱮᱵ ᱢᱤᱰᱤᱭᱟᱢ ᱟᱯᱮ ᱴᱷᱮᱱ ᱜᱚᱴᱟ ᱟᱠᱟᱱᱟ, ᱱᱚᱰᱮ ᱯᱟᱲᱦᱟᱜ ᱨᱮᱭᱟᱜ, ᱱᱚᱰᱮ ᱫᱚ ᱮᱰᱢᱤᱥᱚᱱ ᱯᱮ ᱦᱟᱛᱟᱣ ᱠᱚᱣᱟ᱾ ᱚᱠᱚᱭᱮ ᱯᱟᱲᱦᱟᱣ ᱠᱚᱣᱟ ᱵᱟᱭ ᱯᱟᱲᱦᱟᱣ ᱠᱚᱣᱟ, ᱚᱱᱟ ᱫᱚ ᱠᱚᱭᱟᱨᱤ ᱨᱮᱭᱟᱜ ᱚᱫᱷᱤᱠᱟᱨ ᱫᱚ ᱦᱮᱰ ᱴᱤᱪᱟᱨᱟᱜ ᱵᱟᱹᱱᱩᱜ ᱛᱟᱯᱮᱭᱟ᱾ ᱚᱱᱟ ᱜᱚᱵᱷᱢᱮᱱᱴ ᱮ ᱩᱭᱦᱟᱹᱨᱟ, ᱱᱚᱝᱠᱟᱭ ᱨᱚᱲ ᱟᱠᱚ ᱠᱟᱱᱟ᱾ ᱜᱚᱵᱷᱢᱮᱱᱴ ᱮ ᱩᱭᱦᱟᱹᱨᱟ ᱩᱱᱠᱩ ᱪᱤᱠᱟᱹ ᱛᱮᱠᱚ ᱯᱟᱲᱦᱟᱣ ᱠᱚᱣᱟ᱾ ᱠᱟᱨᱚᱱ ᱟᱢ ᱫᱚ ᱥᱚᱢᱚᱥᱥᱟ ᱵᱟᱢ ᱥᱚᱢᱟᱫᱷᱟᱱ ᱠᱮᱭᱟ᱾ ᱟᱢ ᱫᱚ ᱮᱰᱢᱤᱥᱚᱱ ᱨᱮᱭᱟᱜ ᱚᱫᱷᱤᱠᱟᱨ ᱢᱮᱱᱟᱜ ᱛᱟᱢᱟ, ᱚᱸᱰᱮ ᱮᱰᱢᱤᱥᱚᱱ ᱮᱢ᱾ ᱢᱮᱫᱽᱱᱤᱯᱩᱨ ᱦᱚᱸ ᱛᱟᱭ ᱜᱮ, 10ᱴᱤ ᱥᱠᱩᱞ ᱡᱟᱦᱟᱸ ᱜᱚᱴᱟ ᱟᱠᱟᱱᱟ, ᱩᱱᱠᱩ ᱦᱮᱰᱢᱟᱥᱴᱟᱨ ᱵᱟᱹᱱᱩᱜ, ᱚᱸᱰᱮ ᱥᱟᱱᱛᱟᱲᱤ ᱢᱤᱰᱤᱭᱟᱢ ᱨᱮ ᱥᱮ ᱥᱟᱱᱛᱟᱲᱤ ᱛᱮᱧ ᱯᱟᱲᱦᱟᱜᱼᱟ, ᱱᱚᱣᱟ ᱞᱟᱹᱭ ᱛᱮ ᱜᱤᱫᱽᱨᱟᱹᱭ ᱪᱟᱞᱟᱣ ᱞᱮᱱᱠᱷᱟᱱ, ᱢᱟᱱᱮ ᱩᱱᱤᱭᱟᱜ ᱥᱩᱫᱷᱩ ᱰᱮᱴ ᱚᱯᱷ ᱵᱟᱨᱛᱷ ᱛᱮ ᱧᱮᱞ ᱛᱟᱭᱟ, ᱚᱞᱨᱮᱰᱤ ᱮᱰᱢᱤᱥᱚᱱ ᱮ᱾ ᱟᱫᱚ ᱪᱮᱫ ᱠᱳᱱᱳ ᱰᱚᱠᱩᱢᱮᱱᱴᱥ ᱵᱟᱝ ᱞᱟᱜᱟᱜᱼᱟ᱾ ᱴᱷᱤᱠ ᱚᱱᱠᱟ ᱠᱟᱛᱮ ᱜᱮ ᱢᱮᱱᱫᱟ, ᱛᱟᱦᱚᱞᱮ ᱯᱨᱟᱭ ᱪᱤᱠᱟᱹ ᱛᱮᱠᱚ ᱛᱟᱦᱮᱱᱟ ᱚᱱᱠᱟ 10 ᱠᱤᱞᱳᱢᱤᱴᱟᱨ ᱥᱟᱺᱜᱤᱧ, 15 ᱠᱤᱞᱳᱢᱤᱴᱟᱨ ᱥᱟᱺᱜᱤᱧ ᱨᱮᱱ ᱜᱤᱫᱽᱨᱟᱹ? ᱦᱳᱥᱴᱮᱞ ᱯᱷᱮᱥᱤᱞᱤᱴᱤ ᱢᱚᱛᱚ ᱯᱨᱟᱭᱵᱷᱮᱴ ᱚᱯᱷᱤᱥᱟᱨ ᱮ ᱮᱢᱟᱫᱮᱭᱟ, ᱢᱮᱛᱟᱫᱮᱭᱟ, ᱟᱢ ᱚᱠᱟ ᱚᱠᱟ ᱥᱠᱩᱞ ᱠᱚᱨᱮ ᱵᱷᱟᱜᱮ ᱦᱳᱥᱴᱮᱞ ᱵᱟᱝ ᱪᱟᱞᱟᱜ ᱠᱟᱱᱟ, ᱢᱟᱱᱮ ᱦᱳᱥᱴᱮᱞ ᱠᱚ ᱠᱩᱢᱵᱽᱲᱩᱭ ᱜᱮᱭᱟ ᱟᱨᱠᱤ, ᱠᱚᱢ ᱜᱤᱫᱽᱨᱟᱹ ᱫᱚᱦᱚ ᱠᱟᱛᱮ ᱚᱸᱰᱮ ᱛᱤᱱᱟᱹᱜ ᱠᱳᱴᱟ ᱢᱮᱱᱟᱜᱼᱟ, ᱡᱚᱛᱚ ᱠᱳᱴᱟ ᱨᱮᱭᱟᱜ ᱴᱟᱠᱟ ᱠᱚ ᱨᱟᱠᱟᱵᱟ᱾ ᱚᱱᱟ ᱫᱚ ᱡᱚᱛᱚ ᱜᱮᱠᱚ ᱵᱟᱲᱟᱭᱟ ᱠᱚᱢ ᱵᱮᱥᱤ, ᱱᱚᱣᱟ ᱫᱚ ᱳᱯᱮᱱ, ᱢᱟᱱᱮ ᱥᱤᱠᱨᱮᱴ ᱳᱯᱮᱱ ᱵᱚ ᱞᱟᱹᱭ ᱫᱟᱲᱮᱭᱟᱜᱼᱟ᱾ ᱛᱚ ᱢᱮᱱᱫᱟ ᱩᱱᱠᱩᱣᱟᱜ ᱜᱮᱯ ᱛᱟᱠᱚ ᱢᱟ ᱱᱩᱠᱩ ᱮᱢᱟ ᱠᱚᱢ, ᱚᱱᱠᱟ ᱠᱟᱛᱮ ᱮᱢ ᱠᱟᱛᱮ ᱠᱩᱲᱟᱹᱣ ᱦᱚᱪᱚ ᱠᱮᱫ ᱠᱚᱣᱟ᱾ ᱮᱨᱯᱚᱨ ᱴᱤᱪᱟᱨ ᱢᱟ ᱮᱠᱵᱟᱨᱮ ᱮᱰᱩᱠᱮᱥᱚᱱ ᱰᱤᱯᱟᱨᱴᱢᱮᱱᱴ ᱨᱮ ᱜᱚᱴᱟ ᱞᱟᱦᱟ ᱠᱷᱚᱱᱮ ᱯᱷᱳᱱ ᱠᱮᱫᱟ, ᱩᱱ ᱦᱚᱸᱭ ᱯᱷᱳᱱ ᱠᱮᱫᱟ, ᱴᱤᱪᱟᱨ ᱨᱮᱭᱟᱜ ᱪᱮᱫ ᱯᱮ ᱮᱢᱟᱹᱧ ᱠᱟᱱᱟ? ᱛᱚ ᱜᱚᱢᱠᱮ ᱵᱤᱡᱚᱭ ᱵᱷᱟᱨᱚᱛᱤ ᱠᱟᱱᱟᱭ, ᱩᱱᱤ ᱫᱚ ᱱᱚᱱ ᱵᱮᱝᱜᱚᱞᱤ ᱠᱟᱱᱟᱭ, ᱩᱱᱟᱹᱜ ᱵᱟᱭ ᱵᱟᱲᱟᱭ ᱛᱟᱦᱮᱸᱫ ᱪᱮᱫ ᱱᱚᱣᱟ ᱯᱚᱨᱤᱥᱛᱷᱤᱛᱤ ᱠᱟᱱᱟ᱾ ᱡᱚᱠᱷᱚᱱ ᱯᱷᱳᱱ ᱠᱟᱛᱮ ᱮᱢᱟᱱ ᱠᱟᱛᱮ ᱵᱟᱲᱟᱭ ᱠᱟᱛᱮ ᱢᱮᱱᱫᱟᱭ, ᱮᱥᱮᱥᱥᱤ ᱵᱮᱜᱚᱨ ᱠᱳᱱᱳ ᱴᱤᱪᱟᱨ ᱵᱟᱠᱚ ᱱᱤᱭᱳᱜᱚᱜᱼᱟ, ᱛᱟᱦᱞᱮ ᱪᱮᱫ ᱚᱵᱚᱥᱛᱷᱟ ᱦᱩᱭᱩᱜᱼᱟ? ᱩᱱ ᱨᱮ ᱟᱫᱚ ᱡᱚᱛᱚ ᱥᱮᱫ ᱮ ᱮᱥᱮᱫ ᱮᱱ ᱠᱷᱟᱱ ᱩᱱᱠᱩ 14ᱴᱤ ᱥᱠᱩᱞ ᱨᱮᱱ ᱦᱮᱰᱢᱟᱥᱴᱟᱨ ᱠᱚ ᱞᱟᱸᱫᱟᱭ ᱠᱟᱱ ᱛᱟᱦᱮᱸᱫ, ᱢᱟ ᱱᱩᱱᱟᱹᱜ ᱮᱢ ᱞᱟᱹᱭᱮᱫ ᱫᱚ ᱟᱞᱮ ᱫᱚᱞᱮ ᱮᱰᱢᱤᱥᱚᱱ ᱮᱫ ᱠᱚᱣᱟ, ᱱᱚᱣᱟ ᱠᱚ ᱦᱳᱥᱴᱮᱞ ᱨᱮᱠᱚ ᱧᱟᱢ ᱮᱫᱟ, ᱚᱠᱚᱭ ᱯᱟᱲᱦᱟᱣ ᱠᱚᱣᱟ? ᱥᱚᱡᱷᱮ ᱤᱧ ᱥᱮᱫ ᱠᱟᱹᱴᱩᱵ ᱩᱫᱩᱜ ᱠᱟᱛᱮ ᱞᱟᱹᱭ ᱠᱮᱜᱼᱟᱭ, ᱢᱮᱱᱫᱟ, ᱟᱢ ᱰᱟᱦᱟᱨᱮᱢ ᱮᱥᱮᱫ ᱫᱟᱲᱮᱭᱟᱜᱼᱟ, ᱟᱢ ᱱᱩᱠᱩ ᱜᱤᱫᱽᱨᱟᱹ ᱯᱟᱲᱦᱟᱣ ᱨᱮᱭᱟᱜ ᱠᱷᱚᱢᱚᱛᱟ ᱵᱟᱹᱱᱩᱜ ᱛᱟᱢᱟ ᱮᱡ ᱮ ᱴᱤᱪᱟᱨ ᱦᱤᱥᱟᱹᱵ ᱛᱮ᱾ ᱢᱤᱫ ᱠᱟᱛᱷᱟ ᱛᱤᱧ ᱢᱮᱛᱟ ᱛᱟᱦᱮᱸ ᱱᱚᱰᱮ, ᱡᱮ ᱴᱤᱪᱟᱨ ᱨᱮᱭᱟᱜ ᱟᱞᱚ ᱯᱮ ᱩᱭᱦᱟᱹᱨᱟ᱾ ᱛᱚᱵᱮ ᱛᱤᱱ ᱫᱤᱱ ᱞᱮ ᱯᱟᱲᱦᱟᱣ ᱠᱚᱣᱟ? ᱢᱤᱫ ᱥᱮᱨᱢᱟ ᱞᱮ ᱯᱟᱲᱦᱟᱣ ᱠᱚᱣᱟ᱾ ᱮᱢ ᱢᱮᱱᱟᱜᱼᱟ ᱱᱮᱥ ᱦᱟᱹᱵᱤᱡ ᱰᱤᱥᱮᱢᱵᱚᱨ᱾ ᱰᱤᱥᱮᱢᱵᱚᱨ ᱛᱮ ᱴᱤᱪᱟᱨ ᱨᱮᱭᱟᱜ ᱠᱳᱱᱳ ᱨᱚᱠᱚᱢ ᱡᱩᱫᱤ ᱮᱨᱮᱧᱡᱽᱢᱮᱱᱴ ᱵᱟᱝ ᱦᱩᱭᱩᱜᱼᱟ, ᱛᱟᱦᱚᱞᱮ ᱚᱸᱰᱮ ᱠᱷᱚᱱ ᱩᱱᱠᱩ ᱜᱮᱥᱴ ᱴᱤᱪᱟᱨ ᱠᱚ, ᱢᱟᱱᱮ ᱵᱷᱚᱞᱮᱱᱴᱤᱭᱟᱨ ᱴᱤᱪᱟᱨ ᱧᱩᱛᱩᱢ ᱠᱟᱛᱮ ᱞᱮ ᱥᱟᱢᱵᱟᱣ ᱟᱠᱟᱫ ᱠᱚᱣᱟ᱾ ᱪᱮᱫ ᱞᱮᱠᱟ ᱮᱜᱽᱨᱤᱢᱮᱱᱴ? ᱦᱮᱰᱢᱟᱥᱴᱟᱨ ᱴᱷᱮᱱ ᱱᱚᱝᱠᱟ ᱮᱜᱽᱨᱤᱢᱮᱱᱴ ᱦᱩᱭ ᱠᱟᱱᱟ, ᱟᱞᱮ ᱫᱚ ᱪᱮᱫ ᱦᱚᱸ ᱵᱟᱞᱮ ᱦᱟᱛᱟᱣᱟ ᱱᱚᱣᱟ ᱞᱟᱹᱜᱤᱫ ᱢᱤᱫ ᱯᱚᱭᱥᱟ ᱦᱚᱸ, ᱩᱱᱠᱩ ᱜᱤᱫᱽᱨᱟᱹ ᱞᱮ ᱯᱟᱲᱦᱟᱣ ᱠᱚᱣᱟ ᱱᱮᱥ᱾ ᱛᱚ ᱱᱮᱥ ᱡᱩᱫᱤ ᱵᱟᱝ ᱦᱩᱭᱩᱜᱼᱟ, ᱴᱤᱪᱟᱨ ᱨᱮᱭᱟᱜ ᱮᱨᱮᱧᱡᱽᱢᱮᱱᱴ ᱦᱩᱭᱩᱜᱼᱟ᱾ ᱱᱚᱣᱟ ᱮᱨᱮᱧᱡᱽᱢᱮᱱᱴ ᱫᱚ ᱯᱚᱥᱪᱤᱢ ᱢᱮᱫᱽᱱᱤᱯᱩᱨ ᱟᱞᱟᱫᱟ ᱞᱮᱠᱟᱛᱮ ᱮᱨᱮᱧᱡᱽᱢᱮᱱᱴ ᱟᱠᱟᱫᱟᱭ, ᱩᱱᱠᱩ ᱯᱮᱨᱟ ᱴᱤᱪᱟᱨ ᱠᱚ ᱨᱟᱠᱟᱵ ᱟᱹᱜᱩ ᱟᱠᱟᱫ ᱠᱟᱛᱮ ᱱᱚᱣᱟ ᱮᱨᱮᱧᱡᱽᱢᱮᱱᱴ᱾ ᱦᱮᱸ, ᱱᱚᱣᱟ ᱫᱚ ᱞᱳᱠᱟᱞ ᱮᱨᱮᱧᱡᱽᱢᱮᱱᱴ ᱠᱟᱱᱟ, ᱛᱚ ᱱᱚᱣᱟ ᱫᱚ ᱯᱟᱨᱢᱟᱱᱮᱱᱴ ᱮᱨᱮᱧᱡᱽᱢᱮᱱᱴ ᱵᱟᱝ ᱠᱟᱱᱟ᱾ ᱚᱱᱠᱟ ᱠᱟᱛᱮ ᱱᱩᱠᱩᱣᱟᱜ ᱢᱮᱭᱟᱫ ᱦᱚᱸ 2015 ᱫᱷᱟᱹᱵᱤᱡ 3 ᱥᱮᱨᱢᱟ, ᱱᱩᱠᱩ ᱯᱮᱨᱟ ᱴᱤᱪᱟᱨ ᱠᱚ, ᱡᱟᱦᱟᱸᱭ ᱥᱟᱱᱛᱟᱲᱤ ᱯᱮᱨᱟ ᱴᱤᱪᱟᱨ ᱠᱚ ᱢᱮᱱᱟᱜ ᱠᱚᱣᱟ᱾ ᱛᱟᱨᱯᱚᱨᱮ ᱪᱮᱫ ᱦᱩᱭᱩᱜᱼᱟ? ᱟᱞᱮ ᱵᱟᱸᱠᱩᱲᱟ ᱨᱮᱭᱟᱜ ᱪᱮᱫ ᱦᱩᱭᱩᱜᱼᱟ? ᱱᱚᱣᱟ ᱠᱚ ᱥᱚᱢᱚᱥᱥᱟ ᱢᱮᱱ ᱟᱠᱟᱫ ᱟᱞᱮ, ᱯᱟᱲᱦᱟᱜ ᱟᱞᱮ ᱨᱮᱱ ᱜᱤᱫᱽᱨᱟᱹ ᱵᱟᱠᱚ ᱧᱟᱢᱟ, ᱚᱱᱟ 14ᱴᱤ ᱥᱠᱩᱞ ᱫᱚᱞᱮ ᱮᱥᱮᱫ ᱠᱟᱜᱼᱟ᱾ ᱮᱠᱵᱟᱨᱮ ᱫᱤᱠᱩᱣᱟᱜ ᱦᱚᱸ ᱯᱟᱲᱦᱟᱣ ᱵᱟᱝ ᱦᱩᱭᱩᱜᱼᱟ᱾ ᱚᱸᱰᱮ ᱫᱚ ᱵᱟᱝᱞᱟ ᱢᱤᱰᱤᱭᱟᱢ ᱟᱨ ᱥᱟᱱᱛᱟᱲᱤ ᱢᱤᱰᱤᱭᱟᱢ ᱵᱟᱱᱟᱨ ᱜᱮ ᱪᱟᱞᱟᱜ ᱠᱟᱱᱟ ᱢᱤᱫ ᱥᱟᱶᱛᱮ᱾ ᱱᱚᱣᱟ ᱠᱚᱨᱮ ᱦᱚᱸ ᱚᱱᱠᱟ ᱜᱮ, ᱯᱚᱥᱪᱤᱢ ᱢᱮᱫᱤᱱᱤᱯᱩᱨ ᱨᱮᱦᱚᱸ ᱡᱟᱦᱟᱸ 10ᱴᱤ ᱜᱚᱴᱟ ᱟᱠᱟᱱᱟ ᱚᱱᱠᱟ ᱜᱮ᱾ ᱚᱛᱚᱮᱵ ᱟᱞᱮ ᱨᱮᱱ ᱜᱤᱫᱽᱨᱟᱹ ᱯᱟᱲᱦᱟᱣ ᱵᱟᱠᱚ ᱧᱟᱢᱟ ᱥᱟᱱᱛᱟᱲᱤ ᱛᱮ᱾ ᱱᱤᱛᱚᱜ ᱫᱚ ᱵᱷᱚᱞᱮᱱᱴᱤᱭᱟᱨ ᱴᱤᱪᱟᱨ ᱛᱮ ᱯᱟᱲᱦᱟᱣ ᱦᱩᱭᱩᱜ ᱠᱟᱱ ᱛᱮ ᱚᱱᱟ ᱦᱚᱸ ᱞᱟᱹᱭ ᱠᱟᱜ ᱜᱚᱵᱷᱚᱨᱱᱢᱮᱱᱴ ᱠᱚ ᱮᱢᱟ ᱠᱚ᱾ ᱢᱤᱱᱤᱢᱟᱢ 100 ᱫᱤᱱ ᱵᱮᱠᱟᱨ ᱦᱤᱥᱟᱹᱵ ᱛᱮ 100 ᱫᱤᱱ ᱯᱨᱚᱠᱚᱞᱯᱚ ᱨᱮᱭᱟᱜ ᱠᱟᱹᱢᱤ ᱨᱮᱭᱟᱜ ᱯᱚᱭᱥᱟ ᱮᱢᱟ ᱠᱚ᱾ ᱱᱚᱝᱠᱟᱱ ᱠᱟᱛᱷᱟ ᱨᱚᱲ ᱦᱩᱭ ᱠᱟᱱᱟ᱾ ᱛᱚ ᱱᱚᱣᱟ ᱦᱚᱸ ᱯᱚᱭᱥᱟ ᱮᱢᱚᱜ ᱨᱮᱭᱟᱜ ᱠᱷᱚᱢᱚᱛᱟ ᱵᱟᱹᱱᱩᱜᱼᱟ᱾ ᱦᱳᱭ, ᱦᱳᱭ, ᱦᱳᱭ᱾ ᱱᱩᱱᱟᱹᱜ ᱜᱟᱱ ᱢᱮᱱᱫᱟᱭ ᱧᱮᱞ ᱤᱫᱤ, ᱛᱚᱵᱮ ᱟᱥᱥᱟᱥ ᱡᱚᱛᱚ ᱠᱚ ᱮᱢ ᱟᱠᱟᱫᱼᱟ, ᱧᱮᱞ ᱟᱞᱮ ᱚᱠᱟ ᱞᱮᱠᱟᱛᱮ ᱯᱚᱭᱥᱟ ᱮᱢ ᱜᱟᱱᱚᱜᱼᱟ, ᱵᱷᱚᱞᱮᱱᱴᱤᱭᱟᱨ ᱴᱤᱪᱟᱨ ᱠᱚ ᱚᱠᱟ ᱞᱮᱠᱟᱛᱮ ᱴᱤᱪᱟᱨ ᱨᱤᱠᱨᱩᱴ ᱜᱟᱱᱚᱜᱼᱟ, ᱵᱟᱠᱷᱟᱱ SSC ᱠᱚᱭᱚᱜ ᱪᱷᱟᱲᱟ ᱠᱳᱱᱳ ᱩᱯᱟᱹᱭ ᱵᱟᱹᱱᱩᱜᱼᱟ᱾ ᱡᱟᱭᱦᱳᱠ, ᱱᱚᱝᱠᱟᱱ ᱟᱭᱢᱟ ᱥᱚᱢᱚᱥᱥᱟ ᱢᱮᱱᱟᱜᱼᱟ᱾ ᱱᱚᱣᱟ ᱜᱟᱞᱢᱟᱨᱟᱣ ᱠᱟᱛᱮ, ᱱᱚᱣᱟ ᱠᱚ ᱞᱟᱹᱭ ᱠᱟᱛᱮ ᱟᱵᱚ ᱛᱟᱞᱟᱨᱮ ᱱᱚᱜᱼᱚᱭ ᱮᱯᱮᱢ ᱪᱟᱯᱟᱞ ᱦᱩᱭᱮᱱ, ᱢᱤᱫᱴᱟᱝ ᱴᱟᱨᱜᱮᱴ ᱨᱮᱫᱚ ᱚᱵᱚᱥᱥᱳᱭ ᱵᱚᱱ ᱯᱳᱸᱣᱪᱷᱟᱜᱼᱟ᱾ ᱛᱮᱦᱮᱧ ᱛᱤᱱᱟᱹᱜ ᱛᱤᱱᱟᱹᱜ ᱯᱚᱭᱮᱱᱴ ᱨᱟᱠᱟᱵ ᱦᱮᱡ ᱟᱠᱟᱱᱟ, ᱱᱚᱣᱟ ᱯᱚᱭᱮᱱᱴ ᱠᱟᱛᱮ ᱡᱚᱛᱷᱟᱛ ᱡᱟᱭᱜᱟ ᱨᱮᱵᱚᱱ ᱯᱳᱸᱣᱪᱷᱟᱣᱟ᱾ ᱢᱮᱱᱠᱷᱟᱱ ᱱᱤᱭᱟᱹ ᱥᱟᱛᱟᱢ ᱵᱟᱠᱷᱨᱟ ᱫᱚ ᱢᱟᱱᱮ ᱟᱫᱚ ᱵᱟᱵᱚ ᱯᱚᱞᱚᱢᱟ, ᱪᱮᱫᱟᱜ ᱥᱮ ᱮᱴᱟᱜ ᱞᱮᱠᱟᱜᱮ ᱱᱚᱣᱟ ᱥᱟᱛᱟᱢ ᱠᱚᱫᱚ ᱵᱚ ᱞᱟᱜᱟ ᱟᱠᱟᱜᱼᱟ, ᱚᱠᱛᱚ ᱱᱟᱹᱯᱤᱛ ᱫᱚ ᱵᱟᱝᱟ᱾ ᱚᱱᱟ ᱦᱚᱛᱮᱡ ᱛᱮ ᱱᱤᱛᱟᱜ ᱥᱟᱛᱟᱢ ᱨᱮᱱ ᱱᱩᱠᱩ ᱜᱟᱞᱚᱪᱤᱭᱟᱹ ᱠᱚ, ᱟᱯᱮ ᱟᱸᱡᱚᱢᱤᱭᱟᱹ ᱠᱚ, ᱢᱟᱱᱚᱛᱟᱱ ᱜᱚᱢᱠᱮ ᱠᱚ, ᱡᱟᱦᱟᱸᱭ ᱠᱚᱯᱮ ᱥᱮᱴᱮᱨ ᱞᱮᱱ, ᱟᱨ ᱥᱟᱱᱟᱢ ᱠᱚ ᱤᱧ ᱯᱟᱦᱴᱟ ᱥᱮᱫ ᱠᱷᱚᱱ, ᱱᱚᱣᱟ ᱥᱟᱛᱟᱢ ᱪᱟᱪᱞᱟᱣ ᱯᱟᱦᱴᱟ ᱥᱮᱫ ᱠᱷᱚᱱ ᱡᱚᱛᱷᱟᱛ ᱢᱟᱹᱱ ᱟᱨ ᱡᱚᱦᱟᱨ ᱮᱢ ᱠᱟᱛᱮ ᱱᱤᱛᱟᱜ ᱥᱟᱛᱟᱢ ᱫᱚᱧ ᱦᱟᱹᱯᱤᱫ ᱠᱮᱜᱼᱟ᱾ ᱟᱨ ᱫᱚᱥᱟᱨ ᱥᱟᱛᱟᱢ ᱫᱚ ᱟᱨᱦᱚᱸ ᱚᱱᱠᱟᱜᱮ ᱮᱦᱚᱵᱚᱜᱼᱟ᱾ ᱢᱟ ᱥᱟᱱᱟᱢ ᱠᱚ ᱡᱚᱦᱟᱨ᱾